ᱢᱟᱱᱮ ᱚᱱᱟᱧ ᱞᱟᱹᱭ ᱠᱮᱫᱟ ᱪᱮ ᱱᱚᱣᱟ ᱡᱟᱦᱟᱸ ᱯᱮ ᱧᱮᱞ ᱧᱟᱢᱮᱫ ᱛᱟᱵᱚᱱᱟ, ᱱᱚᱣᱟ ᱡᱟᱦᱟᱸ ᱵᱮᱱᱟᱣ ᱠᱟᱱᱟ, ᱱᱚᱣᱟ ᱜᱮᱠᱚ ᱢᱮᱛᱟᱜ ᱠᱟᱱᱟ ᱜᱨᱟᱯᱷᱤᱠ ᱰᱤᱡᱟᱭᱤᱱ ᱟᱨᱠᱤ᱾ ᱱᱚᱣᱟ ᱜᱨᱟᱯᱷᱤᱠ ᱛᱮ ᱵᱮᱱᱟᱣ ᱠᱟᱱᱟ, ᱦᱟᱱᱟ ᱱᱚᱣᱟ ᱮᱞᱤᱢᱮᱱᱴ ᱦᱟᱱᱛᱮ ᱱᱟᱛᱮ ᱠᱷᱚᱱᱟᱜ ᱜᱚᱦᱚᱲ ᱟᱬᱜᱚ ᱠᱟᱛᱮ ᱱᱟᱰᱮ ᱦᱟᱸᱰᱮ ᱱᱟᱰᱮ ᱡᱩᱲᱟᱹ ᱡᱩᱲᱤ ᱠᱟᱛᱮ ᱵᱮᱱᱟᱣ ᱦᱩᱭ ᱠᱟᱱᱟ ᱟᱨᱠᱤ᱾ ᱱᱚᱣᱟ ᱜᱮᱠᱚ ᱢᱮᱛᱟᱜ ᱠᱟᱱᱟ ᱜᱨᱟᱯᱷᱤᱠ ᱰᱤᱡᱟᱭᱱᱤᱝ᱾ ᱟᱨ ᱜᱨᱟᱯᱷᱤᱠ ᱰᱤᱡᱟᱭᱱᱤᱝ ᱨᱮᱱᱟᱜ ᱦᱚᱸ ᱚᱱᱟ ᱢᱤᱫᱴᱟᱝ ᱠᱮᱴᱟᱜᱚᱨᱤ ᱠᱟᱱᱟ ᱟᱨᱠᱤ, ᱢᱟᱱᱮ ᱮᱰᱤᱴᱤᱝ ᱨᱮᱱᱟᱜ ᱢᱤᱫᱴᱟᱝ ᱠᱮᱴᱟᱜᱚᱨᱤ ᱠᱟᱱᱟ᱾ ᱤᱱᱟᱹ ᱵᱷᱤᱛᱤᱨ ᱨᱮ ᱟᱨᱦᱚᱸ, ᱱᱚᱣᱟ ᱵᱷᱤᱛᱤᱨ ᱨᱮ ᱟᱨᱦᱚᱸ ᱥᱟᱵ ᱠᱮᱴᱟᱜᱚᱨᱤ ᱪᱮᱫ ᱪᱮᱫ ᱦᱩᱭᱩᱜ ᱠᱟᱱᱟ? ᱡᱟᱦᱟᱸᱭ ᱞᱳᱜᱳ ᱠᱚ ᱵᱮᱱᱟᱣᱟ, ᱦᱚᱸᱜᱼᱚ ᱱᱚᱝᱠᱟ ᱡᱟᱦᱟᱸ ᱚᱞ ᱤᱛᱩᱱ ᱨᱮᱱᱟᱜ ᱞᱳᱜᱳ ᱠᱚ ᱵᱮᱱᱟᱣ ᱠᱟᱫᱟ, ᱩᱱᱠᱩ ᱫᱚ ᱞᱳᱜᱳ ᱰᱤᱡᱟᱭᱱᱟᱨ ᱠᱚ ᱢᱮᱛᱟ ᱠᱚᱣᱟ᱾ ᱟᱨ ᱡᱟᱦᱟᱸᱭ ᱛᱷᱟᱢᱱᱮᱞ ᱠᱚᱠᱚ ᱵᱮᱱᱟᱣᱟ, ᱩᱱᱠᱩ ᱫᱚ ᱛᱷᱟᱢᱱᱮᱞ ᱰᱤᱡᱟᱭᱱᱟᱨ᱾ ᱢᱟᱱᱮ ᱵᱟᱠᱚ ᱞᱟᱹᱭᱟ ᱡᱮ ᱤᱧ ᱫᱚ ᱱᱚᱣᱟ ᱨᱮᱱ ᱥᱯᱮᱥᱟᱞ ᱠᱟᱹᱱᱟᱹᱧ ᱟᱨᱠᱤ, ᱦᱮᱸ ᱥᱮ? ᱥᱟᱭᱮᱱᱥ ᱢᱟᱱᱮ ᱟᱹᱰᱤ ᱠᱤᱪᱷᱩ ᱵᱩᱡᱷᱟᱹᱜ ᱠᱟᱱᱟ ᱥᱮ, ᱥᱟᱭᱮᱱᱥ ᱢᱤᱱᱥ ᱵᱟᱭᱳᱞᱚᱡᱤ ᱦᱚᱸ ᱵᱩᱡᱷᱟᱹᱜ ᱠᱟᱱᱟ, ᱠᱮᱢᱮᱥᱴᱨᱤ ᱵᱩᱡᱷᱟᱹᱜ ᱠᱟᱱᱟ, ᱯᱷᱤᱡᱤᱠᱥ ᱵᱩᱡᱷᱟᱹᱜ ᱠᱟᱱᱟ, ᱢᱮᱛᱷ ᱵᱩᱡᱷᱟᱹᱜ ᱠᱟᱱᱟ, ᱦᱮᱸ ᱥᱮ ᱵᱟᱝ? ᱛᱚ ᱚᱱᱠᱟ ᱜᱮ ᱟᱨᱠᱤ, ᱢᱟᱱᱮ ᱱᱚᱣᱟ ᱦᱚᱸ ᱚᱱᱠᱟ ᱜᱮ, ᱢᱟᱱᱮ ᱵᱷᱟᱜᱽ ᱢᱮᱱᱟᱜᱼᱟ, ᱡᱮ ᱡᱟᱨ ᱡᱮ ᱡᱟᱨ ᱵᱷᱟᱜᱽ ᱢᱮᱱᱟᱜᱼᱟ᱾ ᱛᱚ ᱱᱚᱣᱟ ᱫᱚ ᱦᱩᱭᱩᱜ ᱠᱟᱱᱟ, ᱡᱟᱦᱟᱸᱧ ᱞᱟᱹᱭ ᱠᱮᱫᱟ, ᱱᱚᱣᱟ ᱫᱚ ᱠᱟᱱ ᱛᱟᱵᱚᱱᱟ ᱜᱨᱟᱯᱷᱤᱠ ᱰᱤᱡᱟᱭᱱᱤᱝ᱾ ᱟᱫᱚ ᱚᱱᱟ ᱫᱚ ᱢᱟᱱᱮ ᱯᱩᱛᱷᱤ ᱨᱮᱱᱟᱜ ᱵᱷᱟᱥᱟ ᱛᱮ ᱡᱟᱦᱟᱸ ᱠᱚ ᱞᱟᱹᱭᱫᱟ, ᱢᱟᱱᱮ ᱡᱟᱦᱟᱸᱧ ᱞᱟᱹᱭᱟ, ᱯᱩᱛᱷᱤ ᱨᱮᱱᱟᱜ ᱵᱷᱟᱥᱟ ᱛᱮᱫᱚ ᱠᱟᱹᱴᱤᱡ ᱧᱮᱞ ᱛᱟᱵᱚᱱ ᱯᱮ, ᱩᱫᱩᱜ ᱟᱯᱮ ᱠᱟᱹᱱᱟᱹᱧ᱾ ᱧᱮᱞ ᱧᱟᱢ ᱫᱟᱯᱮ? ᱯᱩᱛᱷᱤ ᱨᱮᱱᱟᱜ ᱫᱚ ᱦᱩᱭᱩᱜ ᱠᱟᱱᱟ, what is graphic designing? ᱤᱧ ᱵᱟᱹᱧ ᱢᱮᱛᱟᱜ ᱯᱮᱭᱟ? Graphic design is the art of using visual elements like typography, images, colors and shapes to communicate a message or convey information effectively. ᱵᱩᱡᱽ ᱠᱮᱫᱟ ᱯᱮ? ᱡᱟᱦᱟᱸ ᱠᱟᱛᱷᱟ ᱵᱟᱹᱧ ᱞᱟᱹᱭ ᱠᱮᱫ ᱛᱟᱦᱮᱸᱫ, ᱡᱟᱦᱟᱸ ᱦᱟᱸᱰᱮ ᱱᱟᱰᱮ ᱠᱷᱚᱱᱟᱜ ᱮᱞᱤᱢᱮᱱᱴ ᱟᱹᱜᱩᱭ ᱦᱩᱭᱩᱜᱼᱟ, ᱦᱟᱱᱟ ᱠᱚ ᱵᱟᱹᱭᱥᱟᱹᱣ ᱦᱩᱭᱩᱜᱼᱟ᱾ It's a practice that creates visual content to communicate ideas and evoke emotions, encompassing various mediums like print, digital and branding. ᱚᱱᱟ ᱵᱟᱹᱧ ᱞᱟᱹᱭ ᱠᱮᱫᱟ, ᱯᱨᱤᱱᱴ ᱟᱠᱚ, ᱚᱱᱟ ᱡᱟᱦᱟᱸ ᱤᱭᱟᱹ ᱠᱚᱧ ᱢᱮᱛᱟᱜ ᱯᱮᱭᱟ, ᱵᱮᱱᱟᱨ ᱠᱚᱠᱚ ᱯᱨᱤᱱᱴᱟ, ᱦᱮᱸ ᱥᱮ? ᱵᱨᱮᱱᱰᱤᱝ ᱠᱚᱠᱚ ᱵᱮᱱᱟᱣᱟ᱾ ᱦᱚᱸᱜᱼᱚ ᱱᱚᱣᱟ ᱡᱟᱦᱟᱸ ᱱᱚᱣᱟᱧ ᱵᱮᱱᱟᱣ ᱠᱟᱫᱟ, ᱱᱚᱣᱟ ᱦᱚᱸ ᱜᱨᱟᱯᱷᱤᱠ ᱨᱮᱱᱟᱜ ᱜᱮ ᱠᱟᱹᱢᱤ ᱠᱟᱱᱟ, ᱵᱩᱡᱽ ᱠᱮᱫᱟ ᱯᱮ? ᱱᱚᱣᱟ ᱫᱚ ᱦᱩᱭᱩᱜ ᱠᱟᱱᱟ ᱵᱳᱭ ᱨᱮᱱᱟᱜ ᱵᱷᱟᱥᱟ ᱛᱮ ᱟᱨᱠᱤ᱾ ᱟᱨ ᱡᱟᱦᱟᱸᱧ ᱢᱮᱛᱟᱜ ᱯᱮᱭᱟ, ᱡᱟᱦᱟᱸ ᱮᱠᱫᱚᱢ ᱯᱟᱹᱛᱤ ᱵᱷᱟᱥᱟ, ᱚᱱᱟ ᱫᱚ ᱦᱩᱭᱩᱜ ᱠᱟᱱᱟ ᱡᱮ ᱠᱚᱱᱥᱮᱯᱴ ᱫᱚ ᱦᱩᱭᱩᱜ ᱠᱟᱱᱟ ᱡᱮ ᱢᱤᱫᱴᱟᱝ ᱦᱟᱱᱛᱮ ᱱᱟᱛᱮ ᱠᱷᱚᱱᱟᱜ, ᱢᱟᱱᱮ ᱦᱟᱱᱛᱮ ᱱᱟᱛᱮ ᱠᱷᱚᱱᱟᱜ ᱮᱞᱤᱢᱮᱱᱴ ᱠᱚ ᱟᱹᱜᱩ ᱠᱟᱛᱮ, ᱤᱢᱮᱡᱽ ᱠᱚ ᱟᱹᱜᱩ ᱠᱟᱛᱮ, ᱠᱟᱞᱟᱨ ᱠᱚ ᱞᱟᱜᱟᱣ ᱠᱟᱛᱮ, ᱥᱮᱯ ᱠᱚ ᱞᱟᱜᱟᱣ ᱠᱟᱛᱮ, ᱟᱢ ᱢᱤᱫᱴᱟᱝ ᱟᱹᱰᱤ ᱪᱮᱦᱨᱟᱱ ᱢᱤᱫᱴᱟᱝ ᱰᱤᱡᱟᱭᱤᱱᱮᱢ ᱵᱮᱱᱟᱣᱟ, ᱚᱱᱟᱜᱮ ᱦᱩᱭᱩᱜ ᱠᱟᱱᱟ ᱜᱨᱟᱯᱷᱤᱠ ᱰᱤᱡᱟᱭᱤᱱ ᱟᱨᱠᱤ᱾ ᱮᱞᱤᱢᱮᱱᱴ, ᱦᱚᱸᱜᱼᱚ ᱱᱟ ᱢᱤᱫᱴᱟᱝ ᱢᱤᱫᱴᱟᱝ, ᱱᱚᱣᱟ ᱠᱚᱫᱚ ᱠᱚ ᱢᱮᱛᱟᱜ ᱠᱟᱱᱟ ᱮᱞᱤᱢᱮᱱᱴ᱾ ᱦᱚᱸᱜᱼᱚ ᱱᱚᱣᱟ ᱥᱟᱠᱟᱢ, ᱦᱮᱸ, ᱦᱚᱸᱜᱼᱚ ᱱᱟ ᱠᱚᱫᱚ ᱮᱞᱤᱢᱮᱱᱴ ᱠᱟᱱᱟ᱾ ᱦᱚᱸᱜᱼᱚ ᱱᱟ ᱠᱚᱫᱚ ᱦᱚᱸᱜᱼᱚᱭ ᱡᱟᱦᱟᱸ ᱠᱚᱯᱮ ᱧᱮᱞ ᱧᱟᱢ ᱮᱫᱟ, ᱱᱚᱣᱟ ᱠᱚᱫᱚ ᱮᱞᱤᱢᱮᱱᱴ ᱠᱚ ᱞᱟᱹᱭᱟ, ᱵᱩᱡᱽ ᱠᱮᱫᱟ ᱯᱮ? ᱦᱚᱸᱜᱼᱚ ᱱᱟ ᱥᱟᱠᱟᱢ ᱠᱚ, ᱰᱟᱹᱨ ᱠᱚ, ᱱᱚᱣᱟ ᱠᱚᱫᱚ ᱱᱚᱣᱟ ᱰᱤᱡᱟᱭᱤᱱ ᱨᱮᱱᱟᱜ ᱮᱞᱤᱢᱮᱱᱴ ᱠᱟᱱᱟ ᱟᱨᱠᱤ, ᱢᱤᱫᱴᱟᱝ ᱢᱤᱫᱴᱟᱝ ᱮᱞᱤᱢᱮᱱᱴ᱾ ᱟᱪᱪᱷᱟ, ᱟᱪᱪᱷᱟ᱾ ᱟᱥᱟ ᱠᱚᱨᱤ ᱵᱩᱡᱽ ᱠᱟᱫᱟ ᱯᱮ, ᱦᱮᱸ ᱥᱮ? ᱢᱳᱵᱟᱭᱤᱞ ᱨᱮ ᱱᱚᱝᱠᱟ ᱧᱮᱞ ᱧᱟᱢᱚᱜᱼᱟ, ᱵᱩᱡᱽ ᱫᱟᱯᱮ? ᱦᱚᱸᱜᱼᱚᱭ ᱦᱳᱭ᱾ ᱡᱟᱦᱟᱸ ᱞᱮᱠᱟᱧ ᱤᱭᱟᱹᱭᱮᱫᱟ, ᱦᱚᱸᱜᱼᱚ ᱱᱟ ᱮᱯ ᱠᱟᱱᱟ᱾ ᱱᱚᱸᱰᱮ ᱜᱮ ᱟᱵᱚ ᱡᱟᱦᱟᱸ ᱛᱤᱱᱟᱹᱜ ᱜᱨᱟᱯᱷᱤᱠ ᱨᱮᱱᱟᱜ ᱠᱟᱹᱢᱤ, ᱥᱟᱶᱛᱮ ᱵᱷᱤᱰᱤᱭᱳ ᱮᱰᱤᱴᱤᱝ, ᱟᱨ ᱦᱩᱭᱩᱜ ᱠᱟᱱᱟ ᱟᱨ ᱪᱮᱫ ᱪᱮᱫ, ᱟᱨᱚ ᱟᱹᱰᱤ ᱠᱤᱪᱷᱩ AI ᱨᱮᱱᱟᱜ ᱠᱟᱹᱢᱤ ᱠᱚ ᱠᱚᱨᱟᱣ ᱜᱟᱱᱚᱜᱼᱟ ᱱᱚᱸᱰᱮ ᱟᱨᱠᱤ᱾ ᱟᱫᱚ ᱯᱳᱭᱞᱳ ᱡᱟᱦᱟᱸ ᱠᱟᱱ ᱛᱟᱵᱚᱱᱟ, ᱦᱚᱸᱜᱼᱚᱭ ᱡᱮᱢᱚᱱ ᱟᱞᱮ ᱞᱮ ᱤᱭᱩᱡᱟ, ᱟᱞᱮ ᱢᱟᱱᱮ ᱟᱹᱞᱤᱧ ᱡᱟᱦᱟᱸ ᱞᱤᱧ ᱤᱭᱩᱡᱟ, ᱡᱟᱦᱟᱸ ᱞᱤᱧ ᱵᱮᱵᱚᱦᱟᱨᱟ, ᱚᱱᱟᱜᱮ ᱠᱤᱱᱛᱩ ᱟᱯᱮ ᱞᱤᱧ ᱥᱮᱬᱟ ᱟᱯᱮ ᱠᱟᱱᱟ᱾ ᱢᱟᱱᱮ ᱟᱫᱟᱨᱥ ᱟᱹᱞᱤᱧ ᱢᱤᱫᱴᱟᱝ ᱞᱤᱧ ᱤᱭᱩᱡᱟ ᱟᱨ ᱟᱯᱮ ᱥᱮᱬᱟ ᱟᱯᱮᱭᱟ ᱞᱤᱧ ᱮᱴᱟᱜᱟᱜ, ᱚᱱᱠᱟ ᱫᱚ ᱵᱟᱝ᱾ ᱢᱟᱱᱮ ᱱᱤᱡᱮ ᱦᱚᱸᱜᱼᱚᱭ ᱡᱮᱢᱚᱱ ᱤᱧ ᱩᱫᱩᱜ ᱟᱯᱮ ᱠᱟᱹᱱᱟᱹᱧ, ᱦᱚᱸᱜᱼᱚᱭ ᱛᱷᱚᱲᱟ ᱰᱤᱡᱟᱭᱤᱱ ᱠᱚ ᱡᱟᱦᱟᱸ ᱵᱮᱱᱟᱣ ᱦᱩᱭ ᱠᱟᱱᱟ᱾ ᱦᱚᱸᱜᱼᱚᱭ ᱧᱮᱞ ᱫᱟᱯᱮ, ᱵᱟᱹᱠᱤ ᱠᱚ ᱦᱚᱸᱜᱼᱚᱭ ᱢᱤᱫᱴᱟᱝ ᱵᱷᱤᱰᱤᱭᱳ, ᱞᱟᱥᱴ ᱵᱷᱤᱰᱤᱭᱳ ᱡᱟᱦᱟᱸ ᱯᱳᱥᱴ ᱦᱩᱭ ᱠᱟᱱᱟ, ᱚᱱᱟ ᱨᱮᱱᱟᱜ ᱛᱷᱟᱢᱵᱽᱱᱮᱞ ᱧᱮᱞ ᱫᱟᱯᱮ᱾ ᱫᱟ ᱴᱨᱟᱭᱵᱟᱞ ᱠᱟᱱᱮᱠᱥᱚᱱ, ᱠᱩᱠᱢᱩ ᱰᱟᱦᱟᱨ ᱥᱟᱹᱨᱤ ᱨᱮᱭᱟᱜ ᱢᱟᱰᱣᱟ, ᱧᱮᱞ ᱧᱟᱢ ᱫᱟᱯᱮ? ᱧᱮᱞᱚᱜ ᱠᱟᱱᱟ᱾ ᱦᱳᱭ᱾ ᱚᱱᱟ ᱫᱚ ᱱᱚᱰᱮ ᱠᱷᱚᱱᱟᱜ ᱜᱮ ᱵᱮᱱᱟᱣ ᱦᱩᱭ ᱠᱟᱱᱟ᱾ ᱟᱞᱚᱯᱮ ᱴᱮᱱᱥᱚᱱᱟ, ᱟᱯᱮ ᱦᱚᱸ ᱱᱚᱣᱟ ᱠᱷᱚᱱᱟᱜ ᱟᱹᱰᱤ ᱢᱚᱡᱽ ᱯᱮ ᱵᱮᱱᱟᱣ ᱫᱟᱲᱮᱭᱟᱜᱼᱟ ᱢᱤᱫ ᱫᱤᱱ, ᱵᱩᱡᱽ ᱫᱟᱯᱮ? ᱛᱚ ᱦᱚᱸᱜᱼᱚ ᱱᱚᱣᱟ ᱰᱤᱡᱟᱭᱤᱱ ᱨᱮ ᱦᱚᱸᱜᱼᱚᱭ ᱡᱮᱢᱚᱱ ᱦᱚᱸᱜᱼᱚᱭ ᱠᱩᱲᱤ ᱜᱤᱫᱽᱨᱟᱹ, ᱦᱮᱸ ᱥᱮ ᱵᱟᱝ? ᱱᱩᱭ ᱠᱩᱲᱤ ᱜᱤᱫᱽᱨᱟᱹ ᱦᱟᱱᱛᱮ ᱱᱟᱛᱮ, ᱦᱟᱱᱛᱮ ᱱᱟᱛᱮ ᱫᱟᱲᱮᱭᱟᱭ ᱠᱟᱹᱱᱟᱹᱧ, ᱢᱟᱱᱮ ᱟᱯᱮ ᱦᱚᱸ ᱱᱚᱣᱟ ᱠᱚᱯᱮ ᱥᱮᱬᱟᱭᱟᱯᱮ᱾ ᱟᱨ ᱦᱚᱸᱜᱼᱚᱭ ᱱᱚᱣᱟ ᱡᱟᱦᱟᱸ ᱠᱩᱠᱢᱩ ᱰᱟᱦᱟᱨ ᱥᱟᱹᱨᱤ ᱨᱮᱭᱟᱜ ᱢᱟᱰᱣᱟ, ᱱᱩᱠᱩᱣᱟᱜ ᱡᱟᱦᱟᱸ ᱞᱳᱜᱳ ᱠᱟᱱᱟ, ᱚᱱᱟ ᱞᱳᱜᱳ ᱱᱚᱜᱼᱚᱭ ᱦᱟᱱᱛᱮ ᱱᱟᱛᱮ ᱤᱭᱟᱹ ᱜᱟᱱᱚᱜ ᱠᱟᱱᱟ᱾ ᱤᱱᱟᱹ ᱛᱟᱭᱚᱢ ᱫᱚ ᱦᱩᱭᱩᱜ ᱠᱟᱱᱟ ᱦᱚᱸᱜᱼᱚᱭ ᱡᱟᱦᱟᱸ ᱠᱟᱞᱟᱨ, ᱢᱟᱱᱮ ᱵᱮᱠᱜᱨᱟᱣᱩᱱᱰ ᱨᱮ ᱡᱟᱦᱟᱸ ᱠᱟᱞᱟᱨᱤᱧ ᱮᱢ ᱠᱟᱣᱫᱟ, ᱱᱩᱭᱟᱜ ᱡᱟᱦᱟᱸ ᱥᱟᱹᱲᱤ ᱨᱮᱱᱟᱜ ᱡᱟᱦᱟᱸ ᱠᱟᱞᱟᱨ ᱠᱟᱱ ᱛᱟᱭᱟ, ᱤᱭᱮᱞᱳ ᱠᱟᱞᱟᱨ, ᱚᱱᱟ ᱥᱟᱞᱟᱜ ᱱᱚᱣᱟ ᱢᱮᱪ ᱟᱠᱟᱱᱟ, ᱦᱮᱸ ᱥᱮ ᱵᱟᱝ? ᱦᱳᱭ᱾ ᱦᱳᱭ, ᱚᱱᱟ ᱥᱟᱞᱟᱜ ᱢᱮᱪ ᱟᱠᱟᱱ ᱛᱟᱭᱟ, ᱢᱟᱱᱮ ᱟᱹᱰᱤ ᱪᱮᱦᱨᱟ ᱧᱮᱞᱚᱜ ᱠᱟᱱᱟ, ᱦᱮᱸ ᱥᱮ? ᱧᱮᱞ ᱯᱮ, ᱟᱨᱚ ᱱᱚᱣᱟ ᱰᱤᱡᱟᱭᱤᱱ ᱟᱹᱲᱤᱥ ᱜᱤᱧ ᱵᱮᱱᱟᱣ ᱮᱫᱟ, ᱧᱮᱞ ᱯᱮ, ᱦᱮᱸ᱾ ᱡᱟᱦᱟᱸᱭ ᱜᱨᱟᱯᱷᱤᱠ ᱨᱮᱱᱟᱜ ᱠᱟᱹᱢᱤ ᱵᱟᱝ ᱠᱚ ᱵᱟᱲᱟᱭᱟ ᱟᱨᱠᱤ, ᱩᱱᱠᱩᱣᱟᱜ ᱠᱟᱛᱷᱟᱧ ᱞᱟᱹᱭᱫᱟ᱾ ᱢᱟᱱᱮ ᱥᱟᱵ ᱠᱟᱜ ᱯᱮ, ᱤᱧ ᱫᱚ ᱜᱨᱟᱯᱷᱤᱠ ᱰᱤᱡᱟᱭᱱᱟᱨ ᱵᱟᱝ ᱠᱟᱹᱱᱟᱹᱧ, ᱱᱚᱣᱟ ᱟᱹᱲᱤᱥ ᱜᱮ ᱡᱟᱦᱟᱸ ᱞᱮᱠᱟ ᱜᱤᱧ ᱵᱮᱱᱟᱣᱟ᱾ ᱡᱟᱦᱟᱸ ᱫᱚ ᱦᱩᱭᱩᱜ ᱠᱟᱱᱟ, ᱫᱚᱠᱟᱱ ᱠᱚᱨᱮ ᱠᱚ ᱵᱮᱱᱟᱣ ᱠᱟᱜᱼᱟ ᱠᱚ, ᱦᱮᱸ ᱥᱮ? ᱞᱟᱹᱭᱟ ᱠᱚ, "ᱟᱹᱰᱤ ᱪᱮᱦᱨᱟ ᱧᱮᱞᱚᱜᱼᱟ, ᱟᱹᱰᱤ ᱪᱮᱦᱨᱟ ᱧᱮᱞᱚᱜᱼᱟ", ᱚᱱᱠᱟ ᱠᱟᱛᱮ ᱵᱮᱱᱟᱨ ᱠᱚ ᱵᱮᱱᱟᱣ ᱛᱟᱢᱟ᱾ ᱵᱮᱱᱟᱨ ᱨᱮ ᱪᱮᱫ ᱮᱢ ᱚᱞ ᱠᱟᱫᱟ, ᱧᱮᱧᱟᱢ ᱦᱚᱸ ᱵᱟᱝ ᱧᱮᱧᱟᱢᱚᱜᱼᱟ, ᱪᱮᱫ ᱦᱚᱸ ᱵᱟᱝ᱾ ᱥᱩᱫᱷᱩ ᱯᱚᱭᱥᱟ ᱜᱮᱠᱚ ᱮᱲᱮ ᱢᱮᱭᱟ ᱠᱚ᱾ ᱚᱱᱠᱟ ᱞᱟᱹᱭᱟ ᱠᱚ ᱯᱤᱝᱠ ᱠᱟᱞᱟᱨ ᱫᱚ ᱟᱹᱰᱤ ᱪᱮᱦᱨᱟ ᱜᱮᱭᱟ, ᱛᱚ ᱚᱱᱠᱟ᱾ ᱟᱨ ᱵᱟᱠᱷᱟᱱ ᱨᱮᱰ ᱠᱟᱞᱟᱨ, ᱯᱤᱝᱠ ᱜᱮ, ᱢᱟᱱᱮ ᱚᱱᱠᱟ ᱵᱮᱱᱟᱣ ᱠᱟᱛᱮ ᱟᱫᱚ ᱮᱢᱟᱢᱟᱭ᱾ ᱟᱫᱚ ᱞᱟᱹᱭᱟᱭ, "ᱟᱹᱰᱤ ᱪᱮᱦᱨᱟᱧ ᱵᱮᱱᱟᱣ ᱟᱠᱟᱫ ᱢᱮᱭᱟ᱾" ᱱᱚᱣᱟ ᱟᱯᱮ ᱫᱚ ᱦᱚᱭᱛᱳ ᱱᱤᱛᱚᱜ ᱱᱟᱣᱟ ᱜᱮᱭᱟ ᱯᱮ, ᱟᱯᱮ ᱫᱚ ᱱᱚᱣᱟ ᱦᱚᱸ ᱦᱚᱭᱛᱳ ᱪᱚᱨᱚᱠ ᱜᱮᱯᱮ ᱧᱮᱞᱟ᱾ ᱱᱚᱣᱟ ᱠᱤ ᱪᱚᱨᱚᱠ ᱜᱮᱭᱟ? ᱡᱚᱭᱚᱱᱛᱚ, ᱱᱚᱣᱟ ᱟᱹᱰᱤ ᱪᱮᱦᱨᱟ ᱧᱮᱞᱚᱜ ᱠᱟᱱᱟ ᱥᱮ ᱪᱮᱫ? ᱚᱯᱩ? ᱵᱟᱝ ᱜᱮ᱾ ᱵᱟᱝ ᱜᱮ, ᱵᱟᱝ ᱧᱮᱞᱚᱜ ᱠᱟᱱᱟ ᱚᱱᱠᱟ ᱫᱚ᱾ ᱞᱟᱹᱭ ᱯᱮ, ᱱᱟᱣᱟ ᱠᱚ ᱞᱟᱹᱭ ᱯᱮ᱾ ᱥᱟᱹᱨᱩ, ᱞᱟᱹᱭ ᱢᱮ, ᱱᱚᱣᱟ ᱵᱷᱟᱜᱮ ᱧᱮᱞᱚᱜ ᱠᱟᱱᱟ? ᱦᱳᱭ, ᱟᱫᱚ ᱢᱟᱲᱟᱝ ᱨᱮ ᱟᱨ ᱢᱤᱫᱴᱤᱡ ᱵᱮᱥᱟᱜ ᱧᱮᱞ ᱠᱟᱱ ᱠᱷᱟᱱ, ᱠᱚᱢᱯᱮᱭᱟᱨ ᱞᱮᱠᱷᱟᱱ᱾ ᱦᱳᱭ, ᱱᱚᱝᱠᱟ ᱠᱟᱛᱮ ᱜᱮᱛᱚ ᱠᱚ ᱱᱩᱱᱟᱹᱜ ᱵᱩᱡᱷᱟᱹᱜ ᱠᱟᱱᱟ᱾ ᱦᱚᱸ, ᱚᱱᱠᱟ ᱞᱟᱹᱭᱟᱭ, ᱥᱚᱵᱩᱡᱽ ᱠᱟᱞᱟᱨᱤᱧ ᱮᱢ ᱠᱟᱫᱟ, ᱦᱟᱹᱨᱭᱟᱹᱲ ᱠᱟᱞᱟᱨᱤᱧ ᱮᱢ ᱠᱟᱫᱟ, ᱡᱟᱦᱟᱱ ᱛᱟᱦᱟᱱ ᱠᱟᱞᱟᱨ ᱮᱢ ᱠᱟᱛᱮ, ᱛᱟᱹᱣ ᱨᱮᱦᱚᱸ ᱤᱧ ᱫᱚ ᱢᱚᱱᱮ ᱦᱩᱭᱩᱜ ᱠᱟᱱᱟ ᱵᱷᱟᱜᱮ ᱜᱤᱧ ᱧᱮᱞ ᱮᱫᱟ, ᱵᱟᱴ ᱱᱚᱣᱟ ᱫᱚ ᱚᱱᱠᱟ ᱫᱚ ᱵᱟᱝ ᱠᱟᱱᱟ ᱟᱨᱠᱤ᱾ ᱱᱚᱣᱟ ᱫᱚ ᱱᱚᱝᱠᱟ ᱜᱮᱠᱚ ᱠᱚᱨᱟᱣᱟ, ᱩᱞᱴᱟᱹ ᱯᱩᱞᱴᱟᱹ ᱠᱚ ᱠᱚᱨᱟᱣ ᱠᱟᱜᱼᱟ᱾ ᱩᱞᱴᱟᱹ ᱯᱟᱞᱴᱟ ᱠᱚ ᱠᱚᱨᱟᱣ ᱠᱟᱜᱼᱟ, ᱟᱫᱚ ᱯᱚᱭᱥᱟ ᱠᱚ ᱮᱲᱮ ᱯᱮᱭᱟ ᱠᱚ, ᱞᱟᱹᱭᱟ ᱠᱚ, "ᱦᱮᱸ, ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ", ᱚᱱᱠᱟ ᱞᱟᱹᱭ ᱠᱟᱛᱮ ᱡᱟᱦᱟᱸ ᱚᱱᱟ ᱯᱨᱤᱱᱴ ᱫᱚᱠᱚ ᱡᱟᱦᱟᱸ ᱤᱭᱟᱹ ᱠᱟᱱᱟ, ᱫᱚᱠᱟᱱ ᱠᱚ ᱢᱮᱱᱟᱜᱼᱟ, ᱚᱱᱟ ᱯᱨᱤᱱᱴ ᱩᱱᱠᱩ ᱴᱷᱮᱱ ᱪᱟᱞᱟᱜ ᱯᱮ, ᱟᱫᱚ ᱱᱚᱝᱠᱟ ᱡᱟᱦᱟᱸ ᱞᱮᱠᱟ ᱜᱮ ᱟᱹᱲᱤᱥ ᱜᱮ ᱵᱮᱱᱟᱨ ᱠᱚ ᱰᱤᱡᱟᱭᱤᱱ ᱠᱟᱛᱟ ᱯᱮᱭᱟ, ᱟᱫᱚ ᱯᱚᱭᱥᱟ ᱠᱚ ᱠᱚᱭ ᱯᱮᱭᱟ᱾ ᱟᱫᱚ ᱛᱮᱦᱮᱧ ᱠᱷᱚᱱ ᱫᱚ ᱦᱩᱭᱩᱜ ᱠᱟᱱᱟ, ᱟᱯᱮ ᱟᱫᱚ ᱛᱮᱦᱮᱧ ᱠᱷᱚᱱ ᱱᱚᱣᱟ ᱠᱚᱯᱮ ᱥᱮᱬᱟᱭᱟ, ᱱᱤᱡᱮ ᱛᱮᱜᱮ ᱰᱤᱡᱟᱭᱤᱱ ᱯᱮ ᱵᱮᱱᱟᱣ ᱛᱟᱯᱮᱭᱟ ᱟᱨ ᱟᱯᱮ ᱱᱤᱡᱮ ᱛᱮᱜᱮ ᱯᱮ ᱯᱨᱤᱱᱴ ᱛᱟᱯᱮᱭᱟ᱾ ᱟᱯᱮ ᱫᱚ ᱡᱟᱥᱴ ᱰᱤᱡᱟᱭᱤᱱ ᱵᱮᱱᱟᱣ ᱠᱟᱛᱮ ᱩᱱᱤ ᱫᱚᱠᱟᱱ ᱨᱮᱯᱮ ᱤᱫᱤᱭᱟ᱾ ᱟᱫᱚ ᱯᱳᱭᱞᱳ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱜᱨᱟᱯᱷᱤᱠ ᱰᱤᱡᱟᱭᱱᱤᱝ ᱡᱚᱠᱷᱚᱱ ᱯᱮ ᱥᱮᱬᱟᱭᱮᱫᱟ ᱥᱮ, ᱢᱤᱫᱴᱟᱝ ᱱᱚᱣᱟ ᱫᱚ ᱟᱨᱴ ᱠᱟᱱᱟ, ᱦᱮᱸ ᱥᱮ? ᱢᱤᱫᱴᱟᱝ ᱱᱚᱣᱟ ᱫᱚ ᱟᱨᱴ ᱠᱟᱱᱟ᱾ ᱛᱚ ᱱᱚᱣᱟ ᱟᱨᱴ ᱨᱮ ᱦᱩᱭᱩᱜ ᱠᱟᱱᱟ, ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱠᱟᱞᱟᱨ ᱨᱮᱱᱟᱜ ᱠᱟᱹᱢᱤ ᱥᱮᱬᱟᱭ ᱦᱩᱭᱩᱜ ᱛᱟᱯᱮᱭᱟ᱾ ᱢᱟᱱᱮ ᱤᱧ ᱫᱚ ᱡᱚᱛᱚ ᱦᱚᱲ ᱜᱤᱧ ᱢᱮᱛᱟ ᱠᱚᱣᱟ, ᱡᱚᱛᱚ ᱠᱞᱟᱥ ᱨᱮᱜᱤᱧ ᱢᱮᱛᱟ ᱯᱮᱭᱟ, ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱫᱚ ᱦᱳᱞᱤ ᱠᱷᱮᱞ ᱫᱚ ᱵᱟᱹᱱᱩᱜ ᱛᱟᱵᱚᱱᱟ, ᱦᱮᱸ ᱥᱮ ᱵᱟᱝ? ᱥᱮ ᱢᱮᱱᱟᱜ ᱛᱟᱵᱚᱱᱟ? ᱵᱟᱝ᱾ ᱵᱟᱝ᱾ ᱥᱮ ᱤᱧ ᱜᱮ ᱵᱷᱩᱞᱤᱧ ᱞᱟᱹᱭᱫᱟ? ᱞᱟᱹᱭ ᱯᱮ, ᱦᱳᱞᱤ ᱠᱷᱮᱞ ᱦᱮᱱᱟᱜ ᱛᱟᱵᱚᱱ ᱛᱮ? ᱦᱳᱭ᱾ ᱵᱟᱝ, ᱵᱟᱝ, ᱵᱟᱹᱱᱩᱜᱼᱟ᱾ ᱴᱷᱤᱠ, ᱴᱷᱤᱠ, ᱴᱷᱤᱠ᱾ ᱦᱳᱞᱤ ᱠᱷᱮᱞ ᱡᱚᱠᱷᱚᱱ ᱵᱟᱹᱱᱩᱜ ᱛᱟᱵᱚᱱᱟ ᱟᱵᱚ ᱫᱚ, ᱤᱧ ᱫᱩᱧ ᱞᱟᱹᱭᱟ ᱱᱚᱰᱮ ᱦᱳᱞᱤ ᱠᱷᱮᱞ ᱯᱮ, ᱦᱚᱸᱜᱼᱚ ᱱᱚᱣᱟ ᱤᱭᱟᱹ ᱨᱮ, ᱢᱟᱱᱮ ᱜᱨᱟᱯᱷᱤᱠ ᱰᱤᱡᱟᱭᱱᱤᱝ ᱨᱮ ᱱᱚᱰᱮ ᱦᱳᱞᱤ ᱠᱷᱮᱞ ᱛᱟᱵᱚᱱ ᱯᱮ᱾ ᱵᱩᱡᱽ ᱠᱮᱫᱟ ᱯᱮ? ᱦᱳᱭ, ᱦᱳᱭ᱾ ᱦᱳᱭ᱾ ᱡᱟᱦᱟᱸ ᱛᱤᱱᱟᱹᱜ ᱜᱮ ᱦᱳᱭ᱾ ᱪᱮᱫ ᱟᱠᱟᱫ ᱚᱱᱟ ᱠᱟᱞᱟᱨ ᱮᱯᱞᱟᱭ ᱦᱩᱭᱩᱜᱼᱟ᱾ ᱦᱳᱭ, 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 ᱦᱳᱭ᱾ ᱦᱚᱸ, ᱱᱚᱰᱮ ᱡᱟᱦᱟᱸ ᱠᱟᱞᱟᱨ ᱢᱮᱱᱟᱜᱼᱟ, ᱢᱟᱱᱮ ᱚᱱᱟ ᱠᱟᱞᱟᱨ ᱤᱧ ᱞᱟᱹᱭᱫᱟ, ᱢᱟᱱᱮ ᱱᱚᱰᱮ ᱦᱳᱞᱤ ᱠᱷᱮᱞ ᱛᱟᱵᱚᱱ ᱯᱮ ᱟᱨᱠᱤ᱾ ᱟᱫᱚ ᱠᱟᱛᱷᱟ ᱫᱚ ᱦᱩᱭᱩᱜ ᱠᱟᱱᱟ, ᱢᱟᱱᱮ ᱦᱚᱸᱜᱼᱚ ᱱᱟ ᱡᱟᱦᱟᱸ ᱠᱮᱱᱵᱷᱟ ᱮᱯ ᱠᱟᱱᱟ ᱥᱮ, ᱠᱮᱱᱵᱷᱟ ᱮᱯ ᱨᱮᱫᱚ ᱟᱢ ᱫᱚ ᱠᱟᱹᱴᱤᱡ ᱦᱚᱸ ᱫᱤᱢᱟᱜᱽ ᱞᱟᱜᱟᱣ ᱜᱮ ᱵᱟᱝ ᱦᱩᱭᱩᱜ ᱛᱟᱢᱟ᱾ ᱢᱟᱱᱮ ᱩᱱᱟᱹᱜ ᱪᱮᱦᱨᱟ ᱠᱟᱛᱮ ᱱᱚᱣᱟ ᱠᱚ ᱰᱤᱡᱟᱭᱤᱱ ᱠᱟᱫᱟ, ᱱᱚᱣᱟ ᱡᱟᱦᱟᱸ ᱠᱚ ᱰᱤᱡᱟᱭᱤᱱ ᱠᱟᱫᱟ, ᱱᱚᱣᱟ ᱡᱟᱦᱟᱸ ᱠᱚ ᱵᱮᱱᱟᱣ ᱠᱟᱫᱟ, ᱩᱱᱠᱩ ᱢᱟᱱᱮ ᱩᱱᱟᱹᱜ ᱪᱮᱦᱨᱟ ᱠᱟᱛᱮ ᱠᱚ ᱵᱮᱱᱟᱣ ᱠᱟᱫᱟ, ᱡᱟᱦᱟᱸ ᱫᱚ ᱦᱩᱭᱩᱜ ᱠᱟᱱᱟ ᱟᱵᱚ, ᱟᱯᱮ, ᱤᱧ ᱥᱟᱶᱛᱮ ᱫᱷᱟᱹᱨᱛᱤ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱚᱣᱟ ᱮᱯ ᱠᱚ ᱤᱭᱩᱡᱽ ᱫᱟ, ᱟᱹᱰᱤ ᱤᱡᱤᱞᱤ ᱱᱚᱣᱟ ᱠᱚ ᱤᱭᱩᱡᱽ ᱫᱟᱲᱮᱭᱟᱜ ᱢᱟ᱾ ᱚᱱᱟ ᱠᱷᱟᱹᱛᱤᱨ ᱜᱮ ᱪᱮᱫ ᱠᱚ ᱢᱮᱱᱟᱜᱼᱟ ᱧᱮᱞ ᱯᱮ, ᱦᱮᱸ᱾ ᱤᱧ ᱦᱚᱸᱜᱼᱚ ᱱᱚᱣᱟ ᱡᱟᱥᱴ, ᱟᱪᱪᱷᱟ, ᱱᱚᱣᱟ ᱫᱚ ᱠᱟᱹᱴᱤᱡ ᱛᱟᱞᱟ ᱢᱟᱞᱟ ᱨᱤᱧ ᱥᱮᱬᱟ ᱟᱯᱮ ᱠᱟᱱᱟ, ᱧᱮᱞ ᱯᱮ, ᱦᱮᱸ᱾ ᱦᱳᱭ, ᱦᱳᱭ᱾ ᱦᱚᱸᱜᱼᱚ ᱱᱚᱣᱟ, ᱦᱚᱸᱜᱼᱚ ᱱᱚᱰᱮ, ᱦᱮᱸ, ᱦᱚᱸᱜᱼᱚ ᱱᱟ ᱛᱚ ᱰᱤᱡᱟᱭᱤᱱ ᱠᱟᱱ ᱛᱤᱧᱟ᱾ ᱚᱱᱟ ᱰᱤᱡᱟᱭᱤᱱ ᱤᱧ ᱱᱚᱣᱟᱧ ᱵᱮᱱᱟᱣ ᱠᱟᱫᱟ, ᱱᱩᱭ ᱠᱩᱲᱤ ᱜᱤᱫᱽᱨᱟᱹ ᱮᱴᱟᱜ ᱡᱟᱭᱜᱟ ᱠᱷᱚᱱᱟᱜ ᱤᱧ ᱟᱹᱜᱩ ᱠᱟᱫᱮᱭᱟ, ᱚᱱᱟ ᱦᱚᱸᱧ ᱩᱫᱩᱜ ᱟᱯᱮᱭᱟ ᱚᱠᱟ ᱠᱷᱚᱱᱟᱜ ᱪᱮᱫ ᱤᱧ ᱪᱤᱠᱟᱹ ᱠᱟᱫᱟ᱾ ᱱᱚᱰᱮ ᱠᱮᱱᱵᱷᱟ ᱠᱷᱚᱱᱟᱜ ᱜᱤᱧ ᱟᱹᱜᱩ ᱠᱟᱫᱟ᱾ ᱥᱩᱫᱷᱩ ᱡᱟᱥᱴ ᱦᱚᱸᱜᱼᱚ ᱱᱟ ᱡᱟᱦᱟᱸ ᱞᱳᱜᱳ ᱠᱟᱱ ᱛᱟᱠᱚᱣᱟ, ᱱᱚᱣᱟ ᱫᱚ ᱟᱞᱮ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱨᱮ ᱢᱤᱫᱴᱟᱝ ᱯᱨᱳᱜᱨᱟᱢ ᱦᱩᱭ ᱞᱟᱹᱜᱤᱫᱚᱜ ᱠᱟᱱᱟ, ᱟᱫᱚ ᱚᱱᱟ ᱨᱮᱱᱟᱜ ᱯᱨᱚᱢᱳᱥᱚᱱ ᱠᱚ ᱠᱚᱨᱟᱣ ᱦᱚᱪᱚ ᱠᱟᱫᱤᱧᱟ᱾ ᱚᱱᱟ ᱵᱷᱤᱰᱤᱭᱳᱧ ᱵᱮᱱᱟᱣ ᱟᱠᱟᱫ ᱛᱟᱠᱚᱣᱟ᱾ ᱟᱫᱚ ᱱᱚᱣᱟ ᱫᱚ ᱛᱷᱟᱢᱵᱽᱱᱮᱞ ᱠᱟᱱᱟ ᱟᱨᱠᱤ, ᱛᱷᱟᱢᱵᱽᱱᱮᱞ ᱴᱟᱜ ᱤᱧ ᱵᱮᱱᱟᱣ ᱠᱟᱫᱟ᱾ ᱟᱫᱚ ᱴᱨᱟᱭᱵᱮᱞ ᱠᱟᱱᱮᱠᱥᱚᱱ ᱠᱩᱠᱢᱩ ᱰᱟᱦᱟᱨ ᱥᱟᱹᱨᱤ ᱨᱮᱭᱟᱜ ᱢᱟᱰᱣᱟ, ᱱᱚᱣᱟ ᱞᱳᱜᱳ ᱠᱚ ᱠᱩᱞ ᱠᱟᱣᱫᱤᱧᱟ, ᱟᱨ ᱵᱟᱹᱠᱤ ᱫᱚ ᱤᱧᱤᱧ ᱵᱮᱱᱟᱣ ᱠᱟᱫᱟ ᱟᱨᱠᱤ, ᱤᱧᱟᱹᱜ ᱵᱩᱫᱽᱫᱷᱤ ᱠᱷᱟᱴᱟᱣ ᱠᱟᱛᱮ᱾ ᱟᱫᱚ ᱡᱮᱦᱮᱛᱩ ᱚᱱᱠᱟ ᱠᱚ ᱞᱟᱹᱭᱫᱟ ᱡᱮ ᱮᱠᱡᱤᱵᱤᱥᱚᱱ ᱥᱟᱶᱛᱮ ᱦᱩᱭᱩᱜ ᱠᱟᱱᱟ ᱰᱟᱱᱥ ᱠᱚᱢᱯᱤᱴᱤᱥᱚᱱ, ᱦᱟᱱᱟ ᱱᱚᱣᱟ ᱢᱮᱱᱟᱜᱼᱟ᱾ ᱟᱫᱚ ᱱᱩᱭ ᱢᱤᱫᱴᱟᱝ ᱠᱩᱲᱤ ᱜᱤᱫᱽᱨᱟᱹᱧ ᱵᱮᱱᱟᱣ ᱠᱟᱫᱮᱭᱟ, ᱱᱩᱭ ᱫᱚ ᱦᱩᱭᱩᱜ ᱠᱟᱱᱟ AI ᱛᱤᱧ ᱵᱮᱱᱟᱣ ᱠᱟᱫᱮᱭᱟ᱾ AI ᱤᱧ ᱢᱮᱱ ᱠᱟᱫᱮᱭᱟ ᱡᱮ ᱱᱚᱝᱠᱟᱱ ᱢᱤᱫᱴᱟᱝ ᱠᱩᱲᱤ ᱜᱤᱫᱽᱨᱟᱹ ᱮᱱᱮᱡ ᱠᱟᱱᱟᱭ᱾ ᱤᱧᱤᱧ ᱢᱮᱛᱟᱫᱮ ᱛᱟᱦᱮᱸᱫ ᱡᱮ ᱥᱟᱱᱛᱟᱲ ᱠᱩᱲᱤ ᱜᱤᱫᱽᱨᱟᱹ ᱵᱮᱱᱟᱣ ᱠᱟᱛᱮ ᱮᱢᱟᱹᱧ ᱢᱮ᱾ ᱟᱫᱚ ᱥᱟᱱᱛᱟᱲ ᱞᱮᱠᱟ ᱧᱮᱞᱚᱜ ᱠᱟᱱᱟ ᱠᱤ? ᱦᱮᱸ, ᱪᱮᱫᱟᱜ ᱵᱟᱝ? ᱥᱟᱱᱛᱟᱲ ᱞᱮᱠᱟ ᱜᱮ ᱧᱮᱞᱚᱜ ᱠᱟᱱᱟ᱾ ᱵᱮᱥ ᱵᱷᱮᱜᱟᱨ ᱜᱮ᱾ ᱵᱷᱮᱜᱟᱨ ᱜᱮ ᱧᱮᱞᱚᱜ ᱠᱟᱱᱟ ᱵᱟᱝ? ᱤᱧ ᱫᱚ ᱚᱱᱠᱟ ᱜᱤᱧ ᱢᱮᱛᱟᱭ ᱛᱟᱦᱮᱸᱫ ᱡᱮ ᱢᱤᱫᱴᱟᱝ ᱠᱩᱲᱤ ᱜᱤᱫᱽᱨᱟᱹ ᱮᱱᱮᱡ ᱠᱟᱱᱟᱭ ᱥᱴᱮᱡᱽ ᱨᱮ, ᱟᱨ ᱤᱭᱮᱞᱳ ᱠᱟᱞᱟᱨ ᱨᱮᱱᱟᱜ ᱥᱟᱹᱲᱤ ᱵᱟᱸᱫᱮ ᱠᱟᱫᱟᱭ, ᱟᱨ ᱠᱟᱹᱴᱤᱡ ᱥᱢᱟᱭᱞᱤ ᱯᱷᱮᱥ᱾ ᱟᱫᱚ ᱚᱱᱠᱟᱱᱟᱜ ᱯᱩᱱᱭᱟ ᱩᱫᱩᱜ ᱟᱹᱫᱤᱧᱟ, ᱟᱫᱚ ᱱᱚᱣᱟ ᱜᱤᱧ ᱵᱟᱪᱷᱟᱣ ᱠᱮᱫᱟ, ᱟᱫᱚ ᱱᱚᱣᱟ ᱜᱤᱧ ᱫᱚᱦᱚ ᱠᱮᱫᱟ᱾ ᱫᱮᱱ ᱟᱫᱚ ᱱᱚᱰᱮᱧ ᱟᱯᱞᱳᱰ ᱠᱟᱫᱟ, ᱟᱯᱞᱳᱰ ᱠᱟᱛᱮ ᱟᱫᱚ ᱱᱩᱭᱟᱜ ᱵᱮᱠᱜᱨᱟᱣᱩᱱᱰ ᱤᱧ ᱨᱤᱢᱩᱵᱷ ᱠᱟᱫᱟ, ᱵᱮᱠᱜᱨᱟᱣᱩᱱᱰ ᱨᱤᱢᱩᱵᱷ ᱠᱟᱛᱮ ᱟᱫᱚ ᱱᱚᱰᱮᱧ ᱟᱹᱜᱩ ᱠᱟᱫᱮᱭᱟ᱾ ᱚᱱᱟ ᱠᱚ ᱡᱷᱚᱛᱚᱧ ᱥᱮᱬᱟ ᱟᱯᱮᱭᱟ, ᱵᱮᱠᱜᱨᱟᱣᱩᱱᱰ ᱨᱤᱢᱩᱵᱷ ᱠᱚ᱾ ᱟᱫᱚ ᱦᱚᱸᱜᱼᱚᱭ ᱡᱮ ᱡᱟᱦᱟᱸ ᱛᱤᱱᱟᱹᱜ ᱟᱠᱚ ᱠᱚ ᱞᱟᱹᱭ ᱞᱮᱭᱟ, ᱚᱱᱟ ᱦᱤᱥᱟᱹᱵ ᱰᱟᱱᱥ ᱮᱱᱰ ᱠᱚᱢᱯᱤᱴᱤᱥᱚᱱ, ᱚᱱᱟ ᱯᱩᱨᱟᱹ ᱯᱷᱤᱴᱚᱜ ᱠᱟᱱᱟᱭ᱾ ᱦᱳᱭ, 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 ᱦᱳᱭ᱾ ᱚᱱᱟ ᱥᱟᱞᱟᱜ ᱚᱱᱟ ᱦᱩᱭᱩᱜ ᱠᱟᱱᱟ ᱠᱟᱛᱷᱟ, ᱢᱟᱱᱮ ᱟᱢᱟᱜ ᱡᱟᱦᱟᱸ ᱠᱚᱱᱴᱮᱱᱴ ᱠᱟᱱ ᱛᱟᱢᱟ, ᱚᱱᱟ ᱢᱟᱱᱮ ᱚᱱᱟ ᱥᱟᱶᱛᱮ ᱚᱱᱟ ᱨᱤᱞᱮᱴᱮᱵᱮᱞ ᱡᱟᱦᱟᱱᱟᱜ ᱜᱮ ᱦᱩᱭᱩᱜ ᱢᱟ, ᱚᱱᱠᱟᱱᱟᱜ ᱜᱮ, ᱥᱮ ᱚᱱᱟ ᱨᱤᱞᱮᱴᱮᱰ ᱚᱱᱠᱟᱱᱟᱜ ᱡᱟᱦᱟᱱᱟᱜ ᱜᱮ ᱦᱩᱭᱩᱜ ᱢᱟ, ᱚᱱᱠᱟᱱ ᱮᱞᱤᱢᱮᱱᱴ ᱟᱨ ᱵᱟᱝᱠᱷᱟᱱ ᱯᱷᱳᱴᱳᱥ ᱠᱚ ᱚᱱᱠᱟᱱᱟᱜ ᱜᱮ ᱤᱭᱩᱡᱽ ᱦᱩᱭᱩᱜᱼᱟ᱾ ᱚᱱᱟ ᱜᱮ ᱦᱩᱭᱩᱜ ᱠᱟᱱᱟ ᱛᱷᱟᱢᱵᱽᱱᱮᱞ ᱵᱮᱱᱟᱣ ᱫᱚ ᱚᱱᱟ ᱜᱮ, ᱦᱮᱸ ᱥᱮ᱾ ᱟᱢ ᱞᱟᱹᱭ ᱠᱮᱫᱟᱢ ᱡᱮ ᱢᱟᱱᱮ ᱯᱷᱨᱩᱴᱥ ᱡᱚᱢ ᱠᱟᱛᱮ ᱪᱤᱠᱟᱹᱛᱮ ᱵᱷᱟᱜᱮᱢ ᱛᱟᱦᱮᱱᱟ, ᱟᱫᱚ ᱚᱱᱟ ᱵᱷᱤᱰᱤᱭᱳ ᱨᱮ ᱚᱱᱟᱢ ᱞᱟᱹᱭ ᱦᱚᱪᱚ ᱠᱟᱫᱟ, ᱚᱱᱟ ᱠᱚᱱᱴᱮᱱᱴ ᱠᱟᱱ ᱛᱟᱢᱟ, ᱟᱨ ᱟᱢ ᱫᱚᱢ ᱮᱢ ᱠᱟᱫᱟ ᱛᱷᱟᱢᱵᱽᱱᱮᱞ ᱨᱮ ᱦᱩᱭᱩᱜ ᱠᱟᱱᱟ ᱯᱤᱡᱡᱟ ᱵᱟᱨᱜᱟᱨ ᱨᱮᱱᱟᱜ ᱪᱷᱚᱵᱤ ᱡᱩᱫᱤᱢ ᱮᱢᱟ, ᱚᱱᱠᱟ ᱠᱤ ᱦᱩᱭᱩᱜᱼᱟ? ᱚᱱᱟ ᱯᱷᱳᱴᱳ ᱡᱩᱫᱤᱢ ᱮᱢᱟ, ᱚᱱᱠᱟ ᱦᱩᱭᱩᱜᱼᱟ ᱠᱤ? ᱵᱟᱝ, ᱵᱟᱝ ᱦᱩᱭᱩᱜᱼᱟ ᱥᱮ? ᱟᱫᱚ ᱦᱚᱸᱜᱼᱚ ᱱᱟ ᱧᱮᱞ ᱯᱮ, ᱦᱮᱸ, ᱟᱢ, ᱤᱧ ᱞᱟᱹᱭᱫᱟᱹᱧ ᱟᱢ ᱫᱚ ᱪᱮᱫ ᱜᱮ ᱵᱟᱢ ᱵᱟᱲᱟᱭᱟ, ᱟᱢ ᱫᱚ ᱰᱤᱡᱟᱭᱱᱤᱝ ᱯᱷᱤᱡᱟᱭᱱᱤᱝ ᱪᱮᱫ ᱜᱮ ᱵᱟᱢ ᱵᱟᱲᱟᱭᱟ ᱠᱮᱱᱵᱷᱟ ᱨᱮ᱾ ᱟᱫᱚ ᱦᱚᱸᱜᱼᱚᱭ ᱡᱮ ᱞᱟᱛᱟᱨ ᱨᱮ ᱧᱮᱞ ᱫᱟᱯᱮ ᱠᱟᱞᱟᱨ ᱚᱞ ᱢᱮᱱᱟᱜᱼᱟ, ᱞᱟᱛᱟᱨ ᱨᱮ ᱧᱮᱞ ᱫᱟᱯᱮ ᱨᱤᱯᱞᱮᱥ ᱠᱟᱞᱟᱨ ᱮᱠᱫᱚᱢ ᱞᱟᱛᱟᱨ ᱨᱮ᱾ ᱦᱳᱭ, ᱦᱳᱭ᱾ ᱦᱳᱭ᱾ ᱚᱱᱟ ᱠᱟᱞᱟᱨ ᱤᱧ ᱠᱞᱤᱠ ᱠᱮᱫᱟ᱾ ᱠᱟᱞᱟᱨ ᱤᱧ ᱠᱞᱤᱠ ᱞᱮᱱᱠᱷᱟᱱ ᱱᱚᱜᱼᱚᱭ ᱚᱴᱳᱢᱮᱴᱤᱠ ᱟᱹᱰᱤ ᱠᱤᱪᱷᱩ ᱦᱮᱡ ᱮᱱᱟ, ᱜᱨᱤᱱ ᱦᱮᱡ ᱮᱱᱟ, ᱦᱳᱣᱟᱭᱤᱴ ᱦᱮᱡ ᱮᱱᱟ, ᱤᱱᱟᱹ ᱛᱟᱭᱚᱢ ᱦᱩᱭᱩᱜ ᱠᱟᱱᱟ ᱵᱞᱮᱠ ᱦᱮᱡ ᱮᱱᱟ᱾ ᱟᱫᱚ ᱚᱱᱟ ᱪᱮᱛᱟᱱ ᱨᱮ ᱮᱨᱳ ᱢᱮᱱᱟᱜᱼᱟ, ᱨᱟᱭᱤᱴ ᱥᱟᱭᱤᱰ ᱠᱚᱨᱱᱟᱨ ᱨᱮ ᱠᱨᱚᱥ ᱪᱮᱛᱟᱱ ᱨᱮ ᱮᱨᱳ ᱧᱮᱞ ᱧᱟᱢ ᱠᱟᱫᱟ ᱯᱮ? ᱮᱨᱳ? ᱦᱳᱭ, ᱦᱳᱭ᱾ ᱦᱳᱭ᱾ ᱦᱮᱸ, ᱧᱮᱞᱚᱜ᱾ ᱦᱳᱭ, ᱚᱱᱟ ᱨᱮ ᱠᱞᱤᱠ ᱯᱮ᱾ ᱚᱱᱟ ᱨᱮ ᱠᱞᱤᱠ ᱞᱮᱱᱠᱷᱟᱱ ᱜᱮ ᱟᱫᱚ ᱱᱚᱜᱼᱚᱭ ᱠᱟᱞᱟᱨ ᱨᱮᱱᱟᱜ ᱜᱮ ᱚᱱᱟ ᱵᱨᱮᱱᱰ ᱠᱤᱴ ᱩᱰᱩᱠ ᱮᱱᱟ᱾ ᱚᱱᱟ ᱫᱚ ᱵᱨᱮᱱᱰ ᱠᱟᱞᱟᱨ ᱠᱟᱱ ᱛᱟᱞᱮᱭᱟ, ᱚᱱᱟ ᱠᱷᱟᱹᱛᱤᱨ ᱵᱨᱮᱱᱰ ᱠᱤᱴ ᱫᱚ ᱥᱚᱵ ᱥᱚᱢᱚᱭ ᱪᱮᱛᱟᱱ ᱨᱮᱜᱮ ᱛᱟᱦᱮᱱᱟ᱾ ᱤᱱᱟᱹ ᱛᱟᱭᱚᱢ ᱦᱩᱭᱩᱜ ᱠᱟᱱᱟ ᱯᱷᱳᱴᱳ ᱠᱟᱞᱟᱨ, ᱢᱟᱱᱮ ᱱᱚᱜᱼᱚᱭ ᱯᱷᱳᱴᱳ ᱠᱟᱞᱟᱨᱥ ᱯᱮ ᱧᱮᱞ ᱧᱟᱢ ᱮᱫᱟ? ᱦᱳᱭ, ᱦᱳᱭ, ᱯᱷᱳᱴᱳ ᱠᱟᱞᱟᱨᱥ ᱢᱮᱱᱟᱜᱼᱟ᱾ ᱦᱳᱭ, ᱢᱟᱱᱮ ᱱᱚᱣᱟ ᱠᱮᱱᱵᱷᱟ ᱨᱮ ᱚᱴᱳᱢᱮᱴᱤᱠ ᱰᱤᱴᱮᱠᱴ ᱠᱮᱫᱟ ᱟᱨᱠᱤ, ᱱᱚᱣᱟ ᱰᱤᱡᱟᱭᱤᱱ ᱨᱮ ᱪᱮᱫ ᱪᱮᱫ ᱠᱟᱞᱟᱨ ᱢᱮᱱᱟᱜᱼᱟ, ᱦᱮᱸ ᱥᱮ᱾ ᱱᱚᱜᱼᱚᱭ ᱴᱨᱟᱭᱵᱮᱞ ᱠᱟᱱᱮᱠᱥᱚᱱ ᱡᱟᱦᱟᱸ ᱞᱳᱜᱳ ᱠᱟᱱ ᱛᱟᱠᱚᱣᱟ, ᱚᱱᱟ ᱨᱮᱱᱟᱜ ᱠᱟᱞᱟᱨ ᱧᱮᱞ ᱯᱮ᱾ ᱚᱱᱟ ᱮᱢ ᱠᱟᱛᱮ ᱧᱮᱞ ᱯᱮ, ᱢᱤᱫᱴᱟᱝ ᱢᱮᱱᱟᱜᱼᱟ, ᱚᱱᱟ ᱯᱤᱝᱠ ᱟᱨ ᱤᱭᱟᱹ ᱢᱤᱠᱥᱤᱝ ᱠᱟᱛᱮ, ᱱᱚᱣᱟ ᱫᱚ ᱪᱮᱫ ᱠᱟᱞᱟᱨ ᱠᱚ ᱞᱟᱹᱭᱟ, ᱤᱧ ᱦᱚᱸ ᱧᱩᱛᱩᱢ ᱫᱚ ᱵᱟᱹᱧ ᱵᱩᱡᱽ ᱫᱟᱲᱮᱭᱟᱜ ᱠᱟᱱᱟ, ᱦᱳᱣᱟᱭᱤᱴ ᱢᱮᱱᱟᱜᱼᱟ᱾ ᱤᱱᱟᱹ ᱛᱟᱭᱚᱢ ᱫᱚ ᱦᱩᱭᱩᱜ ᱠᱟᱱᱟ, ᱱᱚᱣᱟ ᱦᱚᱸ ᱠᱟᱹᱴᱤᱡ ᱥᱠᱟᱭ ᱵᱞᱩ ᱴᱟᱭᱤᱯ, ᱡᱟᱭᱦᱳᱠ ᱠᱤᱪᱷᱩ ᱮᱠᱴᱟ ᱦᱚᱵᱮ, ᱥᱠᱟᱭ ᱟᱨ ᱢᱤᱫᱴᱟᱝ ᱵᱞᱩ ᱢᱮᱱᱟᱜᱼᱟ, ᱯᱷᱮᱰ ᱧᱚᱜ ᱢᱮᱱᱟᱜᱼᱟ, ᱞᱟᱭᱤᱴ ᱵᱞᱩ, ᱟᱨ ᱢᱤᱫᱴᱟᱝ ᱫᱚ ᱚᱱᱟ ᱞᱟᱭᱤᱴ ᱯᱤᱝᱠ ᱢᱮᱱᱟᱜᱼᱟ, ᱵᱩᱡᱽ ᱫᱟᱯᱮ ᱛᱚ? ᱦᱮᱸ, ᱯᱟᱨᱯᱮᱞ, ᱦᱮᱸ, ᱯᱟᱨᱯᱮᱞ, ᱴᱷᱤᱠ, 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 ᱯᱟᱨᱯᱮᱞ ᱠᱟᱞᱟᱨ ᱠᱟᱱᱟ᱾ ᱯᱩᱨᱟᱹᱯᱩᱨᱤ ᱯᱟᱨᱯᱮᱞ ᱫᱚ ᱞᱟᱹᱭ ᱵᱟᱝ ᱜᱟᱱᱚᱜᱼᱟ, ᱯᱩᱨᱟᱹᱯᱩᱨᱤ ᱯᱟᱨᱯᱮᱞ ᱠᱷᱟᱱ ᱫᱚ ᱟᱨᱦᱚᱸ ᱮᱴᱟᱜ ᱴᱟᱭᱤᱯ ᱦᱩᱭᱩᱜᱼᱟ, ᱵᱷᱟᱭᱳᱞᱮᱴ᱾ Maroon colour. ᱡᱟᱭᱦᱳᱠ, ᱠᱤᱪᱷᱩ ᱮᱠᱴᱟ ᱦᱚᱵᱮ, ᱦᱳᱭ᱾ ᱟᱫᱚ ᱤᱱᱟᱹ ᱛᱟᱭᱚᱢ ᱞᱟᱛᱟᱨ ᱨᱮ ᱧᱮᱞ ᱫᱟᱯᱮ, ᱩᱱᱤ ᱠᱩᱲᱤ ᱜᱤᱫᱽᱨᱟᱹ ᱰᱟᱱᱥ ᱫᱟᱭ, ᱩᱱᱤ ᱧᱮᱞ ᱧᱟᱢᱮ ᱠᱟᱱᱟ ᱯᱮ? ᱞᱟᱛᱟᱨ ᱨᱮ ᱮᱠᱫᱚᱢ ᱥᱟᱨᱠᱮᱞ ᱵᱷᱤᱛᱤᱨ ᱨᱮ ᱢᱮᱱᱟᱭ, ᱦᱩᱰᱤᱧ ᱧᱚᱜ ᱮ ᱧᱮᱞ ᱧᱟᱢᱚᱜ ᱠᱟᱱᱟᱭ᱾ ᱦᱮᱸ, ᱱᱤᱛᱚᱜ ᱫᱚ ᱤᱧ ᱚᱱᱟᱧ ᱮᱴᱟᱜ ᱠᱤᱫᱟᱹᱧ, ᱦᱮᱸ ᱥᱮ᱾ ᱩᱱᱤ ᱠᱩᱲᱤ ᱜᱤᱫᱽᱨᱟᱹ ᱡᱟᱦᱟᱸ ᱟᱭᱟᱜ ᱵᱚᱰᱤ ᱠᱟᱞᱟᱨ ᱠᱟᱱᱟ, ᱡᱟᱦᱟᱸ ᱟᱭᱟᱜ ᱡᱟᱦᱟᱸᱭ ᱰᱨᱮᱥ ᱠᱟᱱᱟ, ᱚᱱᱟ ᱨᱮᱱᱟᱜ ᱠᱟᱞᱟᱨ, ᱟᱭᱟᱜ ᱯᱷᱮᱥ ᱨᱮᱱᱟᱜ ᱠᱟᱞᱟᱨ, ᱢᱟᱱᱮ ᱮᱵᱷᱨᱤᱛᱷᱤᱝ, ᱤᱪ ᱮᱱᱰ ᱮᱵᱷᱨᱤᱛᱷᱤᱝ ᱡᱷᱚᱛᱚ ᱜᱮ ᱠᱚᱯᱤ ᱠᱟᱛᱮ ᱚᱱᱟ ᱠᱟᱞᱟᱨ ᱠᱚ ᱮᱢ ᱠᱟᱜ ᱵᱚᱱᱟ, ᱦᱮᱸ ᱥᱮ ᱵᱟᱝ? ᱟᱫᱚ ᱪᱮᱫ ᱪᱤᱠᱟᱹᱭ ᱦᱩᱭᱩᱜᱼᱟ, ᱢᱟᱱᱮ ᱜᱨᱟᱯᱷᱤᱠ ᱰᱤᱡᱟᱭᱱᱤᱝ ᱨᱮᱱᱟᱜ ᱯᱟᱹᱭᱞᱟᱹ ᱢᱤᱫᱴᱟᱝ ᱡᱤᱱᱤᱥ ᱵᱟᱲᱟᱭ ᱦᱩᱭᱩᱜ ᱛᱟᱵᱚᱱᱟ ᱡᱮ ᱦᱟᱱᱟ ᱱᱚᱣᱟ ᱠᱟᱞᱟᱨ ᱵᱟᱝ ᱤᱭᱩᱡᱽ ᱠᱟᱛᱮ ᱯᱷᱳᱴᱳ ᱠᱟᱞᱟᱨ ᱡᱟᱦᱟᱸ ᱢᱮᱱᱟᱜᱼᱟ, ᱚᱱᱟ ᱠᱟᱞᱟᱨ ᱜᱮ ᱤᱭᱩᱡᱽ ᱛᱟᱵᱚᱱ ᱯᱮ᱾ ᱡᱮᱢᱚᱱ ᱱᱚᱜᱼᱚᱭ ᱤᱧ ᱫᱚ ᱱᱚᱣᱟ ᱠᱟᱞᱟᱨᱤᱧ ᱤᱭᱩᱡᱽ ᱞᱮᱫᱟ, ᱧᱮᱞ ᱯᱮ ᱱᱤᱛᱚᱜ ᱪᱮᱫ ᱪᱮᱦᱨᱟ ᱧᱮᱞᱚᱜ ᱠᱟᱱᱟ, ᱧᱮᱞ ᱯᱮ᱾ ᱟᱨ ᱯᱮ ᱧᱮᱞᱟ, ᱟᱨᱦᱚᱸ ᱧᱮᱞ ᱯᱮ, ᱟᱨᱦᱚᱸ ᱢᱤᱫᱴᱟᱝ ᱟᱞᱟᱜᱽ ᱴᱟᱭᱤᱯ ᱧᱮᱞᱚᱜ ᱠᱟᱱᱟ, ᱢᱮᱱᱠᱷᱟᱱ ᱪᱮᱛᱟᱱ ᱨᱮ ᱡᱟᱦᱟᱸ ᱢᱮᱱᱟᱜᱼᱟ, ᱚᱱᱟ ᱵᱷᱟᱜᱮ ᱴᱷᱤᱠ ᱵᱟᱝ ᱧᱮᱞ ᱧᱟᱢᱚᱜ ᱠᱟᱱᱟ ᱟᱨᱠᱤ, ᱦᱮᱸ ᱥᱮ? ᱦᱳᱭ, ᱦᱳᱭ᱾ ᱚᱱᱟ ᱠᱟᱹᱴᱤᱡ ᱚᱱᱟ ᱠᱟᱞᱟᱨ ᱛᱮ ᱴᱷᱤᱠ ᱦᱩᱭᱩᱜ ᱛᱟᱵᱚᱱᱟ᱾ ᱚᱱᱟ ᱠᱷᱟᱹᱛᱤᱨ ᱟᱨᱦᱚᱸ ᱪᱮᱫ ᱵᱚᱱ ᱪᱤᱠᱟᱹᱭᱟ, ᱟᱨᱚ ᱯᱷᱳᱴᱳ ᱠᱟᱞᱟᱨ ᱤᱧ ᱪᱟᱞᱟᱣ ᱮᱱᱟ, ᱱᱚᱣᱟ ᱠᱟᱞᱟᱨ ᱮᱢ ᱠᱟᱛᱮ ᱧᱮᱞ ᱮᱫᱟ, ᱡᱷᱚᱛᱚ ᱠᱟᱞᱟᱨ ᱟᱢ ᱮᱢ, ᱢᱤᱫ ᱫᱷᱟᱣ ᱢᱤᱫ ᱫᱷᱟᱣ ᱠᱟᱛᱮ ᱥᱤᱞᱮᱠᱴ ᱠᱟᱛᱮ ᱧᱮᱞ ᱯᱮ᱾ ᱟᱪᱪᱷᱟ, ᱳᱠᱮ᱾ Just one minute. ᱪᱮᱫᱟᱜ ᱵᱟᱭ ᱦᱟᱛᱟᱣ ᱮᱫᱟ ᱚᱱᱟ? ᱢᱟᱱᱮ ᱢᱤᱫᱴᱟᱝ ᱢᱤᱫᱴᱟᱝ ᱡᱷᱚᱛᱚ, ᱦᱳᱭ, ᱱᱤᱛᱚᱜ ᱦᱟᱛᱟᱣ ᱠᱟᱫᱟ, ᱦᱮᱸ, ᱡᱷᱚᱛᱚ ᱠᱟᱞᱟᱨ ᱢᱤᱫᱴᱟᱝ ᱢᱤᱫᱴᱟᱝ ᱠᱟᱛᱮ ᱧᱮᱞ ᱯᱮ, ᱚᱠᱟᱴᱟᱜ ᱛᱮ ᱵᱷᱟᱜᱮ ᱧᱮᱞᱚᱜ ᱠᱟᱱᱟ, ᱦᱳᱣᱟᱭᱤᱴ ᱛᱮ ᱚᱠᱟ ᱞᱮᱠᱟ ᱧᱮᱞᱚᱜ ᱠᱟᱱᱟ, ᱱᱚᱣᱟ ᱛᱮ ᱚᱠᱟ ᱞᱮᱠᱟ ᱧᱮᱞᱚᱜ ᱠᱟᱱᱟ, ᱱᱚᱣᱟ ᱛᱮ ᱚᱠᱟ ᱞᱮᱠᱟ ᱠᱟᱱᱟ, ᱯᱟᱨᱯᱮᱞ ᱛᱮ ᱠᱷᱟᱱ ᱫᱚ ᱦᱟᱱᱟ ᱫᱚ ᱫᱟᱱᱟᱝᱚᱜ ᱠᱟᱱᱟ, ᱚᱱᱟ ᱵᱩᱡᱽ ᱦᱩᱭᱩᱜ ᱛᱟᱯᱮᱭᱟ ᱰᱤᱡᱟᱭᱱᱤᱝ ᱨᱮ ᱟᱨᱠᱤ, ᱚᱠᱟ ᱠᱟᱞᱟᱨ ᱮᱢ ᱞᱮᱠᱷᱟᱱ ᱢᱟᱱᱮ ᱚᱱᱟ ᱜᱞᱳ ᱛᱮ ᱦᱤᱡᱩᱜᱼᱟ, ᱵᱩᱡᱽ ᱠᱮᱫᱟ ᱯᱮ? ᱡᱮᱢᱚᱱ ᱯᱟᱲᱦᱟᱣ ᱫᱟᱲᱮᱭᱟᱜ ᱢᱟᱠᱚ, ᱪᱮᱫ ᱚᱞ ᱢᱮᱱᱟᱜᱼᱟ ᱚᱱᱟ ᱠᱞᱤᱭᱟᱨ ᱥᱟᱺᱦᱤᱡ ᱠᱚ ᱯᱟᱲᱦᱟᱣ ᱫᱟᱲᱮᱭᱟᱜ ᱢᱟ᱾ ᱤᱱᱟᱹ ᱛᱟᱭᱚᱢ ᱦᱩᱭᱩᱜ ᱠᱟᱱᱟ ᱡᱟᱦᱟᱸ ᱡᱟᱦᱟᱸ ᱮᱞᱤᱢᱮᱱᱴ ᱠᱚᱢ ᱤᱭᱩᱡᱽ ᱠᱟᱫᱟ, ᱡᱟᱦᱟᱸ ᱯᱷᱳᱴᱳ ᱠᱚᱢ ᱤᱭᱩᱡᱽ ᱠᱟᱫᱟ, ᱚᱱᱟ ᱠᱚ ᱡᱮᱱᱚ ᱵᱷᱟᱜᱮ ᱴᱷᱤᱠ ᱧᱮᱞ ᱧᱟᱢᱚᱜ ᱢᱟ, ᱵᱩᱡᱽ ᱠᱮᱫᱟ ᱯᱮ? ᱦᱳᱭ᱾ ᱦᱳᱭ᱾ ᱦᱳᱭ ᱫᱟᱫᱟ᱾ ᱦᱳᱭ, ᱱᱚᱣᱟ ᱦᱩᱭᱱᱟ, ᱢᱟᱱᱮ ᱱᱚᱣᱟ ᱦᱩᱭᱩᱜ ᱠᱟᱱᱟ, ᱢᱟᱱᱮ ᱜᱨᱟᱯᱷᱤᱠ ᱰᱤᱡᱟᱭᱱᱤᱝ ᱨᱮᱱᱟᱜ ᱦᱚᱸ ᱚᱱᱟ ᱦᱩᱭᱩᱜ ᱠᱟᱱᱟ ᱠᱟᱹᱢᱤ᱾ ᱟᱫᱚ ᱯᱳᱭᱞᱳ ᱪᱮᱫ ᱵᱚᱱ ᱪᱤᱠᱟᱹᱭᱟ, ᱠᱮᱱᱵᱷᱟ ᱨᱮᱱᱟᱜ ᱛᱮᱦᱮᱧ ᱫᱚ ᱡᱟᱥᱴ ᱪᱮᱫ ᱠᱚ ᱢᱮᱱᱟᱜᱼᱟ ᱚᱱᱟ ᱠᱚ ᱟᱜᱮ ᱵᱟᱲᱟᱭ ᱦᱩᱭᱩᱜ ᱛᱟᱯᱮᱭᱟ, ᱦᱮᱸ ᱥᱮ? ᱠᱮᱱᱵᱷᱟ ᱫᱚ ᱚᱱᱠᱟ ᱢᱤᱫᱴᱟᱝ ᱮᱯ ᱠᱟᱱᱟ, ᱤᱧ ᱞᱟᱹᱭ ᱠᱤᱫᱟᱹᱧ ᱱᱚᱰᱮ ᱫᱚ ᱟᱹᱰᱤ ᱨᱚᱠᱚᱢ ᱰᱤᱡᱟᱭᱱᱤᱝ ᱠᱚᱨᱟᱣ ᱜᱟᱱᱚᱜᱼᱟ, ᱡᱟᱦᱟᱱᱟᱜ ᱜᱮᱯᱮ ᱵᱮᱱᱟᱣ᱾ ᱱᱚᱰᱮ ᱫᱚ ᱢᱟᱱᱮ ᱤᱭᱟᱹ ᱵᱷᱤᱰᱤᱭᱳ ᱮᱰᱤᱴ ᱦᱚᱸ ᱜᱟᱱᱚᱜᱼᱟ᱾ ᱟᱫᱚ ᱪᱮᱫ ᱠᱟᱱᱟ, ᱦᱚᱸᱜᱼᱚᱭ ᱧᱮᱞ ᱧᱟᱢ ᱫᱟᱯᱮ ᱪᱮᱫ ᱪᱮᱫ ᱠᱚ ᱚᱞ ᱢᱮᱱᱟᱜᱼᱟ ᱪᱮᱛᱟᱱ ᱨᱮ, ᱟᱹᱰᱤ ᱠᱤᱪᱷᱩ ᱚᱞ ᱢᱮᱱᱟᱜᱼᱟ᱾ ᱛᱚ ᱚᱱᱟ ᱠᱚ ᱵᱟᱝ ᱯᱟᱲᱦᱟᱣ ᱠᱟᱛᱮ ᱤᱧ ᱫᱩᱧ ᱢᱮᱱᱟ, ᱟᱯᱮ ᱫᱚ ᱯᱟᱲᱦᱟᱜ ᱯᱮ, ᱤᱧ ᱫᱚ ᱵᱟᱹᱧ ᱯᱟᱲᱦᱟᱜ ᱠᱟᱱᱟ, ᱠᱟᱨᱚᱱ ᱤᱧ ᱫᱚ ᱢᱟᱨᱮ ᱦᱚᱲ ᱛᱚ᱾ ᱟᱫᱚ ᱧᱮᱞ ᱯᱮ ᱪᱮᱛᱟᱱ ᱨᱮ "Search your content and canvas", ᱮᱠᱫᱚᱢ ᱪᱮᱛᱟᱱ ᱨᱮ ᱢᱮᱱᱟᱜᱼᱟ, ᱧᱮᱞ ᱫᱟᱯᱮ ᱛᱚ ᱦᱚᱸᱜᱼᱚ ᱱᱚᱰᱮ, ᱱᱚᱜᱼᱚᱭ, ᱵᱩᱡᱽ ᱫᱟᱯᱮ ᱛᱚ? ᱦᱳᱭ, "Search your content and canvas", ᱦᱚᱸ, ᱚᱱᱟ ᱠᱚ ᱟᱹᱰᱤ ᱠᱤᱪᱷᱩ ᱢᱮᱱᱟᱜᱼᱟ ᱞᱟᱛᱟᱨ ᱠᱚᱨᱮ᱾ ᱱᱚᱣᱟ ᱫᱚ ᱟᱞᱮ ᱫᱚ ᱨᱤᱥᱮᱱᱴ ᱰᱤᱡᱟᱭᱤᱱ, ᱢᱟᱱᱮ ᱡᱟᱦᱟᱸ ᱰᱤᱡᱟᱭᱤᱱ ᱠᱟᱫᱟ ᱵᱚᱱ ᱨᱤᱥᱮᱱᱴ ᱰᱤᱡᱟᱭᱤᱱ, ᱚᱱᱟ ᱠᱚ ᱛᱟᱦᱮᱱ ᱠᱟᱱᱟ ᱱᱚᱰᱮ, ᱦᱮᱸ ᱥᱮ? ᱦᱳᱣᱟᱴᱥ ᱱᱤᱭᱩ, ᱪᱮᱫ ᱪᱮᱫ ᱠᱚ ᱱᱤᱭᱩ ᱠᱟᱱᱟ, ᱩᱱᱠᱩᱣᱟᱜ ᱫᱤᱱ ᱟᱯᱰᱮᱴᱚᱜ ᱠᱟᱱ ᱛᱟᱠᱚᱣᱟ, ᱦᱟᱱᱟ ᱱᱚᱣᱟ ᱠᱚ ᱮᱢ ᱫᱟᱠᱚ᱾ YouTube video, Instagram post, Facebook video, education, social media video, presentation, printable, DOC, white board, website, ᱟᱹᱰᱤ ᱠᱤᱪᱷᱩ ᱱᱚᱣᱟ ᱨᱮ ᱠᱤᱱᱛᱩ ᱠᱚᱨᱟᱣ ᱜᱟᱱᱚᱜᱼᱟ, ᱵᱩᱡᱽ ᱠᱮᱫᱟ ᱯᱮ? ᱟᱨᱦᱚᱸ ᱢᱳᱨ, ᱟᱨᱦᱚᱸ ᱟᱭᱢᱟ ᱠᱤᱪᱷᱩ ᱢᱮᱱᱟᱜᱼᱟ᱾ ᱟᱪᱪᱷᱟ, DOC ᱢᱟᱱᱮ ᱰᱚᱠᱩᱢᱮᱱᱴ, ᱵᱩᱡᱽ ᱠᱮᱫᱟ ᱯᱮ? ᱟᱫᱚ ᱟᱵᱚᱣᱟᱜ, ᱤᱧ ᱡᱩᱫᱤᱧ ᱞᱟᱹᱭᱫᱟ, ᱥᱟᱵ ᱠᱟᱜ ᱢᱮ ᱱᱮᱛᱟᱨ ᱫᱚ ᱨᱤᱞᱥ, ᱟᱪᱪᱷᱟ, ᱚᱱᱛᱮ ᱫᱚ ᱵᱟᱹᱧ ᱪᱟᱞᱟᱜᱼᱟ ᱯᱳᱭᱞᱳ᱾ ᱥᱟᱵ ᱠᱟᱜ ᱯᱮ, ᱤᱧ ᱫᱩᱧ ᱞᱟᱹᱭᱫᱟ ᱢᱤᱫ ᱦᱚᱲᱟᱜ ᱵᱟᱨᱛᱷᱰᱮ ᱢᱮᱱᱟᱜᱼᱟ, ᱦᱮᱸ ᱥᱮ? ᱢᱤᱫ ᱦᱚᱲᱟᱜ ᱵᱟᱨᱛᱷᱰᱮ ᱢᱮᱱᱟᱜᱼᱟ, ᱡᱟᱱᱟᱢ ᱢᱟᱦᱟ ᱢᱮᱱᱟᱜ ᱛᱟᱭᱟ᱾ ᱟᱫᱚ ᱚᱱᱟ ᱠᱚ ᱦᱩᱭᱩᱜ ᱠᱟᱱᱟ ᱵᱮᱱᱟᱣ ᱠᱚ ᱢᱮᱛᱟ ᱯᱮ ᱠᱟᱱᱟ ᱡᱮ ᱟᱢᱤᱡ ᱡᱟᱦᱟᱸᱭ ᱜᱮ ᱟᱨᱠᱤ, ᱟᱯᱮ ᱨᱮᱱ ᱜᱤᱫᱽᱨᱟᱹ ᱦᱳᱠ, ᱡᱟᱦᱟᱸᱭ ᱦᱳᱠ, ᱵᱚᱭᱦᱟ ᱦᱳᱠ, ᱡᱟᱦᱟᱸᱭ ᱜᱟᱛᱮ ᱦᱳᱠ, ᱡᱟᱦᱟᱸᱭᱟᱜ ᱜᱮ ᱵᱟᱵᱟ, ᱟᱭᱳ, ᱵᱟᱵᱟ, ᱡᱟᱦᱟᱸᱭᱟᱜ ᱜᱮ ᱵᱟᱨᱛᱷᱰᱮ ᱢᱮᱱᱟᱜᱼᱟ, ᱟᱫᱚ ᱩᱱᱤ ᱞᱟᱹᱜᱤᱫ ᱟᱢ ᱞᱟᱹᱭᱫᱟᱢ ᱤᱭᱟᱹᱧ ᱵᱮᱱᱟᱣᱟ, ᱢᱟᱱᱮ ᱢᱤᱫᱴᱟᱝ ᱜᱨᱟᱯᱷᱤᱠ ᱰᱤᱡᱟᱭᱱᱤᱝ ᱤᱧ ᱵᱮᱱᱟᱣᱟ ᱟᱨᱠᱤ᱾ ᱟᱫᱚ ᱩᱱᱤᱧ ᱥᱟᱨᱯᱨᱟᱭᱤᱡᱽ ᱮᱭᱟ, ᱩᱱᱤᱧ ᱣᱤᱥ ᱮᱭᱟ᱾ ᱟᱫᱚ ᱦᱚᱸᱜᱼᱚ ᱱᱚᱰᱮ ᱦᱮᱡ ᱠᱟᱛᱮ, ᱚᱱᱟ ᱥᱟᱨᱪ ᱨᱮ ᱦᱮᱡ ᱠᱟᱛᱮ ᱵᱟᱨᱛᱷᱰᱮ ᱜᱮ ᱚᱞ ᱯᱮ, ᱦᱮᱸ ᱥᱮ᱾ ᱦᱳᱭ, ᱦᱮᱯᱤ ᱵᱟᱨᱛᱷᱰᱮ, ᱧᱮᱞ ᱫᱟᱯᱮ? ᱡᱟᱦᱟᱸ ᱪᱮᱛᱟᱱ ᱨᱮ ᱚᱞ ᱟᱠᱟᱱᱟ, "Search your content on Canva." ᱦᱮᱸ, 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 "Search your content in Canvas", ᱚᱱᱟᱨᱮ ᱥᱟᱨᱪ ᱨᱮ ᱪᱟᱞᱟᱣ ᱠᱟᱛᱮ ᱵᱟᱨᱛᱷ ᱤᱧ ᱚᱞ ᱠᱮᱫᱟ, ᱵᱟᱨᱛᱷᱰᱮ ᱫᱚ ᱚᱞ ᱵᱟᱝ ᱦᱩᱭᱩᱜ ᱛᱟᱯᱮᱭᱟ, ᱚᱴᱳᱢᱮᱴᱤᱠ ᱰᱤᱴᱮᱠᱴ ᱠᱮᱫᱟ ᱪᱮᱫ ᱪᱮᱫ ᱢᱮᱱᱟᱜᱼᱟ, happy birthday, happy birthday card, birthday card, happy birthday videos. But ᱟᱵᱚ ᱫᱚ ᱪᱮᱫ ᱵᱚᱱ ᱢᱮᱱᱟ? ᱟᱵᱚ ᱫᱚᱵᱚᱱ ᱞᱟᱹᱭᱫᱟ ᱡᱮ ᱢᱤᱫᱴᱟᱝ ᱯᱳᱥᱴ, ᱦᱮᱯᱤ ᱵᱟᱨᱛᱷᱰᱮ ᱨᱮ ᱠᱞᱤᱠ ᱠᱤᱫᱟᱹᱧ, ᱦᱮᱯᱤ ᱵᱟᱨᱛᱷᱰᱮ ᱨᱮ ᱠᱞᱤᱠ ᱠᱟᱛᱮ ᱟᱫᱚ ᱪᱮᱫ ᱮ ᱮᱢᱟᱵᱚᱱ ᱠᱟᱱᱟ ᱧᱮᱞ ᱯᱮ, ᱦᱮᱸ᱾ ᱦᱳᱭ, ᱧᱮᱞ ᱯᱮ, ᱠᱮᱱᱵᱷᱟ ᱴᱮᱢᱯᱞᱮᱴᱥ, ᱦᱳᱭ, ᱢᱮᱵᱤ 20,000 ᱜᱟᱱ ᱰᱤᱡᱟᱭᱤᱱ ᱵᱮᱱᱟᱣ ᱠᱟᱛᱮ ᱮᱢᱟᱜ ᱵᱚᱱᱟ᱾ ᱦᱳᱭ, ᱦᱮᱸ, 20,000 ᱴᱮᱢᱯᱞᱮᱴ ᱵᱮᱱᱟᱣ ᱠᱟᱛᱮ ᱮᱢ ᱠᱟᱜ ᱵᱚᱱᱟ, ᱢᱟᱱᱮ ᱚᱞᱨᱮᱰᱤ ᱱᱚᱰᱮ ᱵᱮᱱᱟᱣ ᱠᱟᱛᱮ ᱢᱮᱱᱟᱜᱼᱟ ᱟᱨᱠᱤ᱾ ᱟᱫᱚ ᱦᱚᱸᱜᱼᱚᱭ ᱧᱮᱞ ᱛᱟᱵᱚᱱ ᱯᱮ, ᱦᱚᱸᱜᱼᱚᱭ ᱱᱩᱱᱟᱹᱜ ᱜᱚᱴᱟᱝ ᱰᱤᱡᱟᱭᱤᱱ ᱵᱮᱱᱟᱣ ᱠᱟᱛᱮ ᱮᱢᱟᱜ ᱵᱚᱱᱟ᱾ ᱡᱷᱚᱛᱚ ᱜᱮ ᱠᱤᱱᱛᱩ ᱵᱷᱟᱜᱮ ᱵᱷᱟᱜᱮ ᱰᱤᱡᱟᱭᱤᱱ ᱠᱟᱱᱟ ᱡᱷᱚᱛᱚ ᱜᱮ᱾ ᱪᱮᱫᱟᱜ ᱥᱮ ᱱᱩᱠᱩ ᱫᱚ ᱢᱟᱱᱮ ᱡᱟᱦᱟᱸᱭ ᱚᱱᱠᱟ ᱢᱟᱱᱮ ᱜᱨᱟᱯᱷᱤᱠ ᱰᱤᱡᱟᱭᱤᱱ ᱛᱮ ᱰᱤᱡᱟᱭᱱᱟᱨ ᱠᱟᱱᱟ ᱠᱚ, ᱯᱨᱳ ᱠᱟᱱᱟ ᱠᱚ, ᱩᱱᱠᱩ ᱜᱮ ᱱᱚᱰᱮ ᱠᱚ ᱥᱮᱞ ᱫᱟᱲᱮᱭᱟᱛᱟ ᱠᱚᱣᱟ ᱟᱨᱠᱤ᱾ ᱟᱢ ᱰᱤᱡᱟᱭᱤᱱ ᱵᱮᱱᱟᱣ ᱠᱟᱛᱮ ᱱᱚᱰᱮᱢ ᱥᱮᱞ ᱫᱟᱲᱮᱭᱟᱛᱟᱢᱟ᱾ ᱟᱫᱚ ᱤᱧ ᱞᱟᱹᱭᱫᱟᱹᱧ ᱡᱟᱦᱟᱸᱴᱟᱜ ᱜᱮ ᱢᱤᱫᱴᱟᱝ ᱥᱤᱞᱮᱠᱴ ᱦᱩᱭᱩᱜ ᱛᱟᱵᱚᱱᱟ, ᱡᱟᱦᱟᱸᱴᱟᱜ ᱜᱮ ᱢᱤᱫᱴᱟᱝ ᱥᱤᱞᱮᱠᱴ ᱢᱤᱱᱥ ᱤᱧ ᱞᱟᱹᱭᱫᱟᱹᱧ, ᱩᱫᱩᱜ ᱟᱯᱮ ᱠᱟᱹᱱᱟᱹᱧ᱾ ᱟᱪᱪᱷᱟ, ᱚᱱᱟᱜᱮ ᱯᱷᱟᱥᱴ ᱨᱮᱱᱟᱜ ᱜᱮ ᱡᱟᱦᱟᱸ ᱠᱟᱱᱟ, ᱚᱱᱟᱧ ᱤᱭᱟᱹ ᱠᱮᱫᱟ, ᱥᱤᱞᱮᱠᱴ ᱠᱤᱫᱟᱹᱧ, ᱦᱮᱸ ᱥᱮ᱾ ᱱᱚᱰᱮᱧ ᱥᱤᱞᱮᱠᱴ ᱠᱮᱫᱟ ᱛᱚ, ᱱᱚᱰᱮᱧ ᱥᱤᱞᱮᱠᱴ ᱠᱮᱫᱟ᱾ ᱟᱫᱚ ᱤᱧ ᱫᱚ ᱚᱱᱤᱛᱟ ᱵᱟᱨᱛᱷᱰᱮ ᱠᱟᱱᱟ, ᱱᱚᱣᱟ ᱫᱚ ᱚᱞᱨᱮᱰᱤ ᱵᱮᱱᱟᱣ ᱠᱟᱫᱟ ᱠᱚ᱾ ᱟᱫᱚ ᱤᱧ ᱫᱚ ᱱᱩᱭ ᱯᱷᱳᱴᱳ ᱫᱚ ᱦᱩᱭᱩᱜ ᱠᱟᱱᱟ, ᱱᱩᱭ ᱫᱚᱧ ᱚᱪᱚᱜ ᱜᱮᱭᱟ᱾ ᱱᱩᱭ ᱚᱪᱚᱜ ᱠᱟᱛᱮ ᱡᱟᱦᱟᱸᱭᱟᱜ ᱵᱟᱨᱛᱷᱰᱮ ᱠᱟᱱᱟ ᱩᱱᱤᱭᱟᱜ ᱮᱴᱟᱜ ᱦᱚᱲᱟᱜ ᱱᱚᱰᱮ ᱯᱷᱮᱥ ᱤᱧ ᱞᱟᱜᱟᱣᱟ, ᱦᱮᱸ ᱥᱮ᱾ ᱟᱫᱚ ᱪᱮᱫ ᱪᱤᱠᱟᱹᱭ ᱦᱩᱭᱩᱜᱼᱟ, ᱱᱚᱰᱮ ᱡᱟᱦᱟᱱᱟᱜ ᱜᱮᱯᱮ ᱰᱤᱡᱟᱭᱤᱱ, ᱢᱟᱱᱮ ᱱᱚᱣᱟ ᱠᱚᱨᱮ ᱡᱟᱦᱟᱱᱟᱜ ᱜᱮᱯᱮ ᱮᱰᱤᱴᱟ, ᱡᱟᱦᱟᱱᱟᱜ ᱜᱮᱯᱮ ᱮᱰᱤᱴᱟ, ᱚᱱᱟ ᱥᱤᱞᱮᱠᱴ ᱦᱩᱭᱩᱜ ᱛᱟᱯᱮᱭᱟ᱾ ᱥᱤᱞᱮᱠᱴ ᱢᱤᱱᱥ ᱚᱸᱰᱮ ᱠᱞᱤᱠ ᱦᱩᱭᱩᱜᱼᱟ᱾ ᱱᱚᱜᱼᱚᱭ ᱡᱮᱢᱚᱱ ᱱᱩᱭ ᱠᱩᱲᱤ ᱜᱤᱫᱽᱨᱟᱹ, ᱩᱱᱤ ᱥᱤᱞᱮᱠᱴ ᱠᱮᱫᱮᱭᱟ, ᱤᱧ ᱞᱟᱹᱭᱫᱟᱹᱧ ᱱᱩᱭᱤᱧ ᱚᱪᱚᱜ ᱜᱮᱭᱟ᱾ ᱚᱪᱚᱜ ᱞᱟᱹᱜᱤᱫ ᱪᱮᱛᱟᱱ ᱨᱮ ᱧᱮᱞ ᱯᱮ, ᱱᱩᱭ ᱠᱞᱤᱠ ᱠᱮᱫᱟ, ᱠᱞᱤᱠ ᱥᱟᱶᱛᱮ ᱪᱮᱛᱟᱱ ᱨᱮ ᱧᱮᱞ ᱯᱮ ᱰᱤᱞᱤᱴ ᱨᱮᱱᱟᱜ ᱵᱚᱴᱚᱱ ᱦᱮᱡ ᱮᱱᱟ, ᱦᱮᱸ ᱥᱮ? ᱯᱮᱭᱟ, ᱦᱳᱭ, ᱦᱳᱭ᱾ ᱯᱮᱭᱟ ᱢᱮᱱᱟᱜᱼᱟ, ᱯᱮᱭᱟ ᱵᱷᱤᱛᱤᱨ ᱨᱮ ᱢᱤᱫᱴᱟᱝ ᱰᱤᱞᱤᱴ ᱨᱮᱱᱟᱜ ᱵᱚᱴᱚᱱ ᱠᱟᱱᱟ, ᱢᱟᱱᱮ ᱥᱟᱭᱤᱱ ᱮ ᱮᱢ ᱫᱟᱭ, ᱚᱱᱟᱨᱤᱧ ᱠᱞᱤᱠ ᱠᱮᱫᱟ, ᱰᱤᱞᱤᱴ ᱮᱱᱟ, ᱦᱮᱸ ᱥᱮ? ᱦᱳᱭ, ᱦᱳᱭ᱾ ᱫᱮᱱ ᱦᱩᱭᱩᱜ ᱠᱟᱱᱟ ᱡᱟᱦᱟᱸ ᱞᱟᱛᱟᱨ ᱨᱮ ᱱᱚᱣᱟ ᱨᱮ ᱟᱯᱞᱳᱰ ᱜᱟᱱᱚᱜᱼᱟ ᱟᱨᱠᱤ, ᱟᱢ ᱱᱤᱡᱮ ᱱᱤᱡᱮᱛᱮ ᱯᱷᱳᱴᱳᱢ ᱟᱯᱞᱳᱰ ᱫᱟᱲᱮᱭᱟᱜᱼᱟ᱾ ᱫᱮᱱ ᱦᱩᱭᱩᱜ ᱠᱟᱱᱟ ᱤᱧᱟᱹᱜ, ᱥᱟᱵ ᱠᱟᱜ ᱯᱮ ᱤᱧᱟᱹᱜ ᱜᱮ ᱵᱟᱨᱛᱷᱰᱮ ᱠᱟᱱᱟ, ᱮᱴᱟᱜ ᱦᱚᱲᱟᱜ ᱫᱚ ᱵᱟᱝ, ᱤᱧᱟᱹᱜ ᱜᱮ ᱵᱟᱨᱛᱷᱰᱮ ᱠᱟᱱᱟ, ᱤᱧ ᱤᱧᱟᱹᱜ ᱯᱷᱳᱴᱳ ᱱᱚᱰᱮᱧ ᱮᱢ ᱛᱤᱧ ᱞᱟᱹᱜᱤᱫ᱾ ᱦᱮᱸ ᱥᱮ? ᱦᱮᱸ, ᱢᱤᱫᱴᱟᱝ ᱯᱷᱳᱴᱳ ᱤᱧᱟᱹᱜ ᱤᱧ ᱥᱤᱞᱮᱠᱴ ᱠᱮᱫ ᱛᱤᱧᱟᱹ᱾ ᱤᱧᱟᱹᱜ ᱯᱷᱳᱴᱳᱧ ᱥᱤᱞᱮᱠᱴ ᱠᱮᱫᱟ, ᱦᱮᱸ ᱥᱮ? ᱥᱤᱞᱮᱠᱴ ᱠᱟᱛᱮ ᱱᱚᱰᱮᱧ ᱟᱹᱜᱩ ᱠᱮᱫᱟ᱾ ᱢᱟᱱᱮ ᱚᱞᱨᱮᱰᱤ ᱤᱧ ᱫᱚ ᱟᱯᱞᱳᱰ ᱠᱚᱨᱟ ᱢᱮᱱᱟᱜ ᱛᱤᱧᱟᱹ᱾ ᱟᱨ ᱦᱚᱸᱜᱼᱚ ᱱᱚᱣᱟ ᱡᱟᱦᱟᱸ ᱥᱮᱯ ᱠᱟᱱᱟ, ᱢᱟᱱᱮ ᱩᱱᱤ ᱠᱩᱲᱤ ᱜᱤᱫᱽᱨᱟᱹ ᱡᱟᱦᱟᱸ ᱞᱮᱠᱟᱭ ᱛᱟᱦᱮᱸ ᱠᱟᱱᱟᱭ, ᱚᱱᱠᱟ ᱜᱮ ᱤᱧ ᱫᱚ ᱯᱩᱨᱟᱹ ᱰᱤᱴᱳ ᱚᱱᱠᱟ ᱜᱤᱧ ᱵᱮᱱᱟᱣ ᱞᱟᱹᱜᱤᱫ ᱟᱨᱠᱤ᱾ ᱡᱟᱥᱴ ᱟᱫᱚ ᱦᱚᱸᱜᱼᱚᱭ ᱱᱚᱣᱟ ᱥᱟᱭᱤᱰ ᱨᱮ ᱠᱞᱤᱠ ᱠᱟᱛᱮ ᱱᱚᱣᱟᱧ ᱦᱩᱰᱤᱧ ᱠᱮᱫᱟ, ᱱᱚᱣᱟ ᱥᱮᱯ ᱛᱤᱧ ᱟᱹᱜᱩᱭᱮᱫᱟ᱾ ᱚᱱᱟ ᱡᱟᱦᱟᱸ ᱠᱟᱱᱟ ᱦᱚᱸᱜᱼᱚ ᱞᱟᱛᱟᱨ ᱨᱮᱫᱚ ᱦᱚᱸᱜᱼᱚᱭ ᱨᱳᱴᱮᱴ ᱞᱟᱹᱜᱤᱫ ᱫᱚ ᱦᱚᱸᱜᱼᱚᱭ ᱞᱟᱛᱟᱨ ᱨᱮ ᱚᱱᱟ ᱨᱮᱱᱟᱜ ᱤᱭᱟᱹ ᱢᱮᱱᱟᱜᱼᱟ, ᱥᱟᱭᱤᱱ ᱢᱮᱱᱟᱜᱼᱟ, ᱚᱱᱟ ᱡᱚᱛᱚ ᱠᱤᱪᱷᱩ ᱜᱮ ᱢᱮᱱᱟᱜᱼᱟ, ᱵᱩᱡᱽ ᱫᱟᱲᱮᱭᱟᱜ ᱯᱮ᱾ ᱦᱚᱸᱜᱼᱚᱭ ᱤᱱᱟᱹ ᱛᱟᱭᱚᱢ, ᱦᱮᱸ, ᱱᱚᱰᱮᱧ ᱟᱹᱜᱩ ᱠᱮᱫᱟ᱾ ᱚᱸᱰᱮᱧ ᱵᱟᱹᱭᱥᱟᱹᱣ ᱠᱮᱫᱟ, ᱦᱮᱸ ᱥᱮ? ᱱᱚᱣᱟ ᱱᱚᱰᱮᱧ ᱯᱮᱥᱴ ᱠᱮᱫᱟ᱾ ᱟᱫᱚ ᱤᱧ ᱛᱚ ᱟᱨ ᱚᱱᱤᱛᱟ ᱫᱚ ᱵᱟᱝ ᱠᱟᱹᱱᱟᱹᱧ, ᱤᱧᱟᱹᱜ ᱡᱟᱦᱟᱸ ᱧᱩᱛᱩᱢ ᱛᱤᱧ ᱱᱚᱰᱮᱧ ᱚᱞ ᱠᱮᱫᱟ᱾ ᱦᱚᱸᱜᱼᱚᱭ ᱧᱮᱞ ᱯᱮ, ᱦᱮᱸ, ᱱᱚᱰᱮᱧ ᱟᱹᱜᱩ ᱠᱮᱫᱟ᱾ ᱟᱫᱚ ᱱᱚᱣᱟ ᱯᱷᱳᱴᱳ ᱨᱮ ᱠᱟᱹᱴᱤᱡ ᱢᱤᱫᱴᱟᱝ, ᱩᱱᱟᱹᱜ ᱰᱤᱯᱤᱧ ᱵᱩᱡᱷᱟᱹᱣ ᱟᱯᱮᱭᱟ ᱠᱤ? ᱟᱪᱪᱷᱟ, ᱦᱮᱸ, ᱟᱯᱮ ᱡᱟᱥᱴ ᱧᱮᱞ ᱯᱮ ᱛᱮᱦᱮᱧ ᱫᱚ, ᱦᱮᱸ᱾ ᱟᱫᱚ ᱦᱚᱸᱜᱼᱚ ᱱᱚᱣᱟ ᱡᱮ ᱯᱷᱳᱴᱳ ᱠᱟᱱᱟ, ᱱᱚᱣᱟ ᱤᱧᱟᱹᱜ ᱡᱟᱦᱟᱸ ᱯᱷᱳᱴᱳ ᱠᱟᱱᱟ, ᱚᱱᱟ ᱫᱚ ᱦᱮᱯᱤ ᱵᱟᱨᱛᱷᱰᱮ ᱡᱟᱦᱟᱸ ᱚᱞ ᱢᱮᱱᱟᱜᱼᱟ ᱥᱮ, ᱚᱱᱟ ᱠᱷᱚᱱ ᱪᱮᱛᱟᱱ ᱨᱮ ᱦᱮᱡ ᱟᱠᱟᱱᱟ᱾ ᱟᱫᱚ ᱱᱚᱣᱟ ᱫᱚ ᱠᱟᱹᱴᱤᱡ ᱞᱟᱛᱟᱨ ᱨᱤᱧ ᱟᱬᱜᱚᱭᱟ᱾ ᱞᱟᱛᱟᱨ ᱟᱬᱜᱚ ᱠᱟᱛᱮ ᱚᱱᱟᱧ ᱠᱞᱤᱠ ᱠᱟᱛᱮ, ᱚᱱᱟ ᱥᱤᱞᱮᱠᱴ ᱠᱟᱛᱮ ᱯᱚᱡᱤᱥᱚᱱ ᱨᱤᱧ ᱪᱟᱞᱟᱣᱱᱟ᱾ ᱯᱚᱡᱤᱥᱚᱱ ᱨᱮ ᱪᱟᱞᱟᱣ ᱠᱟᱛᱮ ᱱᱚᱣᱟ ᱫᱚ ᱵᱮᱠᱣᱟᱨᱰ ᱠᱤᱫᱟᱹᱧ᱾ ᱟᱪᱪᱷᱟ, ᱥᱚᱨᱤ᱾ ᱵᱮᱠᱣᱟᱨᱰ ᱨᱮ ᱟᱨ ᱢᱤᱫ ᱫᱷᱟᱣ ᱤᱧ ᱠᱞᱤᱠ ᱞᱮᱠᱷᱟᱱ, ᱦᱮᱸ, ᱪᱟᱞᱟᱣᱱᱟ᱾ ᱧᱮᱞ ᱠᱮᱫᱟ ᱯᱮ, ᱵᱮᱠᱣᱟᱨᱰ ᱨᱮ ᱪᱟᱞᱟᱣᱱᱟ, ᱦᱮᱸ ᱥᱮ? ᱛᱟᱭᱚᱢ ᱨᱮ ᱪᱟᱞᱟᱣᱱᱟ᱾ ᱚᱱᱟ ᱦᱮᱯᱤ ᱵᱟᱨᱛᱷᱰᱮ ᱡᱟᱦᱟᱸ ᱚᱞ ᱛᱟᱦᱮᱸ ᱠᱟᱱᱟ, ᱚᱱᱟ ᱫᱚ ᱚᱸᱰᱮ ᱦᱮᱡ ᱮᱱᱟ᱾ ᱟᱨ ᱵᱟᱹᱠᱤ ᱠᱚᱫᱚ ᱧᱮᱞ ᱯᱮ, ᱦᱮᱸ᱾ ᱟᱨ ᱢᱤᱫᱴᱟᱝ ᱠᱟᱹᱴᱤᱡ ᱵᱟᱹᱧ ᱠᱩᱥᱤ, ᱦᱟᱯᱮ, ᱦᱟᱯᱮ, ᱦᱟᱯᱮ᱾ ᱱᱤᱛᱚᱜ ᱫᱚ ᱮᱠᱫᱚᱢ ᱯᱩᱨᱟᱹ, ᱦᱮᱸ, ᱯᱨᱟᱭ ᱞᱟᱹᱭ ᱜᱟᱱᱚᱜᱼᱟ 100%, ᱢᱟᱱᱮ ᱯᱨᱟᱭ 99% ᱦᱟᱱᱟ ᱡᱟᱦᱟᱸ ᱰᱤᱡᱟᱭᱤᱱ ᱠᱟᱱᱟ ᱚᱱᱟ ᱥᱟᱶᱛᱮ ᱢᱮᱪ ᱟᱠᱟᱱᱟ, ᱦᱮᱸ ᱥᱮ ᱵᱟᱝ? ᱟᱫᱚ ᱠᱟᱛᱷᱟ ᱫᱚ ᱦᱩᱭᱩᱜ ᱠᱟᱱᱟ ᱪᱮᱫ, ᱢᱟᱥᱮ ᱞᱟᱹᱭ ᱯᱮᱥᱮ? ᱟᱫᱚ ᱤᱧ ᱮᱱᱟᱱ ᱪᱮᱫ ᱤᱧ ᱞᱟᱹᱭ ᱠᱮᱫᱟ ᱡᱮ ᱦᱚᱸᱜᱼᱚ ᱱᱚᱣᱟ ᱟᱨᱦᱚᱸ ᱵᱷᱟᱜᱮ ᱴᱷᱤᱠ ᱧᱮᱞᱚᱜᱼᱟ, ᱟᱨᱦᱚᱸ ᱮᱴᱨᱟᱠᱴᱤᱵᱷ ᱧᱮᱞᱚᱜᱼᱟ᱾ ᱛᱤᱱ ᱨᱮ ᱧᱮᱞᱚᱜᱼᱟ ᱢᱟᱥᱮ ᱞᱟᱹᱭ ᱯᱮ? ᱤᱧᱟᱹᱜ ᱡᱟᱦᱟᱸ ᱢᱟᱱᱮ ᱥᱟᱨᱴ ᱠᱟᱱ ᱛᱤᱧᱟᱹ, ᱤᱧᱟᱹᱜ ᱥᱟᱨᱴ ᱢᱟᱱᱮ ᱤᱧᱟᱹᱜ ᱯᱷᱳᱴᱳ ᱡᱟᱦᱟᱸ ᱠᱟᱞᱟᱨ ᱠᱟᱱᱟ, ᱚᱱᱟ ᱠᱟᱞᱟᱨ ᱨᱮᱱᱟᱜ ᱡᱩᱫᱤ ᱱᱚᱰᱮ ᱡᱩᱫᱤᱧ ᱮᱢ ᱫᱟᱲᱮᱭᱟᱜᱼᱟ, ᱵᱮᱠᱜᱨᱟᱣᱩᱱᱰ ᱨᱮ ᱡᱩᱫᱤᱧ ᱮᱢ ᱫᱟᱲᱮᱭᱟᱜᱼᱟ, ᱟᱫᱚ ᱧᱮᱞ ᱞᱮᱜᱮ ᱵᱚᱱ, ᱡᱩᱫᱤ ᱮᱢ ᱜᱟᱱᱚᱜ ᱠᱷᱟᱱ ᱟᱨᱠᱤ, ᱢᱮᱵᱤ ᱮᱢ ᱫᱚ ᱜᱟᱱ ᱫᱚ ᱜᱟᱱᱚᱜᱼᱟ᱾ ᱠᱟᱞᱟᱨ ᱨᱤᱧ ᱪᱟᱞᱟᱣᱱᱟ, ᱠᱟᱞᱟᱨ ᱨᱮ ᱪᱟᱞᱟᱣ ᱠᱟᱛᱮ ᱯᱷᱳᱴᱳ ᱠᱟᱞᱟᱨ ᱨᱮ ᱧᱮᱞ ᱦᱩᱭᱩᱜ ᱠᱟᱱᱟ ᱟᱨᱠᱤ ᱥᱚᱵ ᱥᱚᱢᱚᱭ ᱜᱮ᱾ ᱟᱨ ᱢᱤᱫᱴᱟᱝ ᱡᱤᱱᱤᱥ, ᱯᱷᱳᱴᱳ ᱠᱟᱞᱟᱨ ᱡᱩᱫᱤ ᱚᱠᱟ ᱠᱟᱞᱟᱨ ᱛᱮᱦᱚᱸ ᱵᱷᱟᱜᱮ ᱵᱟᱝ ᱧᱮᱞᱚᱜᱼᱟ, ᱫᱮᱱ ᱢᱩᱪᱟᱹᱫ ᱨᱮᱫᱚ ᱦᱳᱣᱟᱭᱤᱴ, ᱦᱳᱣᱟᱭᱤᱴ ᱢᱤᱫᱴᱟᱝ ᱮᱢᱚᱱ ᱢᱤᱫᱴᱟᱝ ᱠᱟᱞᱟᱨ ᱠᱟᱱᱟ, ᱚᱱᱟ ᱫᱚ ᱡᱷᱚᱛᱚ ᱥᱟᱶ ᱛᱮᱜᱮ ᱢᱮᱪᱚᱜᱼᱟ, ᱵᱩᱡᱽ ᱫᱟᱯᱮ? ᱦᱳᱭ, ᱦᱳᱭ᱾ ᱦᱳᱣᱟᱭᱤᱴ ᱮᱢᱚᱱ ᱢᱤᱫᱴᱟᱝ ᱠᱟᱞᱟᱨ ᱠᱟᱱᱟ, ᱚᱱᱟ ᱫᱚ ᱡᱷᱚᱛᱚ ᱥᱟᱶ ᱛᱮᱜᱮ ᱢᱮᱪᱚᱜᱼᱟ᱾ ᱟᱫᱚ ᱦᱚᱸᱜᱼᱚ ᱱᱟ ᱢᱤᱫᱴᱟᱝ ᱡᱩᱫᱤᱧ ᱪᱮᱧᱡᱟ, ᱟᱹᱰᱤ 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 ᱟᱢᱫᱟ ᱪᱮᱧᱡᱽ ᱦᱩᱭᱩᱜ ᱛᱤᱧᱟᱹ ᱟᱨᱠᱤ᱾ ᱡᱟᱭᱦᱳᱠ, ᱢᱟᱱᱮ ᱱᱤᱛᱚᱜ ᱫᱚ ᱚᱱᱟ ᱫᱚ ᱵᱟᱹᱧ ᱥᱮᱬᱟ ᱟᱯᱮ ᱠᱟᱱᱟ, ᱚᱱᱟ ᱫᱚ ᱠᱟᱹᱴᱤᱡ ᱴᱟᱯ ᱜᱮᱭᱟ, ᱚᱱᱟ ᱫᱚ ᱡᱟᱥᱴ ᱱᱚᱣᱟ ᱵᱩᱡᱽ ᱫᱚᱦᱚ ᱠᱟᱜ ᱯᱮ ᱡᱮ ᱢᱚᱴᱟᱢᱩᱴᱤ ᱴᱷᱤᱠ ᱜᱮᱭᱟ ᱟᱨᱠᱤ᱾ ᱢᱟᱱᱮ ᱡᱟᱦᱟᱸᱭ ᱜᱨᱟᱯᱷᱤᱠ ᱨᱮᱱᱟᱜ ᱩᱱᱟᱹᱜ ᱠᱟᱹᱢᱤ ᱵᱟᱭ ᱵᱟᱲᱟᱭᱟ, ᱱᱚᱣᱟ ᱫᱚ ᱡᱮᱠᱳᱱᱳ ᱦᱚᱲ ᱜᱮᱯᱮ ᱠᱳᱞ ᱟᱠᱚᱣᱟ, ᱞᱟᱹᱭᱟ ᱠᱚ ᱟᱹᱰᱤ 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 ᱢᱚᱡᱮ ᱵᱮᱱᱟᱣ ᱠᱟᱫᱟ, ᱦᱮᱸ ᱥᱮ ᱵᱟᱝ? ᱦᱳᱭ᱾ ᱦᱳᱭ᱾ ᱟᱫᱚ ᱪᱮᱫ ᱪᱤᱠᱟᱹ ᱦᱩᱭᱩᱜ ᱛᱟᱵᱚᱱᱟ? ᱪᱮᱛᱟᱱ ᱨᱮ ᱴᱚᱯ ᱨᱟᱭᱤᱴ ᱠᱚᱨᱱᱟᱨ ᱨᱮ ᱧᱮᱞ ᱯᱮ, ᱵᱟᱨᱭᱟ, ᱢᱤᱫᱴᱟᱝ ᱞᱟᱛᱟᱨ ᱥᱮᱫ ᱮᱨᱳ ᱢᱮᱱᱟᱜᱼᱟ, ᱢᱤᱫᱴᱟᱝ ᱪᱮᱛᱟᱱ ᱥᱮᱫ ᱮᱨᱳ ᱢᱮᱱᱟᱜᱼᱟ, ᱦᱮᱸ ᱥᱮ? ᱮᱨᱳ ᱢᱟᱱᱮ ᱥᱟᱨ, ᱟᱜ, ᱦᱳᱭ, ᱦᱳᱭ᱾ ᱟᱜ ᱨᱮᱱᱟᱜ ᱥᱟᱨ ᱡᱟᱦᱟᱸ᱾ ᱟᱫᱚ ᱚᱱᱟᱨᱮ ᱠᱞᱤᱠ ᱞᱮᱱᱠᱷᱟᱱ ᱜᱮ ᱤᱧ ᱫᱚ ᱮᱠᱫᱚᱢ ᱴᱚᱯ ᱨᱟᱭᱤᱴ ᱠᱚᱨᱱᱟᱨ ᱨᱮᱱᱟᱜ ᱡᱟᱦᱟᱸ ᱢᱮᱱᱟᱜᱼᱟ, ᱚᱱᱟ ᱨᱮᱧ ᱮᱨᱳ ᱨᱤᱧ ᱠᱞᱤᱠ ᱠᱮᱫᱟ᱾ ᱫᱮᱱ ᱦᱩᱭᱩᱜ ᱠᱟᱱᱟ ᱰᱟᱣᱩᱱᱞᱳᱰ, ᱡᱟᱦᱟᱸ ᱥᱮᱭᱟᱨ ᱞᱤᱝᱠ, ᱚᱱᱟ ᱠᱚᱫᱚ ᱱᱤᱛᱚᱜ ᱫᱚ ᱦᱤᱲᱤᱧ ᱯᱮ, ᱚᱱᱟ ᱠᱚᱨᱮᱱᱟᱜ ᱤᱭᱩᱡᱽ ᱪᱮᱫ ᱠᱟᱱᱟ ᱚᱱᱟ ᱫᱚ ᱛᱟᱭᱚᱢ ᱛᱤᱧ ᱥᱮᱬᱟ ᱟᱯᱮᱭᱟ᱾ ᱰᱟᱣᱩᱱᱞᱳᱰ ᱨᱮᱯᱮ ᱠᱞᱤᱠ ᱠᱮᱫᱟ, ᱰᱟᱣᱩᱱᱞᱳᱰ ᱨᱮ ᱠᱞᱤᱠ ᱠᱟᱛᱮ ᱥᱟᱡᱮᱥᱴ ᱯᱮᱭᱟ ᱡᱮ ᱚᱠᱟ ᱯᱷᱟᱭᱤᱞ, ᱢᱟᱱᱮ ᱚᱠᱟ ᱯᱷᱟᱭᱤᱞ ᱛᱮ ᱱᱚᱣᱟ ᱫᱚ ᱰᱟᱣᱩᱱᱞᱳᱰ ᱠᱟᱛᱮ ᱫᱚᱦᱚ ᱠᱟᱜ ᱦᱩᱭᱩᱜᱼᱟ, ᱥᱮᱵᱷ ᱠᱟᱛᱮ ᱫᱚᱦᱚ ᱠᱟᱜ ᱦᱩᱭᱩᱜᱼᱟ᱾ ᱟᱹᱰᱤ ᱴᱟᱭᱤᱢ ᱢᱟᱱᱮ ᱟᱯᱮ ᱯᱮ ᱟᱸᱡᱚᱢ ᱵᱟᱲᱟ ᱠᱟᱫᱟ ᱛᱚ, ᱞᱟᱹᱭᱟ ᱠᱚ ᱤᱭᱟᱹ ᱠᱳᱞ ᱟᱞᱮ ᱯᱮ, PDF ᱠᱳᱞᱟᱹᱧ ᱯᱮ, ᱦᱮᱸ ᱥᱮ ᱵᱟᱝ? PDF ᱫᱚ ᱯᱷᱟᱭᱤᱞ ᱴᱟᱭᱤᱯ ᱠᱟᱱᱟ ᱟᱨᱠᱤ, ᱚᱱᱟ ᱨᱮᱱᱟᱜ ᱢᱟᱱᱮ ᱟᱹᱰᱤ ᱨᱚᱠᱚᱢ ᱯᱷᱟᱭᱤᱞ ᱦᱩᱭᱩᱜᱼᱟ ᱛᱚ, PDF ᱦᱩᱭᱩᱜᱼᱟ, PNG ᱦᱩᱭᱩᱜᱼᱟ, JPG ᱦᱩᱭᱩᱜᱼᱟ, ᱦᱮᱸ ᱥᱮ? ᱱᱚᱜᱼᱚᱭ ᱡᱮᱢᱚᱱ ᱤᱧ ᱢᱮᱛᱟ ᱯᱮ ᱠᱟᱹᱱᱟᱹᱧ, ᱱᱚᱣᱟ ᱥᱟᱡᱮᱥᱴ ᱨᱮ ᱮᱢ ᱠᱟᱣᱫᱤᱧᱟ ᱡᱮ PNG ᱜᱮ ᱰᱟᱣᱩᱱᱞᱳᱰ ᱢᱮ, ᱵᱟᱴ ᱤᱧ ᱫᱩᱧ ᱞᱟᱹᱭᱫᱟ PNG ᱵᱟᱹᱧ ᱰᱟᱣᱩᱱᱞᱳᱰᱟ᱾ PDF standard ᱢᱮᱱᱟᱜᱼᱟ, PDF print ᱢᱮᱱᱟᱜᱼᱟ, SVG ᱢᱮᱱᱟᱜᱼᱟ, MP4 video ᱢᱮᱱᱟᱜᱼᱟ, GIF ᱢᱮᱱᱟᱜᱼᱟ, PPTX ᱢᱮᱱᱟᱜᱼᱟ, ᱡᱟᱦᱟᱸ PPT ᱠᱚ ᱞᱟᱹᱭᱟ, ᱢᱟᱭᱠᱨᱳᱥᱚᱯᱷᱴ ᱯᱟᱣᱟᱨ ᱯᱚᱭᱮᱱᱴ ᱠᱷᱚᱱᱟᱜ ᱡᱟᱦᱟᱸ ᱠᱚ ᱵᱮᱱᱟᱣ ᱫᱚ, PPT ᱵᱟᱠᱚ ᱞᱟᱹᱭ ᱵᱟᱲᱟᱭᱟ? ᱦᱳᱭ, ᱦᱳᱭ᱾ PPT ᱠᱚᱨᱟᱣ ᱠᱟᱛᱮ ᱟᱹᱜᱩᱭ ᱯᱮ, ᱵᱟᱝ ᱠᱚ ᱞᱟᱹᱭ ᱵᱟᱲᱟᱭ ᱜᱮᱭᱟ? ᱠᱚᱞᱮᱡᱽ ᱠᱚᱨᱮ ᱵᱟᱠᱚ ᱞᱟᱹᱭ ᱜᱮᱭᱟ ᱠᱚ ᱥᱮ, ᱤᱧᱡᱤᱱᱤᱭᱟᱨᱤᱝ ᱠᱚᱞᱮᱡᱽ ᱠᱚᱨᱮ ᱡᱟᱦᱟᱸᱭ ᱯᱮ ᱯᱟᱲᱦᱟᱜᱼᱟ, ᱩᱱᱠᱩ ᱫᱚᱠᱚ ᱚᱱᱠᱟ ᱠᱚ ᱢᱮᱛᱟ ᱠᱚᱣᱟ ᱠᱚ ᱟᱨᱠᱤ, ᱱᱚᱣᱟ PPT ᱠᱚᱨᱟᱣ ᱠᱟᱛᱮ ᱟᱹᱜᱩᱭ ᱯᱮ, ᱦᱟᱱᱟ ᱠᱚᱨᱟᱣ ᱠᱟᱛᱮ ᱟᱹᱜᱩᱭ ᱯᱮ, ᱱᱚᱣᱟ ᱠᱚᱨᱟᱣ ᱠᱟᱛᱮ ᱟᱹᱜᱩᱭ ᱯᱮ᱾ ᱡᱩᱫᱤ ᱡᱟᱦᱟᱸ ᱛᱤᱥ ᱡᱩᱫᱤ ᱯᱨᱤᱱᱴ ᱟᱯᱮ, ᱡᱟᱦᱟᱱᱟᱜ ᱜᱮ ᱡᱩᱫᱤ ᱰᱤᱡᱟᱭᱤᱱ ᱵᱮᱱᱟᱣ ᱠᱟᱛᱮ ᱯᱨᱤᱱᱴ ᱟᱯᱮ, ᱫᱮᱱ ᱫᱚ ᱦᱩᱭᱩᱜ ᱠᱟᱱᱟ PDF print, ᱦᱮᱸ ᱥᱮ? PDF print ᱟᱨ ᱵᱟᱝᱠᱷᱟᱱ PDF standard, ᱦᱚᱸᱜᱼᱚ ᱱᱟ ᱯᱷᱚᱨᱢᱮᱴ ᱛᱮ ᱰᱟᱣᱩᱱᱞᱳᱰ ᱦᱩᱭᱩᱜ ᱛᱟᱯᱮᱭᱟ᱾ ᱟᱨ ᱵᱟᱝᱠᱷᱟᱱ ᱡᱟᱥᱴ ᱮᱢᱱᱤ ᱡᱩᱫᱤ ᱦᱳᱣᱟᱴᱥᱮᱯ ᱨᱮ ᱥᱮᱱᱰ ᱞᱟᱹᱜᱤᱫ ᱥᱮ ᱥᱳᱥᱟᱞ ᱢᱤᱰᱤᱭᱟ ᱨᱮ ᱯᱳᱥᱴ ᱞᱟᱹᱜᱤᱫ ᱫᱚ ᱦᱩᱭᱩᱜ ᱠᱟᱱᱟ, ᱡᱚᱛᱚ ᱠᱷᱚᱱᱟᱜ ᱵᱮᱥᱴ ᱦᱩᱭᱩᱜ ᱠᱟᱱᱟ PNG᱾ PNG ᱨᱮ ᱦᱚᱸᱜᱼᱚᱭ ᱛᱚᱨᱟ ᱥᱟᱭᱤᱡᱽ ᱨᱮᱱᱟᱜ ᱦᱚᱸᱜᱼᱚᱭ ᱛᱤᱱᱟᱹᱜ ᱯᱤᱠᱥᱮᱞ ᱨᱮᱱᱟᱜ ᱠᱟᱱᱟ, ᱵᱩᱡᱽ ᱫᱟᱯᱮ? 1080 x 1080 px, ᱢᱟᱱᱮ ᱯᱤᱠᱥᱮᱞ, ᱵᱩᱡᱽ ᱠᱮᱫᱟ ᱯᱮ? ᱟᱫᱚ ᱱᱚᱣᱟ ᱤᱱᱠᱨᱤᱡᱽ ᱦᱚᱸᱯᱮ ᱤᱱᱠᱨᱤᱡᱽ ᱫᱟᱲᱮᱭᱟᱜᱼᱟ ᱟᱹᱰᱤ ᱵᱟᱹᱲᱛᱤ᱾ ᱱᱚᱣᱟ ᱫᱚ ᱟᱹᱰᱤ ᱦᱟᱭ ᱠᱳᱣᱟᱞᱤᱴᱤ, ᱦᱟᱭ ᱨᱮᱡᱩᱞᱮᱥᱚᱱ ᱨᱮᱱᱟᱜ ᱤᱭᱟᱹ ᱵᱮᱱᱟᱣ ᱜᱚᱫᱚᱜᱼᱟ, ᱰᱤᱡᱟᱭᱤᱱ ᱵᱮᱱᱟᱣ ᱜᱚᱫᱚᱜᱼᱟ᱾ ᱛᱚ ᱡᱟᱦᱟᱸᱭ ᱮᱢ ᱠᱟᱜ ᱵᱚᱱᱟᱭ, ᱵᱟᱭ ᱰᱤᱯᱷᱚᱞᱴ ᱡᱟᱦᱟᱸ ᱛᱟᱦᱮᱱᱟ, ᱚᱱᱟ ᱫᱚ ᱴᱷᱤᱠ ᱜᱮ ᱛᱟᱦᱮᱱᱟ ᱟᱨᱠᱤ᱾ ᱫᱮᱱ ᱪᱮᱫ ᱯᱮ ᱪᱤᱠᱟᱹᱭᱟ? ᱰᱟᱣᱩᱱᱞᱳᱰ ᱨᱮᱯᱮ ᱠᱞᱤᱠ ᱞᱮᱱᱠᱷᱟᱱ ᱜᱮ ᱟᱫᱚ ᱠᱟᱹᱴᱤᱡ ᱠᱟᱹᱴᱤᱡ ᱴᱟᱭᱤᱢ ᱞᱟᱜᱟᱜᱼᱟ᱾ ᱟᱫᱚ ᱟᱯᱮ ᱴᱷᱮᱱ ᱢᱟᱱᱮ ᱤᱱᱴᱟᱨᱱᱮᱴ ᱨᱮᱱᱟᱜ ᱛᱤᱱᱟᱹᱜ ᱥᱯᱤᱰ ᱢᱮᱱᱟᱜᱼᱟ, ᱚᱱᱟ ᱮᱠᱚᱨᱰᱤᱝ ᱜᱮ ᱱᱚᱣᱟ ᱰᱟᱣᱩᱱᱞᱳᱰᱚᱜᱼᱟ᱾ ᱡᱟᱫᱟ ᱢᱟᱱᱮ ᱟᱹᱰᱤ ᱜᱷᱟᱹᱲᱤᱡ ᱫᱚ ᱴᱟᱭᱤᱢ ᱫᱚ ᱵᱟᱝ ᱞᱟᱜᱟᱜᱼᱟ ᱟᱨᱠᱤ᱾ ᱡᱟᱦᱟᱸᱭ ᱢᱳᱵᱟᱭᱤᱞ ᱟᱨᱚ ᱠᱟᱹᱴᱤᱡ ᱥᱯᱤᱰ ᱜᱮᱛᱟ ᱯᱮᱭᱟ, ᱡᱟᱦᱟᱸᱭ ᱠᱚᱣᱟᱜ ᱢᱟᱱᱮ ᱪᱮᱫ ᱤᱧ ᱞᱟᱹᱭᱟ, ᱴᱷᱤᱠ ᱴᱷᱟᱠ ᱢᱮᱱᱟᱜ ᱛᱟᱯᱮᱭᱟ, ᱤᱱᱴᱟᱨᱱᱮᱴ ᱴᱷᱤᱠ ᱴᱷᱟᱠ ᱮ ᱠᱟᱹᱢᱤᱭᱮᱫᱟ, ᱚᱱᱟ ᱫᱚ ᱥᱯᱤᱰ ᱛᱮ ᱜᱟᱱᱚᱜᱼᱟ᱾ ᱡᱮᱢᱚᱱ ᱤᱧ ᱴᱷᱮᱱ ᱫᱚ ᱤᱱᱴᱟᱨᱱᱮᱴ ᱢᱮᱱᱟᱜᱼᱟ, ᱢᱟᱱᱮ ᱯᱷᱨᱤ ᱣᱟᱭᱯᱷᱟᱭ ᱵᱨᱚᱰᱵᱮᱱᱰ ᱠᱟᱱᱮᱠᱥᱮᱱ ᱢᱮᱱᱟᱜᱼᱟ, ᱤᱧᱟᱹᱜ ᱫᱚ ᱟᱹᱰᱤ ᱥᱯᱤᱰ ᱨᱮ ᱦᱩᱭᱮᱱ ᱛᱤᱧᱟᱹ᱾ ᱵᱩᱡᱽ ᱠᱮᱫᱟ ᱯᱮ? ᱦᱚᱸᱜᱼᱚᱭ ᱦᱩᱭᱱᱟ᱾ ᱦᱳᱭ᱾ ᱫᱮᱱ ᱦᱩᱭᱩᱜ ᱠᱟᱱᱟ, ᱱᱚᱣᱟ ᱫᱚ ᱟᱫᱚ ᱜᱮᱞᱟᱨᱤ ᱨᱮ ᱪᱟᱞᱟᱣ ᱠᱟᱛᱮ ᱯᱟᱸᱡᱟ ᱞᱮᱠᱷᱟᱱ ᱜᱮ ᱱᱚᱣᱟ ᱫᱚ ᱧᱟᱢᱚᱜᱼᱟ᱾ ᱵᱩᱡᱽ? ᱢᱤᱫᱴᱟᱝ ᱢᱟᱱᱮ ᱦᱩᱭᱱᱟ, ᱦᱮᱸ᱾ ᱱᱚᱣᱟ ᱫᱚ ᱱᱚᱝᱠᱟ ᱢᱤᱫᱴᱟᱝ ᱡᱟᱥᱴ ᱤᱧ ᱥᱮᱬᱟ ᱟᱯᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱱᱚᱝᱠᱟ ᱟᱨᱠᱤ, ᱢᱟᱱᱮ ᱠᱮᱱᱵᱷᱟ ᱨᱮ ᱡᱟᱦᱟᱱᱟᱜ ᱜᱮ ᱱᱚᱝᱠᱟ ᱯᱮ ᱵᱮᱱᱟᱣᱟ, ᱡᱟᱦᱟᱸ ᱛᱤᱥ ᱡᱩᱫᱤ ᱵᱩᱠ ᱨᱮᱱᱟᱜ ᱠᱚᱵᱷᱟᱨ ᱯᱮ ᱵᱮᱱᱟᱣᱟ, ᱡᱟᱦᱟᱱᱟᱜ ᱜᱮ ᱢᱟᱱᱮ ᱰᱤᱡᱟᱭᱤᱱ ᱨᱤᱞᱮᱴᱮᱰ, ᱴᱤ-ᱥᱟᱨᱴ ᱨᱮᱱᱟᱜ ᱡᱟᱦᱟᱸ, ᱴᱤ-ᱥᱟᱨᱴ ᱡᱟᱦᱟᱸ ᱯᱨᱤᱱᱴ ᱫᱚᱠᱚ, ᱴᱤ-ᱥᱟᱨᱴ ᱯᱨᱤᱱᱴ, ᱟᱯᱮᱭᱟᱜ ᱴᱤ-ᱥᱟᱨᱴ, ᱢᱟᱱᱮ ᱟᱯᱮ ᱡᱩᱫᱤ ᱞᱟᱹᱭᱟᱯᱮ ᱡᱮ ᱠᱟᱥᱴᱚᱢ ᱴᱤ-ᱥᱟᱨᱴ ᱤᱧ ᱵᱮᱱᱟᱣᱟ, ᱢᱟᱱᱮ ᱤᱧ ᱞᱮᱠᱟ ᱠᱟᱛᱮᱧ ᱰᱤᱡᱟᱭᱤᱱ ᱛᱤᱧᱟ, ᱚᱱᱠᱟ ᱞᱮᱠᱟ ᱠᱟᱛᱮ ᱜᱮ ᱤᱧ ᱴᱤ-ᱥᱟᱨᱴ ᱵᱮᱱᱟᱣ ᱠᱟᱛᱮ ᱤᱧ ᱚᱱᱟᱜᱤᱧ ᱦᱚᱨᱚᱜᱟ, ᱱᱚᱰᱮ ᱚᱱᱟ ᱦᱚᱸ ᱜᱟᱱᱚᱜᱼᱟ᱾ ᱵᱩᱡᱽ ᱠᱮᱫᱟ ᱯᱮ? ᱯᱩᱨᱟᱹ ᱚᱱᱠᱟ ᱜᱮ ᱡᱚᱛᱚ ᱠᱤᱪᱷᱩ ᱰᱤᱡᱟᱭᱤᱱ ᱠᱚᱨᱟ ᱛᱟᱦᱮᱱᱟ, ᱡᱟᱥᱴ ᱟᱢ ᱱᱤᱡᱮᱛᱮ ᱠᱟᱹᱴᱤᱡ ᱦᱟᱱᱟ ᱱᱚᱣᱟᱢ ᱢᱮᱥᱟᱜᱼᱟ, ᱦᱟᱱᱟ ᱱᱚᱣᱟ ᱮᱞᱤᱢᱮᱱᱴ ᱠᱚᱢ ᱮᱢᱟ, ᱦᱟᱱᱟ ᱱᱚᱣᱟᱢ ᱚᱞᱟᱜᱼᱟ, ᱡᱚᱛᱚ ᱠᱤᱪᱷᱩ ᱜᱟᱱᱚᱜᱼᱟ᱾ ᱟᱨ ᱡᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱱᱚᱣᱟ ᱨᱮ ᱦᱩᱭᱩᱜ ᱠᱟᱱᱟ, ᱚᱞᱪᱤᱠᱤ ᱢᱮᱱᱟᱜᱼᱟ, ᱚᱞᱪᱤᱠᱤ ᱥᱟᱯᱳᱨᱴᱟᱭ ᱠᱮᱱᱵᱷᱟ ᱨᱮ᱾ ᱟᱨ ᱦᱩᱭᱩᱜ ᱠᱟᱱᱟ, ᱚᱞᱪᱤᱠᱤ ᱥᱟᱯᱳᱨᱴ ᱢᱤᱱᱥ ᱟᱠᱚ ᱠᱷᱚᱱ ᱫᱚ ᱵᱟᱹᱱᱩᱜᱼᱟ, ᱢᱟᱱᱮ ᱤᱧ ᱜᱮ ᱱᱤᱡᱮ ᱜᱮ ᱯᱷᱚᱱᱴ ᱟᱯᱞᱳᱰ ᱦᱩᱭ ᱠᱟᱱᱟ᱾ ᱟᱯᱮ ᱦᱚᱸ ᱡᱚᱠᱷᱚᱱ ᱮᱢᱟ ᱯᱮ ᱦᱩᱭᱩᱜᱼᱟ, ᱟᱯᱮ ᱦᱚᱸ ᱚᱱᱟ ᱯᱷᱚᱱᱴ ᱟᱯᱞᱳᱰ ᱠᱟᱛᱮ ᱜᱮ ᱮᱢᱟ ᱯᱮ ᱦᱩᱭᱩᱜᱼᱟ᱾ ᱟᱨ ᱤᱱᱟᱹ ᱛᱟᱭᱚᱢ ᱵᱮᱝᱜᱚᱞᱤ ᱢᱮᱱᱟᱜᱼᱟ, ᱦᱤᱱᱫᱤ ᱢᱮᱱᱟᱜᱼᱟ, ᱟᱨ ᱳᱰᱤᱭᱟ ᱫᱚ ᱵᱟᱹᱱᱩᱜᱼᱟ, ᱢᱚᱱᱮ ᱦᱚᱭ ᱵᱟᱹᱱᱩᱜᱼᱟ᱾ ᱦᱮᱸ, ᱚᱱᱟ ᱯᱷᱚᱱᱴ ᱠᱚ ᱟᱨᱠᱤ, ᱡᱟᱦᱟᱸ ᱡᱟᱦᱟᱸ ᱯᱷᱚᱱᱴ ᱠᱚ, ᱟᱪᱪᱷᱟ, ᱯᱷᱚᱱᱴ ᱢᱟᱱᱮ ᱵᱩᱡᱽ ᱫᱟᱯᱮ ᱛᱚ, ᱯᱷᱚᱱᱴ ᱢᱟᱱᱮ ᱪᱮᱫ? ᱠᱟᱹᱴᱤᱡ ᱥᱮᱬᱟ ᱟᱯᱮ ᱜᱮ ᱟᱨᱦᱚᱸ᱾ ᱦᱮᱸ, ᱵᱩᱡᱷᱟᱹᱜ ᱠᱟᱱᱟ᱾ ᱦᱮᱸ, ᱦᱮᱸ, ᱵᱩᱡᱷᱟᱹᱜ ᱠᱟᱱ ᱜᱮᱭᱟ᱾ ᱦᱚᱸᱜᱼᱚᱭ ᱡᱮᱢᱚᱱ ᱢᱤᱫᱴᱟᱝ ᱰᱤᱡᱟᱭᱤᱱ, ᱦᱮᱸ ᱥᱮ, ᱚᱞ ᱤᱛᱩᱱ ᱨᱮᱱᱟᱜ ᱢᱤᱫᱴᱟᱝ ᱰᱤᱡᱟᱭᱤᱱ ᱵᱮᱱᱟᱣ ᱦᱩᱭ ᱠᱟᱱᱟ, ᱜᱨᱟᱯᱷᱤᱠ ᱰᱤᱡᱟᱭᱱᱤᱝ᱾ ᱦᱚᱸᱜᱼᱚᱭ ᱡᱟᱦᱟᱸ ᱚᱞ ᱢᱮᱱᱟᱜᱼᱟ, ᱱᱚᱣᱟ ᱠᱚᱫᱚ ᱦᱩᱭᱩᱜ ᱠᱟᱱᱟ ᱚᱱᱟ ᱰᱤᱡᱟᱭᱤᱱ ᱨᱮᱱᱟᱜ ᱞᱮᱝᱜᱩᱭᱮᱡᱽ ᱛᱮ, ᱵᱷᱟᱥᱟ ᱛᱮᱫᱚ ᱱᱚᱣᱟ ᱠᱚᱫᱚ ᱯᱷᱚᱱᱴ ᱠᱚ ᱞᱟᱹᱭᱫᱟ, ᱦᱮᱸ ᱥᱮ, ᱯᱷᱚᱱᱴ᱾ ᱵᱩᱡᱽ ᱠᱮᱫᱟ ᱯᱮ? ᱢᱤᱫᱴᱟᱝ ᱯᱷᱚᱱᱴ ᱠᱟᱱᱟ ᱟᱨᱠᱤ, ᱱᱚᱣᱟ ᱠᱚᱫᱚ ᱯᱷᱚᱱᱴ᱾ ᱵᱩᱡᱽ ᱠᱮᱫᱟ ᱯᱮ? ᱟᱫᱚ ᱱᱚᱜᱼᱚᱭ ᱞᱟᱛᱟᱨ ᱨᱮ ᱧᱮᱞ ᱫᱟᱯᱮ, ᱯᱷᱚᱱᱴ ᱥᱟᱭᱤᱡᱽ, ᱞᱟᱛᱟᱨ ᱨᱮ ᱚᱞ ᱢᱮᱱᱟᱜᱼᱟ edit, font, text styles, font size. ᱟᱫᱚ ᱱᱚᱜᱼᱚᱭ ᱯᱷᱚᱱᱴ ᱨᱤᱧ ᱪᱟᱞᱟᱣ ᱮᱱᱟ, ᱦᱮᱸ ᱥᱮ? ᱯᱷᱚᱱᱴ ᱨᱮ ᱪᱟᱞᱟᱣ ᱞᱮᱠᱷᱟᱱ ᱜᱮ ᱱᱚᱜᱼᱚᱭ ᱮᱨᱳ ᱨᱤᱧ ᱠᱞᱤᱠ ᱠᱮᱫᱟ, ᱮᱨᱳ ᱨᱮ ᱠᱞᱤᱠ ᱞᱮᱱᱠᱷᱟᱱ ᱜᱮ ᱟᱭᱢᱟ ᱜᱚᱴᱟᱝ ᱚᱱᱠᱟᱱ ᱦᱟᱡᱟᱨ ᱦᱟᱡᱟᱨ, ᱛᱷᱟᱣᱡᱮᱱᱰ ᱛᱷᱟᱣᱡᱮᱱᱰ ᱢᱟᱱᱮ ᱯᱷᱚᱱᱴ ᱢᱮᱱᱟᱜᱼᱟ᱾ ᱱᱚᱜᱼᱚᱭ ᱡᱮᱢᱚᱱ ᱪᱮᱧᱡᱽ ᱫᱟᱹᱧ, ᱱᱤᱛᱚᱜ ᱚᱠᱟ ᱞᱮᱠᱟ ᱧᱮᱞᱚᱜ ᱠᱟᱱᱟ, ᱱᱚᱜᱼᱚᱭ ᱱᱤᱛᱚᱜ ᱚᱠᱟ ᱞᱮᱠᱟ ᱧᱮᱞᱚᱜ ᱠᱟᱱᱟ, ᱢᱟᱱᱮ ᱟᱞᱟᱜᱽ ᱟᱞᱟᱜᱽ᱾ ᱚᱞᱪᱤᱠᱤ ᱢᱮᱱᱟᱜᱼᱟ, ᱚᱞᱪᱤᱠᱤ ᱫᱚ ᱱᱤᱛᱚᱜ ᱫᱚ ᱵᱟᱹᱧ ᱢᱮᱛᱟ ᱯᱮ ᱠᱟᱱᱟ, ᱠᱟᱹᱴᱤᱡ ᱴᱟᱭᱤᱢ ᱞᱟᱜᱟᱜᱼᱟ ᱚᱱᱟ ᱫᱚ ᱚᱞᱪᱤᱠᱤ ᱵᱟᱲᱟᱭ ᱛᱮᱫᱚ᱾ ᱤᱱᱟᱹ ᱛᱟᱭᱚᱢ ᱦᱩᱭᱩᱜ ᱠᱟᱱᱟ ᱱᱚᱜᱼᱚᱭ, ᱢᱟᱱᱮ ᱟᱭᱢᱟ ᱜᱚᱴᱟᱝ ᱦᱟᱡᱟᱨ ᱦᱟᱡᱟᱨ ᱯᱷᱚᱱᱴ ᱢᱮᱱᱟᱜᱼᱟ᱾ ᱟᱭᱢᱟ ᱟᱭᱢᱟ ᱨᱚᱠᱚᱢ, ᱟᱭᱢᱟ ᱨᱚᱠᱚᱢ ᱯᱷᱚᱱᱴ, ᱢᱟᱱᱮ ᱚᱱᱟ ᱠᱚᱫᱚ ᱦᱩᱭᱩᱜ ᱠᱟᱱᱟ ᱯᱷᱚᱱᱴ, ᱱᱚᱣᱟ ᱠᱚᱫᱚ ᱠᱚ ᱞᱟᱹᱭᱟ ᱯᱷᱚᱱᱴ, ᱵᱩᱡᱽ ᱠᱮᱫᱟ ᱯᱮ? ᱦᱮᱸ᱾ ᱦᱚᱸ, ᱚᱱᱟ ᱠᱚᱫᱚ ᱦᱩᱭᱩᱜ ᱠᱟᱱᱟ ᱯᱷᱚᱱᱴ᱾ ᱢᱟᱱᱮ ᱡᱟᱦᱟᱸ ᱟᱢ ᱚᱠᱟ ᱞᱮᱠᱟ ᱠᱟᱛᱮᱢ ᱟᱢ ᱠᱩᱥᱤᱭᱟᱜ ᱠᱟᱱᱟ, ᱚᱱᱟ ᱜᱮᱢ ᱤᱭᱩᱡᱽ ᱫᱟᱲᱮᱭᱟᱜᱼᱟ᱾ ᱦᱮᱸ ᱥᱮ, ᱱᱤᱛᱚᱜ ᱫᱚ ᱱᱟᱣᱟ ᱠᱟᱱᱟ ᱯᱮ ᱛᱚ, ᱱᱤᱛᱚᱜ ᱫᱚ ᱚᱱᱟ ᱠᱚᱫᱚ ᱵᱟᱹᱧ ᱢᱮᱛᱟ ᱯᱮᱭᱟ ᱚᱠᱟᱴᱟᱜ ᱯᱷᱚᱱᱴ ᱤᱭᱩᱡᱽ ᱞᱟᱹᱠᱛᱤ ᱠᱟᱱᱟ᱾ ᱱᱚᱣᱟ ᱨᱮᱱᱟᱜ ᱦᱚᱸ ᱢᱤᱫᱴᱟᱝ, ᱢᱟᱱᱮ, ᱚᱠᱟ ᱤᱭᱩᱡᱽ ᱞᱮᱱᱠᱷᱟᱱ ᱵᱷᱟᱜᱮ ᱧᱮᱞᱚᱜᱼᱟ, ᱡᱟᱦᱟᱱ ᱛᱟᱦᱟᱱ ᱯᱷᱚᱱᱴ ᱤᱭᱩᱡᱽ ᱞᱮᱱᱠᱷᱟᱱ ᱛᱚ ᱟᱨ ᱵᱟᱝ ᱜᱟᱱᱚᱜᱼᱟ ᱥᱮ᱾ ᱚᱱᱟᱜᱮ ᱟᱨᱠᱤ, ᱢᱟᱱᱮ, ᱱᱤᱛᱚᱜ ᱫᱚ ᱚᱱᱟ ᱫᱚ ᱵᱟᱹᱧ ᱢᱮᱛᱟ ᱯᱮᱭᱟ ᱚᱠᱟ ᱯᱷᱚᱱᱴ ᱤᱭᱩᱡᱽ ᱞᱟᱹᱠᱛᱤ ᱠᱟᱱᱟ, ᱡᱟᱥᱴ ᱱᱤᱛᱚᱜ ᱫᱚ ᱱᱚᱣᱟ ᱵᱩᱡᱽ ᱯᱮ ᱡᱮ ᱯᱷᱚᱱᱴ ᱟᱢ ᱡᱟᱦᱟᱸᱢ ᱠᱩᱥᱤᱭᱟᱜ ᱠᱟᱱᱟ ᱚᱱᱟᱢ ᱤᱭᱩᱡᱽ ᱫᱟᱲᱮᱭᱟᱜᱼᱟ᱾ ᱵᱩᱡᱽ ᱠᱮᱫᱟ ᱯᱮ? ᱦᱮᱸ, ᱦᱮᱸ᱾ ᱦᱮᱸ᱾ ᱟᱫᱚ ᱱᱚᱣᱟ ᱜᱮ ᱛᱟᱦᱮᱸ ᱠᱟᱱᱟ, ᱟᱞᱮ ᱫᱚ ᱱᱚᱣᱟ ᱜᱮ ᱤᱭᱩᱡᱽ ᱦᱩᱭᱩᱜ ᱠᱟᱱᱟ᱾ ᱚᱱᱠᱟ ᱟᱨᱚ ᱱᱚᱝᱠᱟᱢ ᱯᱟᱸᱡᱟ ᱞᱮᱠᱷᱟᱱ ᱦᱟᱡᱟᱨ ᱦᱟᱡᱟᱨ ᱯᱷᱚᱱᱴ ᱢᱮᱱᱟᱜᱼᱟ, ᱮᱠᱫᱚᱢ ᱪᱟᱵᱟ ᱜᱮ ᱵᱟᱝ ᱪᱟᱵᱟᱜᱼᱟ, ᱢᱩᱪᱟᱹᱫ ᱜᱮ ᱵᱟᱝ ᱢᱩᱪᱟᱹᱫᱚᱜᱼᱟ᱾ ᱱᱚᱜᱼᱚᱭ ᱡᱮᱢᱚᱱ ᱢᱤᱫᱴᱟᱝ ᱯᱷᱚᱱᱴ ᱟᱨᱚ, ᱦᱮᱸᱥᱮ? ᱛᱚ ᱠᱟᱛᱷᱟ ᱫᱚ ᱦᱩᱭᱩᱜ ᱠᱟᱱᱟ ᱱᱚᱣᱟ, ᱱᱚᱜᱼᱚ ᱱᱟ ᱦᱩᱭᱩᱜ ᱠᱟᱱᱟ ᱠᱟᱛᱷᱟ, ᱵᱩᱡᱽ ᱠᱮᱫᱟ ᱯᱮ? ᱟᱫᱚ ᱦᱚᱸ, ᱱᱚᱣᱟ ᱫᱚ ᱯᱷᱚᱱᱴ ᱠᱟᱱᱟ, ᱦᱮᱸ ᱥᱮ? ᱤᱛᱩᱱ ᱚᱞ ᱢᱮᱱᱟᱜᱼᱟ, ᱱᱚᱣᱟ ᱫᱚ ᱚᱞᱨᱮᱰᱤ ᱢᱤᱫᱴᱟᱝ ᱰᱤᱡᱟᱭᱤᱱ ᱠᱚᱨᱟ ᱛᱟᱦᱮᱱᱟ, ᱚᱱᱟ ᱪᱮᱛᱟᱱ ᱦᱟᱱᱟ ᱱᱚᱣᱟ ᱪᱮᱧᱡᱽ ᱠᱟᱛᱮ ᱱᱚᱜᱼᱚᱭ ᱠᱟᱞᱟᱨ ᱡᱚᱠᱷᱚᱱ ᱡᱩᱫᱤᱢ ᱪᱮᱧᱡᱟ, ᱵᱟᱴ ᱟᱞᱮᱭᱟᱜ ᱡᱟᱦᱟᱸ ᱵᱨᱮᱱᱰ ᱠᱟᱞᱟᱨ ᱠᱟᱱ ᱛᱟᱞᱮᱭᱟ, ᱵᱨᱮᱱᱰ ᱠᱤᱴ ᱠᱟᱱ ᱛᱟᱞᱮᱭᱟ, ᱱᱚᱣᱟ ᱫᱚ ᱱᱚᱣᱟ ᱜᱮ ᱠᱟᱱᱟ, ᱚᱱᱟ ᱠᱷᱟᱹᱛᱤᱨ ᱟᱞᱮ ᱫᱚ ᱱᱚᱣᱟ ᱜᱮᱞᱮ ᱫᱚᱦᱚᱭᱟ, ᱵᱩᱡᱽ ᱠᱮᱫᱟ ᱯᱮ? ᱞᱟᱭᱤᱴ ᱜᱨᱤᱱ ᱱᱚᱣᱟ ᱜᱮᱞᱮ ᱫᱚᱦᱚᱭᱮᱫᱟ ᱟᱨᱠᱤ᱾ ᱟᱫᱚ ᱪᱮᱫ ᱤᱧ ᱞᱟᱹᱭᱮᱫ ᱛᱟᱦᱮᱱᱟ? ᱦᱮᱸ, ᱚᱱᱟ ᱦᱩᱭᱩᱜ ᱠᱟᱱᱟ ᱤᱭᱟᱹ᱾ ᱰᱟᱣᱩᱱᱞᱳᱰ᱾ ᱦᱳᱭ, ᱟᱫᱚ ᱱᱚᱣᱟ ᱦᱩᱭᱩᱜ ᱠᱟᱱᱟ ᱰᱟᱣᱩᱱᱞᱳᱰ ᱞᱮᱱᱠᱷᱟᱱ ᱜᱮ ᱟᱫᱚ ᱦᱩᱭᱱᱟ, ᱡᱟᱥᱴ ᱢᱟᱱᱮ ᱦᱳᱭ, ᱦᱳᱭ, ᱚᱱᱟ ᱰᱟᱣᱩᱱᱞᱳᱰ ᱞᱮᱠᱷᱟᱱ ᱜᱮ ᱟᱫᱚ ᱟᱢ ᱰᱤᱡᱟᱭᱤᱱ ᱦᱩᱭᱮᱱ ᱛᱟᱢᱟ, ᱰᱟᱣᱩᱱᱞᱳᱰ ᱠᱮᱫᱟᱢ, ᱞᱟᱛᱟᱨ ᱨᱮ ᱧᱮᱞ ᱯᱮ ᱰᱤᱡᱟᱭᱤᱱ ᱚᱞ ᱢᱮᱱᱟᱜᱼᱟ, ᱤᱱᱟᱹ ᱛᱟᱭᱚᱢ ᱮᱞᱤᱢᱮᱱᱴ ᱢᱮᱱᱟᱜᱼᱟ, ᱴᱮᱠᱥᱴ ᱢᱮᱱᱟᱜᱼᱟ, ᱜᱮᱞᱟᱨᱤ ᱢᱮᱱᱟᱜᱼᱟ, ᱵᱨᱮᱱᱰ ᱢᱮᱱᱟᱜᱼᱟ, ᱟᱯᱞᱳᱰ ᱢᱮᱱᱟᱜᱼᱟ, ᱴᱩᱞᱥ ᱢᱮᱱᱟᱜᱼᱟ, ᱯᱨᱚᱡᱮᱠᱴ ᱢᱮᱱᱟᱜᱼᱟ, ᱮᱯᱥ ᱢᱮᱱᱟᱜᱼᱟ, ᱢᱮᱡᱤᱠ ᱢᱤᱰᱤᱭᱟ ᱢᱮᱱᱟᱜᱼᱟ, ᱚᱰᱤᱭᱳ ᱢᱮᱱᱟᱜᱼᱟ, ᱵᱷᱤᱰᱤᱭᱳ ᱢᱮᱱᱟᱜᱼᱟ᱾ ᱱᱚᱣᱟ ᱠᱚᱫᱚ ᱟᱯᱮ ᱫᱚ ᱵᱟᱯᱮ ᱧᱟᱢᱟ᱾ ᱴᱟᱭᱤᱯ, ᱵᱟᱨᱠᱳᱰ ᱵᱮᱱᱟᱣ ᱜᱟᱱᱚᱜᱼᱟ ᱱᱚᱰᱮ ᱠᱷᱚᱱᱟᱜ, QR code ᱵᱮᱱᱟᱣ ᱜᱟᱱᱚᱜᱼᱟ, ᱢᱟᱱᱮ ᱪᱮᱫ ᱜᱮ ᱵᱟᱝ ᱵᱮᱱᱟᱣ ᱜᱟᱱᱚᱜᱼᱟ ᱚᱱᱠᱟᱱ ᱠᱤᱪᱷᱩ ᱵᱟᱹᱱᱩᱜᱼᱟ ᱱᱚᱰᱮ ᱠᱷᱚᱱᱟᱜ, ᱵᱩᱡᱽ ᱠᱮᱫᱟ ᱯᱮ? ᱮᱞᱤᱢᱮᱱᱴ ᱨᱮ ᱠᱞᱤᱠ ᱞᱮᱱᱠᱷᱟᱱ ᱡᱟᱦᱟᱸ ᱵᱟᱹᱧ ᱞᱟᱹᱭᱫᱟ ᱮᱞᱤᱢᱮᱱᱴ, ᱮᱞᱤᱢᱮᱱᱴ ᱠᱚᱫᱚ ᱦᱚᱸᱜᱼᱚᱭ ᱡᱮᱢᱚᱱ ᱡᱟᱦᱟᱱᱟᱜ ᱜᱮ ᱟᱢ ᱱᱚᱰᱮ ᱡᱩᱫᱤ ᱡᱟᱦᱟᱱᱟᱜ ᱥᱮᱯ ᱮᱢ ᱯᱟᱸᱡᱟ ᱫᱟ, ᱥᱮᱯ ᱚᱠᱟ ᱞᱮᱠᱟᱱ ᱥᱮᱯ, ᱨᱮᱠᱴᱮᱝᱜᱮᱞ ᱫᱚᱨᱠᱟᱨ ᱛᱟᱢ ᱥᱮ ᱥᱟᱨᱠᱮᱞ ᱫᱚᱨᱠᱟᱨ ᱛᱟᱢ ᱥᱮ ᱴᱨᱟᱭᱮᱝᱜᱮᱞ ᱫᱚᱨᱠᱟᱨ ᱛᱟᱢ, ᱵᱩᱡᱽ ᱠᱮᱫᱟ ᱯᱮ? ᱡᱷᱚᱛᱚ ᱠᱤᱪᱷᱩ ᱯᱮ ᱧᱟᱢᱟ ᱱᱚᱰᱮ᱾ ᱡᱟᱦᱟᱱᱟᱜ ᱜᱮᱯᱮ, ᱡᱟᱦᱟᱸ ᱞᱮᱠᱟᱱ ᱥᱮᱯ ᱜᱮᱯᱮ ᱤᱭᱩᱡᱟ, ᱚᱱᱠᱟᱱᱟᱜ ᱜᱮᱯᱮ ᱧᱟᱢᱟ, ᱡᱷᱚᱛᱚᱣᱟᱜ ᱜᱮᱯᱮ ᱧᱟᱢᱟ, ᱡᱷᱚᱛᱚ ᱜᱮ᱾ ᱤᱧ ᱡᱮᱢᱚᱱ ᱤᱧ ᱱᱚᱰᱮ ᱥᱟᱯᱳᱡᱽ ᱤᱧ ᱢᱤᱫᱴᱟᱝ ᱥᱟᱨᱪ ᱫᱟᱹᱧ ᱱᱚᱰᱮ, ᱦᱮᱸ, ᱱᱚᱰᱮᱧ ᱥᱟᱨᱪ ᱫᱟ ᱦᱩᱭᱩᱜ ᱠᱟᱱᱟ ᱨᱳᱡᱽ, ᱥᱚᱨᱤ, ᱨᱳᱡᱽ ᱤᱧ ᱥᱟᱨᱪ ᱠᱮᱫᱟ, ᱧᱮᱞ ᱯᱮ ᱨᱳᱡᱽ ᱦᱮᱡ ᱮᱱᱟ, ᱦᱮᱸ ᱥᱮ? ᱚᱞ ᱢᱤᱫᱴᱟᱝ ᱨᱮᱡᱟᱞᱴ ᱮ ᱩᱫᱩᱜ ᱟᱹᱧ ᱠᱟᱱᱟ, ᱪᱮᱛᱟᱱ ᱨᱮ ᱧᱮᱞ ᱯᱮ ᱚᱞ ᱢᱮᱱᱟᱜᱼᱟ, ᱤᱱᱟᱹ ᱛᱟᱭᱚᱢ ᱜᱨᱟᱯᱷᱤᱠ ᱢᱮᱱᱟᱜᱼᱟ, ᱤᱱᱟᱹ ᱛᱟᱭᱚᱢ ᱯᱷᱳᱴᱳᱥ ᱢᱮᱱᱟᱜᱼᱟ᱾ ᱤᱧ ᱫᱚ ᱜᱨᱟᱯᱷᱤᱠ ᱨᱮᱱᱟᱜ ᱤᱧ ᱤᱭᱩᱡᱽ ᱮᱫᱟ, ᱜᱨᱟᱯᱷᱤᱠ ᱨᱮᱱᱟᱜ ᱫᱚ ᱮᱞᱤᱢᱮᱱᱴ ᱴᱟᱭᱤᱯ, ᱦᱮᱸ ᱥᱮ? ᱡᱟᱥᱴ ᱢᱤᱫᱴᱟᱝ ᱦᱚᱸ ᱚᱱᱴᱟᱧ ᱥᱤᱞᱮᱠᱴ ᱠᱮᱫᱟ᱾ ᱟᱪᱪᱷᱟ, ᱚᱱᱟ ᱫᱚ ᱯᱩᱨᱟᱹ ᱢᱤᱫᱴᱟᱝ ᱵᱞᱮᱝᱠ ᱨᱮ ᱠᱚᱨᱟᱣ ᱞᱮᱠᱷᱟᱱ ᱵᱷᱟᱜᱮ ᱠᱚᱜᱼᱟ ᱟᱨᱠᱤ᱾ ᱵᱷᱟᱜᱮ ᱴᱷᱤᱠ ᱧᱮᱞᱚᱜᱼᱟ ᱟᱨᱠᱤ ᱵᱞᱮᱝᱠ ᱨᱮᱫᱚ ᱱᱚᱣᱟ ᱠᱚᱫᱚ᱾ ᱩᱫᱩᱜ ᱟᱯᱮ ᱠᱟᱱᱟ᱾ ᱥᱟᱵ ᱠᱟᱜ ᱯᱮ ᱤᱧ ᱢᱤᱫᱴᱟᱝ ᱰᱤᱡᱟᱭᱤᱱ ᱤᱧ ᱵᱮᱱᱟᱣ ᱮᱫᱟ, ᱦᱮᱸ, ᱢᱟᱱᱮ ᱪᱮᱫ ᱦᱚᱸ ᱵᱟᱹᱧ ᱵᱟᱲᱟᱭᱟ, ᱡᱟᱥᱴ ᱢᱤᱫᱴᱟᱝ ᱰᱤᱡᱟᱭᱤᱱ ᱤᱧ ᱵᱮᱱᱟᱣ ᱮᱫᱟ᱾ ᱟᱨ ᱞᱟᱛᱟᱨ ᱨᱮ ᱧᱮᱞ ᱫᱟᱯᱮ ᱤᱭᱟᱹ ᱢᱮᱱᱟᱜᱼᱟ, ᱯᱞᱟᱥ ᱢᱮᱱᱟᱜᱼᱟ, ᱯᱞᱟᱥ ᱨᱤᱧ ᱠᱞᱤᱠ ᱠᱮᱫᱟ᱾ ᱦᱮᱸ᱾ ᱯᱞᱟᱥ ᱨᱮ ᱠᱞᱤᱠ ᱠᱟᱛᱮ ᱦᱩᱭᱩᱜ ᱠᱟᱱᱟ ᱤᱧᱮ ᱩᱫᱩᱜ ᱟᱹᱧ ᱠᱟᱱᱟ ᱡᱮ ᱚᱠᱟ ᱯᱷᱚᱨᱢᱮᱴ ᱛᱮᱢ ᱟᱢ ᱰᱤᱡᱟᱭᱤᱱ ᱮᱢ, ᱠᱨᱤᱭᱮᱴ ᱱᱤᱭᱩ, ᱦᱮᱸ ᱥᱮ᱾ ᱤᱧ ᱫᱩᱧ ᱞᱟᱹᱭᱫᱟ ᱤᱱᱥᱴᱟᱜᱨᱟᱢ ᱯᱳᱥᱴ, ᱡᱟᱦᱟᱸ ᱪᱮᱛᱟᱱ ᱨᱮ ᱢᱮᱱᱟᱜᱼᱟ ᱤᱱᱥᱴᱟᱜᱨᱟᱢ ᱯᱳᱥᱴ ᱨᱤᱧ ᱠᱞᱤᱠ ᱠᱮᱫᱟ᱾ ᱟᱫᱚ ᱢᱤᱫᱴᱟᱝ ᱵᱞᱮᱝᱠ ᱯᱮᱡᱽ ᱤᱧ ᱴᱷᱮᱱ ᱩᱰᱩᱠ ᱮᱱᱟ, ᱦᱮᱸ ᱥᱮ᱾ ᱚᱱᱟ 4:5 ᱨᱮᱥᱤᱭᱳ ᱛᱮ ᱢᱤᱫᱴᱟᱝ ᱤᱧ ᱵᱞᱮᱝᱠ ᱯᱮᱡᱽ ᱮ ᱮᱢᱟᱫᱤᱧᱟᱭ, ᱠᱷᱟᱹᱞᱤ ᱯᱮᱡᱽ ᱟᱨᱠᱤ, ᱵᱞᱮᱝᱠ ᱯᱮᱡᱽ ᱢᱤᱱᱥ ᱠᱷᱟᱹᱞᱤ ᱯᱮᱡᱽ, ᱠᱷᱟᱹᱞᱤ ᱯᱮᱡᱽ ᱮ ᱮᱢᱟᱫᱤᱧᱟᱭ᱾ ᱟᱫᱚ ᱤᱧ ᱱᱚᱰᱮᱧ ᱟᱹᱜᱩᱭᱮᱫᱟ ᱦᱩᱭᱩᱜ ᱠᱟᱱᱟ ᱨᱳᱡᱽ, ᱦᱮᱸ ᱥᱮ, ᱨᱳᱡᱽ ᱤᱧ ᱟᱹᱜᱩᱭᱮᱫᱟ, ᱱᱚᱣᱟᱴᱟᱜ ᱤᱧ ᱵᱟᱪᱷᱟᱣ ᱞᱮᱫᱟ, ᱦᱮᱸ, ᱱᱚᱣᱟᱧ ᱟᱹᱜᱩ ᱠᱮᱫᱟ, ᱦᱮᱸ ᱥᱮ, ᱱᱚᱰᱮᱧ ᱟᱹᱜᱩ ᱠᱮᱫᱟ᱾ ᱫᱮᱱ ᱦᱩᱭᱩᱜ ᱠᱟᱱᱟ ᱱᱚᱰᱮ ᱡᱟᱥᱴ ᱮᱠᱫᱚᱢ ᱱᱚᱨᱢᱟᱞ, ᱦᱮᱸ ᱥᱮ᱾ ᱟᱫᱚ ᱤᱧ ᱦᱩᱭᱩᱜ ᱠᱟᱱᱟ ᱱᱚᱰᱮ ᱢᱤᱫᱴᱟᱝ ᱥᱩᱫᱷᱩ ᱱᱚᱝᱠᱟ ᱚᱞ ᱞᱮᱠᱷᱟᱱ ᱫᱚ ᱠᱟᱹᱴᱤᱡ ᱵᱷᱟᱜᱮ ᱴᱷᱤᱠ ᱰᱤᱡᱟᱭᱤᱱ ᱤᱧ ᱵᱮᱱᱟᱣ ᱞᱟᱹᱜᱤᱫ ᱟᱨᱠᱤ᱾ ᱟᱫᱚ ᱱᱚᱰᱮᱧ ᱚᱞ ᱮᱫᱟ, ᱥᱚᱨᱤ, ᱵᱟᱦᱟ ᱵᱟᱜᱟᱱ᱾ ᱡᱟᱥᱴ ᱮᱢᱱᱤ ᱱᱚᱣᱟ ᱫᱚ ᱟᱯᱮ ᱵᱩᱡᱷᱟᱹᱣ ᱦᱚᱪᱚ ᱞᱟᱹᱜᱤᱫ ᱤᱧ ᱚᱞ ᱮᱫᱟ ᱟᱨᱠᱤ᱾ ᱟᱫᱚ ᱦᱚᱸᱜᱼᱚ ᱱᱟ ᱡᱟᱦᱟᱸ ᱵᱞᱮᱠ ᱠᱟᱞᱟᱨ ᱢᱮᱱᱟᱜᱼᱟ, ᱚᱱᱟ ᱠᱟᱞᱟᱨ ᱤᱧ ᱪᱮᱧᱡᱟ, ᱴᱮᱠᱥᱴ ᱨᱮᱱᱟᱜ ᱠᱟᱞᱟᱨ᱾ ᱤᱧ ᱫᱩᱧ ᱢᱮᱱ ᱠᱟᱜ ᱯᱮᱭᱟ ᱯᱷᱳᱴᱳ ᱨᱮᱱᱟᱜ ᱡᱟᱦᱟᱸ ᱦᱤᱡᱩᱜᱼᱟ ᱠᱟᱞᱟᱨ, ᱚᱱᱟ ᱠᱟᱞᱟᱨ ᱜᱮ ᱱᱚᱰᱮ ᱤᱭᱩᱡᱽ ᱦᱩᱭᱩᱜᱼᱟ, ᱵᱩᱡᱽ ᱫᱟᱯᱮ? ᱮᱸᱰᱮᱠᱷᱟᱱ ᱫᱚ ᱱᱚᱣᱟ ᱟᱹᱰᱤ ᱪᱮᱦᱨᱟ ᱧᱮᱞᱚᱜᱼᱟ᱾ ᱵᱩᱡᱽ ᱫᱟᱲᱮᱭᱟᱜ ᱠᱟᱱᱟ ᱯᱮ ᱛᱚ? ᱧᱮᱞ ᱯᱮ, ᱚᱱᱟ ᱡᱟᱦᱟᱸ ᱨᱳᱡᱽ ᱨᱮᱱᱟᱜ ᱡᱟᱦᱟᱸ ᱠᱟᱞᱟᱨ ᱠᱟᱱᱟ, ᱢᱟᱱᱮ ᱚᱱᱟ ᱜᱩᱞᱟᱹᱪ ᱵᱟᱦᱟ ᱨᱮᱱᱟᱜ ᱡᱟᱦᱟᱸ ᱠᱟᱞᱟᱨ ᱠᱟᱱᱟ, ᱚᱱᱟ ᱠᱟᱞᱟᱨ ᱛᱮᱜᱮ ᱱᱚᱣᱟ ᱵᱟᱦᱟ ᱵᱟᱜᱟᱱ, ᱚᱱᱟ ᱣᱟᱨᱰ ᱤᱧ ᱚᱞ, ᱚᱱᱟ ᱥᱮᱱᱴᱮᱱᱥ, ᱚᱱᱟ ᱯᱩᱨᱟᱹ ᱚᱞ ᱠᱟᱹᱫᱟᱹᱧ ᱟᱨᱠᱤ, ᱵᱩᱡᱽ ᱫᱟᱯᱮ ᱛᱚ? ᱦᱮᱸ᱾ ᱟᱪᱪᱷᱟ, ᱤᱧᱟᱹᱜ ᱨᱚᱲ ᱠᱚᱯᱮ ᱵᱩᱡᱽ ᱫᱟᱲᱮᱭᱟᱜ ᱠᱟᱱᱟ ᱛᱚ? ᱵᱟᱹᱠᱤ ᱠᱚ? ᱦᱚᱸ, ᱦᱚᱸ, ᱵᱩᱡᱷᱟᱹᱜ ᱠᱟᱱᱟᱞᱮ᱾ ᱡᱟᱦᱟᱸᱭ ᱡᱩᱫᱤ ᱵᱟᱯᱮ ᱵᱩᱡᱽ ᱫᱟ, ᱞᱟᱹᱭ ᱯᱮ᱾ ᱵᱩᱡᱷᱟᱹᱜ ᱠᱟᱱᱟ᱾ ᱤᱧᱟᱹᱜ ᱨᱚᱲ ᱠᱚ ᱴᱷᱤᱠ ᱴᱷᱟᱠ ᱡᱩᱫᱤ ᱯᱮ ᱵᱩᱡᱽ ᱫᱟᱲᱮᱭᱟᱜ ᱠᱟᱱ ᱠᱷᱟᱱ ᱵᱷᱟᱜᱮ ᱜᱮ ᱟᱨᱠᱤ᱾ ᱟᱨ ᱫᱤᱱ ᱫᱤᱱ ᱛᱮᱯᱮ ᱵᱩᱡᱟ, ᱵᱟᱝ ᱵᱟᱝ ᱫᱚ ᱪᱮᱫ ᱦᱚᱸ ᱵᱟᱝ ᱠᱟᱱᱟ᱾ ᱯᱷᱚᱱᱴ ᱤᱧ ᱫᱩᱧ ᱞᱟᱹᱭᱫᱟ ᱯᱷᱚᱱᱴ ᱠᱟᱹᱴᱤᱡ ᱤᱧ ᱪᱮᱧᱡᱟ, ᱦᱮᱸ ᱥᱮ, ᱠᱟᱹᱴᱤᱡ ᱥᱴᱟᱭᱞᱤᱥ ᱯᱷᱚᱱᱴ ᱤᱧ ᱮᱢᱟᱜᱼᱟ᱾ ᱚᱱᱟ ᱫᱚ ᱟᱨᱦᱚᱸ ᱟᱹᱲᱤᱥ ᱜᱮ ᱧᱮᱞ ᱮᱱᱟ᱾ ᱟᱪᱪᱷᱟ, ᱱᱚᱣᱟ ᱜᱤᱧ ᱫᱚᱦᱚ ᱠᱟᱜ ᱜᱮ, ᱦᱮᱸ ᱥᱮ᱾ ᱡᱟᱥᱴ ᱱᱤᱛᱚᱜ ᱱᱚᱝᱠᱟ᱾ ᱱᱚᱣᱟ ᱫᱚ ᱥᱤᱢᱯᱤᱞ ᱢᱤᱫᱴᱟᱝ ᱰᱤᱡᱟᱭᱤᱱ ᱤᱧ ᱵᱮᱱᱟᱣ ᱠᱮᱫᱟ, ᱵᱩᱡᱽ ᱠᱮᱫᱟ ᱯᱮ? ᱵᱟᱦᱟ ᱵᱟᱜᱟᱱ ᱢᱤᱫᱴᱟᱝ ᱚᱞ ᱠᱟᱛᱮ ᱢᱤᱫᱴᱟᱝ ᱥᱤᱢᱯᱤᱞ ᱢᱤᱫᱴᱟᱝ ᱰᱤᱡᱟᱭᱤᱱ ᱤᱧ ᱵᱮᱱᱟᱣ ᱠᱮᱫᱟ᱾ ᱚᱱᱟ ᱢᱤᱫᱴᱟᱝ ᱰᱤᱡᱟᱭᱤᱱ ᱦᱩᱭᱱᱟ, ᱦᱮᱸ ᱥᱮ᱾ ᱟᱨᱦᱚᱸ ᱡᱩᱫᱤ ᱟᱨᱦᱚᱸ ᱱᱚᱱᱛᱮ ᱜᱚᱦᱚᱲ ᱞᱮᱠᱷᱟᱱ ᱜᱮ ᱟᱨ ᱢᱤᱫᱴᱟᱝ, ᱟᱪᱪᱷᱟ, ᱚᱱᱟ ᱩᱱᱟᱹᱜ ᱠᱚᱢᱯᱞᱤᱠᱮᱥᱚᱱ ᱡᱤᱱᱤᱥ ᱠᱚᱫᱚ ᱵᱟᱹᱧ ᱥᱮᱬᱟ ᱟᱯᱮᱭᱟ ᱱᱤᱛᱚᱜ, ᱡᱟᱥᱴ ᱱᱚᱣᱟ ᱢᱤᱫᱴᱟᱝ ᱰᱤᱡᱟᱭᱤᱱ ᱦᱩᱭᱱᱟ, ᱦᱮᱸ ᱥᱮ᱾ ᱟᱨᱦᱚᱸ ᱡᱩᱫᱤ ᱡᱟᱦᱟᱸ ᱯᱮ ᱢᱚᱱᱮᱭᱟ, ᱥᱟᱯᱳᱡᱽ ᱟᱯᱮ ᱮᱞᱤᱢᱮᱱᱴ ᱨᱮ ᱪᱟᱞᱟᱣ ᱠᱟᱛᱮ ᱢᱤᱫᱴᱟᱝ ᱡᱤᱱᱤᱥ ᱟᱯᱮ ᱠᱚ ᱢᱮᱛᱟ ᱯᱮ ᱠᱟᱱᱟ, ᱢᱤᱫᱴᱟᱝ ᱰᱤᱡᱟᱭᱤᱱ ᱵᱮᱱᱟᱣ ᱠᱟᱛᱮ ᱮᱢᱟᱹᱧ ᱯᱮ᱾ ᱚᱱᱟ ᱫᱚ ᱦᱩᱭᱩᱜ ᱠᱟᱱᱟ ᱤᱭᱟᱹ ᱨᱮᱱᱟᱜ ᱰᱤᱡᱟᱭᱤᱱ, ᱪᱮᱫ ᱠᱚ ᱞᱟᱹᱭᱟ? ᱢᱤᱫᱴᱟᱝ ᱦᱩᱭᱩᱜ ᱠᱟᱱᱟ, ᱢᱤᱫᱴᱟᱝ ᱰᱤᱡᱟᱭᱤᱱ ᱞᱟᱹᱭ ᱯᱮᱥᱮ, ᱢᱤᱫᱴᱟᱝ, ᱚᱱᱟ ᱡᱷᱚᱛᱚ ᱵᱟᱨ ᱜᱮ ᱚᱱᱟ ᱮᱠᱡᱟᱢᱯᱮᱞ ᱤᱧ ᱮᱢ ᱠᱟᱫᱟ᱾ ᱱᱤᱭᱟᱹ ᱫᱷᱟᱣ ᱫᱚ ᱠᱟᱹᱴᱤᱡ ᱟᱞᱟᱜᱽ ᱴᱟᱭᱤᱯ ᱨᱮᱱᱟᱜ ᱮᱠᱡᱟᱢᱯᱮᱞ ᱮᱢ ᱵᱩᱡᱷᱟᱹᱣᱤᱧ ᱠᱟᱱᱟ᱾ ᱚᱱᱟ ᱫᱚ ᱦᱩᱭᱩᱜ ᱠᱟᱱᱟ, ᱪᱮᱫ ᱤᱧ ᱞᱟᱹᱭ ᱠᱮᱫᱟ? ᱪᱮᱫ ᱠᱚ ᱞᱟᱹᱭᱟ, ᱤᱭᱟᱹ ᱨᱮᱱᱟᱜ ᱰᱤᱡᱟᱭᱤᱱ, ᱪᱮᱫ ᱠᱚ ᱞᱟᱹᱭᱟ, ᱵᱷᱟᱜᱮ ᱧᱚᱜ ᱵᱩᱡᱷᱟᱹᱜ ᱢᱟ᱾ ᱢᱤᱫᱴᱟᱝ ᱢᱮᱛᱟ ᱯᱮ ᱠᱟᱹᱱᱟᱹᱧ᱾ ᱟᱪᱪᱷᱟ, ᱵᱟᱯᱞᱟ ᱨᱮᱱᱟᱜ ᱠᱟᱨᱰ, ᱦᱮᱸ ᱥᱮ, ᱵᱟᱯᱞᱟ ᱨᱮᱱᱟᱜ ᱠᱟᱨᱰ ᱵᱮᱱᱟᱣ ᱠᱚ ᱢᱮᱛᱟ ᱯᱮ ᱠᱟᱱᱟ, ᱦᱮᱸ ᱥᱮ ᱵᱟᱝ? ᱦᱮᱸ, ᱦᱮᱸ᱾ ᱵᱟᱯᱞᱟ ᱨᱮᱱᱟᱜ ᱢᱤᱫᱴᱟᱝ ᱠᱟᱨᱰ ᱵᱮᱱᱟᱣ ᱠᱚ ᱢᱮᱛᱟ ᱯᱮ ᱠᱟᱱᱟ᱾ ᱟᱫᱚ ᱟᱯᱮ ᱪᱤᱠᱟ ᱠᱟᱛᱮ ᱯᱮ ᱵᱮᱱᱟᱣᱟ ᱠᱮᱱᱵᱷᱟ ᱨᱮ? ᱡᱟᱥᱴ ᱢᱟᱱᱮ ᱤᱧ ᱫᱚ ᱟᱹᱰᱤ ᱠᱤᱪᱷᱩ ᱯᱟᱹᱛᱤ, ᱢᱟᱱᱮ ᱮᱠᱫᱚᱢ ᱥᱟᱱᱛᱟᱲᱟᱜ ᱪᱷᱚᱵᱤ ᱫᱚ ᱠᱤᱱᱛᱩ ᱵᱟᱝ ᱦᱤᱡᱩᱜᱼᱟ, ᱚᱱᱟ ᱫᱚ ᱠᱟᱹᱴᱤᱡ ᱢᱟᱱᱮ ᱚᱱᱟ ᱫᱚ ᱟᱯᱞᱳᱰ ᱠᱟᱜ ᱦᱩᱭᱩᱜᱼᱟ᱾ ᱡᱟᱥᱴ ᱞᱟᱹᱭ ᱯᱮ, ᱟᱯᱮ ᱢᱚᱱᱮ ᱯᱮ ᱡᱮ ᱫᱤᱠᱩᱣᱟᱜ ᱵᱟᱯᱞᱟ ᱨᱮᱱᱟᱜ ᱟᱨᱠᱤ, ᱢᱟᱱᱮ ᱡᱮᱦᱮᱛᱩ ᱱᱚᱣᱟ ᱰᱤᱡᱟᱭᱤᱱ ᱮᱢ ᱵᱟᱲᱟᱭᱟ ᱛᱚ, ᱱᱚᱣᱟ ᱠᱟᱹᱢᱤᱢ ᱵᱟᱲᱟᱭᱟ, ᱚᱱᱟ ᱠᱷᱟᱹᱛᱤᱨ ᱛᱮ ᱢᱤᱫᱴᱟᱝ ᱫᱤᱠᱩ ᱟᱢᱤᱡ ᱡᱟᱦᱟᱸᱭ ᱜᱟᱛᱮ ᱠᱟᱱᱟᱭ, ᱩᱱᱤ ᱞᱟᱹᱭᱫᱟᱭ ᱤᱧᱟᱹᱜ ᱵᱟᱯᱞᱟ ᱨᱮᱱᱟᱜ ᱠᱟᱨᱰ ᱵᱮᱱᱟᱣ ᱠᱟᱹᱛᱤᱧ ᱢᱮ, ᱦᱮᱸ ᱥᱮ᱾ ᱟᱫᱚ ᱦᱚᱸᱜᱼᱚ ᱱᱚᱝᱠᱟ ᱱᱚᱰᱮ ᱮᱞᱤᱢᱮᱱᱴ ᱨᱮ ᱦᱮᱡ ᱠᱟᱛᱮ ᱪᱮᱫ ᱯᱮ ᱥᱟᱨᱪᱟ ᱞᱟᱹᱭ ᱯᱮᱥᱮ? ᱵᱟᱯᱞᱟ ᱨᱮᱱᱟᱜ ᱤᱝᱨᱮᱡᱤ ᱪᱮᱫ ᱠᱟᱱᱟ? Marriage. Invitation card. Invitation card. Invitation card ᱫᱚ ᱜᱤᱨᱟᱹ ᱠᱟᱱᱟ ᱛᱚ᱾ Wedding card. ᱦᱮᱸ, ᱚᱱᱟ ᱛᱚ ᱵᱟᱯᱞᱟ ᱠᱟᱨᱰ, ᱦᱳᱭ᱾ ᱟᱫᱚ ᱚᱱᱟ ᱨᱤᱞᱮᱴᱮᱰ ᱪᱮᱫ ᱠᱟᱱᱟ? ᱢᱮᱨᱮᱡᱽ ᱯᱮ ᱚᱞ ᱞᱮᱱᱠᱷᱟᱱ ᱜᱮ ᱚᱱᱟ ᱨᱤᱞᱮᱴᱮᱰ ᱟᱹᱰᱤ ᱠᱤᱪᱷᱩ ᱯᱮ ᱧᱟᱢᱟ ᱯᱮ, ᱦᱮᱸ ᱥᱮ? ᱚᱱᱟ ᱨᱮᱱᱟᱜ ᱮᱞᱤᱢᱮᱱᱴ ᱯᱮ ᱧᱟᱢᱟ, ᱢᱟᱱᱮ ᱡᱟᱦᱟᱸ ᱜᱮᱯᱮ ᱯᱟᱸᱡᱟᱭᱮᱫᱟ ᱚᱱᱟ ᱨᱮᱱᱟᱜ ᱮᱞᱤᱢᱮᱱᱴ ᱯᱮ ᱧᱟᱢᱟ ᱯᱮ ᱱᱚᱰᱮ ᱟᱨᱠᱤ, ᱵᱩᱡᱽ ᱠᱮᱫᱟ ᱯᱮ? ᱡᱟᱦᱟᱸ ᱚᱞ ᱠᱟᱛᱮ ᱯᱮ ᱥᱟᱨᱪᱟ ᱚᱱᱟᱜᱮ ᱱᱚᱰᱮ ᱯᱮ ᱧᱟᱢᱟ ᱯᱮ᱾ ᱟᱫᱚ ᱡᱟᱥᱴ ᱤᱧ ᱞᱟᱹᱭᱫᱟ, ᱟᱪᱪᱷᱟ, ᱚᱱᱟ ᱨᱤᱞᱮᱴᱮᱰ ᱧᱮᱞ ᱯᱮ, ᱚᱱᱟ ᱨᱤᱞᱮᱴᱮᱰ ᱟᱹᱰᱤ ᱠᱤᱪᱷᱩ ᱜᱮ ᱦᱤᱡᱩᱜ ᱠᱟᱱᱟ᱾ ᱟᱫᱚ ᱱᱚᱣᱟ ᱠᱚ ᱵᱷᱤᱛᱤᱨ ᱨᱮ ᱡᱟᱦᱟᱸᱴᱟᱜ ᱜᱮ ᱟᱯᱮ ᱢᱤᱫᱴᱟᱝ ᱵᱟᱪᱷᱟᱣ ᱦᱩᱭᱩᱜ ᱛᱟᱯᱮᱭᱟ, ᱡᱟᱦᱟᱸᱭ ᱪᱮᱫᱠᱟᱱ ᱵᱟᱯᱞᱟ ᱠᱟᱱᱟᱭ, ᱦᱮᱸ ᱥᱮ, ᱪᱮᱫᱠᱟᱱ ᱫᱤᱠᱩ ᱠᱟᱱᱟᱭ, ᱪᱮᱫᱠᱟ, ᱦᱤᱱᱫᱩ ᱵᱷᱤᱛᱤᱨ ᱨᱮ ᱛᱚ ᱟᱨᱦᱚᱸ ᱟᱹᱰᱤ ᱨᱚᱠᱚᱢ ᱵᱷᱟᱜᱽ ᱢᱮᱱᱟᱜ ᱛᱟᱠᱚᱣᱟ ᱛᱚ᱾ ᱛᱚ ᱚᱱᱠᱟᱱ ᱜᱮ ᱢᱤᱫᱴᱟᱝ ᱮᱞᱤᱢᱮᱱᱴ, ᱚᱱᱠᱟᱱ ᱜᱮ ᱠᱟᱯᱮᱞ ᱱᱚᱰᱮ ᱯᱮ ᱯᱟᱸᱡᱟ ᱠᱤᱱᱟ, ᱯᱟᱸᱡᱟ ᱠᱟᱛᱮ ᱚᱸᱰᱮ ᱮᱢ ᱯᱮ, ᱦᱮᱸ ᱥᱮ᱾ ᱤᱧ ᱦᱩᱭᱩᱜ ᱠᱟᱱᱟ ᱡᱟᱥᱴ ᱤᱧ ᱫᱚ ᱱᱚᱣᱟᱴᱟᱜ ᱤᱧ ᱮᱢ ᱠᱮᱫᱟ, ᱱᱚᱣᱟ ᱢᱤᱫᱴᱟᱝ ᱤᱧ ᱥᱤᱞᱮᱠᱴ ᱠᱮᱫ ᱠᱤᱱᱟ, ᱦᱮᱸ᱾ ᱥᱤᱞᱮᱠᱴ ᱠᱟᱛᱮ ᱤᱧ ᱩᱱᱠᱤᱱᱤᱧ ᱦᱩᱰᱤᱧ ᱠᱮᱫ ᱠᱤᱱᱟ, ᱦᱩᱰᱤᱧ ᱠᱟᱛᱮ ᱱᱚᱰᱮᱧ ᱫᱚᱦᱚ ᱠᱮᱫᱟ᱾ ᱱᱚᱣᱟ ᱫᱚ ᱢᱟᱱᱮ ᱟᱹᱰᱤ ᱪᱮᱦᱨᱟ ᱫᱚ ᱵᱟᱝ ᱦᱩᱭᱩᱜ ᱠᱟᱱᱟ, ᱡᱟᱥᱴ ᱟᱯᱮ ᱵᱩᱡᱷᱟᱹᱣ ᱯᱮ ᱞᱟᱹᱜᱤᱫ ᱟᱨᱠᱤ, ᱢᱟᱱᱮ ᱯᱩᱨᱟᱹᱯᱩᱨᱤ ᱵᱷᱟᱜᱮ ᱵᱮᱱᱟᱣ ᱞᱟᱹᱜᱤᱫ ᱫᱚ ᱯᱩᱨᱟᱹ ᱢᱤᱫᱴᱟᱝ ᱫᱤᱱ ᱞᱟᱜᱟᱜᱼᱟ, ᱢᱤᱫᱴᱟᱝ ᱢᱟᱱᱮ ᱦᱚᱭᱛᱳ ᱤᱧ ᱫᱚ ᱩᱱ ᱜᱷᱟᱹᱲᱤᱡ ᱫᱚ ᱵᱟᱝ ᱞᱟᱜᱟᱣ ᱤᱧᱟᱹ, ᱱᱮᱛᱟᱨ ᱫᱚᱧ ᱯᱩᱨᱟᱹᱧ ᱯᱟᱹᱨᱠᱟᱹᱣ ᱪᱟᱵᱟ ᱟᱠᱟᱱᱟ᱾ ᱟᱫᱚ ᱦᱳᱭ, ᱧᱮᱞ ᱯᱮ, ᱡᱟᱥᱴ ᱱᱚᱝᱠᱟᱱ ᱢᱤᱫᱴᱟᱝ ᱠᱟᱯᱮᱞ ᱤᱧ ᱱᱚᱰᱮᱧ ᱤᱭᱟᱹ ᱠᱮᱫ ᱠᱤᱱᱟ᱾ ᱫᱮᱱ ᱦᱩᱭᱩᱜ ᱠᱟᱱᱟ, ᱟᱫᱚ ᱪᱮᱫ, ᱢᱟᱱᱮ, ᱱᱤᱡᱮᱛᱮ ᱡᱩᱫᱤ ᱯᱮ ᱵᱮᱱᱟᱣᱟ ᱱᱚᱝᱠᱟ ᱠᱟᱛᱮ ᱟᱨᱠᱤ, ᱢᱤᱫᱴᱟᱝ ᱮᱞᱤᱢᱮᱱᱴ ᱵᱟᱪᱷᱟᱣ ᱦᱚᱸ ᱚᱱᱠᱟ ᱠᱟᱛᱮ ᱠᱚᱨᱟᱣ ᱦᱩᱭᱩᱜ ᱛᱟᱯᱮᱭᱟ᱾ ᱟᱨ ᱡᱩᱫᱤ ᱚᱞᱨᱮᱰᱤ ᱡᱩᱫᱤ ᱞᱟᱹᱭᱟ ᱯᱮ ᱰᱤᱡᱟᱭᱤᱱ, ᱟᱪᱪᱷᱟ, ᱚᱱᱟ ᱠᱷᱟᱱ ᱫᱚ ᱠᱩᱢᱵᱽᱲᱩ ᱛᱚ, ᱚᱱᱟ ᱫᱚ ᱱᱤᱛᱚᱜ ᱠᱷᱚᱱ ᱫᱚ ᱵᱟᱹᱧ ᱥᱮᱬᱟ ᱟᱯᱮᱭᱟ᱾ ᱟᱫᱚ ᱱᱚᱰᱮ ᱦᱚᱸᱜᱼᱚᱭ ᱴᱮᱠᱥᱴ ᱨᱮᱯᱮ ᱠᱞᱤᱠ ᱞᱮᱱᱠᱷᱟᱱ ᱜᱮ ᱴᱮᱠᱥᱴ ᱦᱤᱡᱩᱜᱼᱟ᱾ ᱴᱮᱠᱥᱴ ᱢᱤᱱᱥ ᱚᱸᱰᱮ ᱚᱞ ᱦᱩᱭᱩᱜ ᱛᱟᱵᱚᱱᱟ, ᱦᱮᱸ ᱥᱮ᱾ ᱟᱫᱚ ᱤᱧ ᱦᱚᱸ ᱚᱸᱰᱮ ᱦᱮᱰᱤᱝ ᱢᱮᱱᱟᱜᱼᱟ, ᱦᱮᱰᱤᱝ ᱦᱚᱸᱯᱮ ᱠᱚᱨᱟᱣ ᱫᱟᱲᱮᱭᱟᱜᱼᱟ, ᱦᱮᱰᱤᱝ ᱨᱮᱦᱚᱸ ᱯᱮ ᱠᱚᱨᱟᱣ ᱫᱟᱲᱮᱭᱟᱜᱼᱟ᱾ ᱟᱨ ᱚᱞᱨᱮᱰᱤ ᱢᱟᱱᱮ ᱵᱟᱭ ᱰᱤᱯᱷᱚᱞᱴ ᱠᱤᱪᱷᱩ ᱛᱟᱦᱮᱱ ᱜᱮᱭᱟ ᱟᱨᱠᱤ, ᱯᱷᱚᱱᱴ ᱠᱚ ᱛᱟᱦᱮᱱ ᱜᱮᱭᱟ, ᱚᱱᱟ ᱠᱚ ᱡᱩᱫᱤ ᱯᱮ ᱤᱭᱩᱡᱟ, ᱚᱱᱟ ᱠᱚᱦᱚᱸ ᱵᱷᱟᱜᱮ ᱜᱮ ᱧᱮᱞᱚᱜᱼᱟ᱾ ᱫᱮᱱ ᱦᱩᱭᱩᱜ ᱠᱟᱱᱟ, ᱤᱧ ᱫᱚ ᱱᱚᱣᱟᱧ ᱤᱭᱟᱹ ᱠᱮᱫᱟ, ᱱᱚᱜᱼᱚ ᱱᱚᱣᱟ᱾ ᱫᱮᱱ ᱦᱩᱭᱩᱜ ᱠᱟᱱᱟ, ᱪᱮᱫ ᱯᱮ ᱚᱞᱟ ᱱᱚᱰᱮ? ᱥᱟᱹᱜᱩᱱ ᱵᱟᱯᱞᱟ, ᱦᱮᱸ ᱥᱮ? ᱡᱟᱦᱟᱸ ᱫᱤᱠᱩ ᱡᱟᱦᱟᱸᱭ ᱠᱚ ᱚᱞᱟ ᱠᱚ, ᱟᱠᱚ ᱫᱤᱠᱩᱣᱟᱜ ᱠᱚ ᱚᱞ ᱛᱟᱠᱚᱣᱟ, ᱤᱧ ᱫᱚ ᱡᱟᱥᱴ ᱥᱟᱱᱛᱟᱲᱟᱜ ᱜᱤᱧ ᱚᱞ ᱠᱮᱫᱟ᱾ ᱤᱧ ᱫᱚ ᱱᱩᱠᱤᱱ ᱫᱚ ᱥᱟᱱᱛᱟᱲ ᱞᱮᱠᱟ ᱫᱚ ᱵᱟᱝᱠᱤᱱ ᱵᱩᱡᱷᱟᱹᱜ ᱠᱟᱱᱟ, ᱥᱟᱱᱛᱟᱲᱟᱜ ᱠᱷᱟᱱ ᱫᱚ ᱟᱨᱚ ᱟᱞᱟᱜᱽ ᱴᱟᱭᱤᱯ ᱨᱮᱱᱟᱜ ᱮᱞᱤᱢᱮᱱᱴ ᱤᱭᱩᱡᱽ ᱦᱩᱭᱩᱜᱼᱟ, ᱚᱱᱟ ᱠᱚᱫᱚ ᱱᱚᱰᱮ ᱫᱚ ᱵᱟᱹᱱᱩᱜᱼᱟ᱾ ᱚᱱᱟ ᱠᱚᱫᱚ ᱟᱞᱟᱫᱟ ᱛᱮ ᱱᱤᱡᱮᱛᱮ ᱟᱯᱞᱳᱰ ᱦᱩᱭᱩᱜᱼᱟ, ᱵᱩᱡᱽ ᱠᱮᱫᱟ ᱯᱮ? ᱤᱧ ᱡᱮᱢᱚᱱ ᱢᱤᱫᱴᱟᱝ ᱠᱟᱹᱢᱤ ᱞᱮᱫᱟ, ᱵᱟᱯᱞᱟ ᱨᱮᱱᱟᱜ ᱢᱤᱫᱴᱟᱝ ᱵᱮᱱᱟᱣ ᱞᱮᱫᱟ, ᱩᱫᱩᱜ ᱟᱯᱮ ᱢᱮᱱᱟᱜ ᱟᱥᱮ ᱵᱟᱝ, ᱚᱱᱟ ᱢᱮᱱᱟᱜ ᱠᱷᱟᱱ᱾ ᱚᱱᱟ ᱰᱤᱡᱟᱭᱤᱱ ᱵᱮᱱᱟᱜ ᱠᱟᱱᱟᱧ ᱩᱫᱩᱜ ᱟᱯᱮ ᱠᱟᱱᱟ᱾ ᱱᱚᱜᱼᱚᱭ ᱥᱟᱨᱡᱚᱢ ᱥᱟᱠᱟᱢ ᱠᱚ ᱥᱮᱱᱰ ᱟᱹᱫᱤᱧ ᱛᱟᱦᱮᱸᱫ᱾ ᱢᱮᱵᱤ ᱰᱤᱞᱤᱴ ᱠᱟᱹᱫᱟᱹᱧ ᱥᱮ ᱪᱤᱠᱟᱹ ᱠᱟᱹᱫᱟᱹᱧ, ᱟᱪᱪᱷᱟ, ᱚᱱᱟᱧ ᱯᱟᱸᱡᱟᱭᱟ᱾ ᱡᱟᱥᱴ ᱢᱤᱫᱴᱟᱝ ᱱᱚᱝᱠᱟᱧ ᱵᱮᱱᱟᱣ ᱠᱮᱫᱟ ᱟᱨᱠᱤ᱾ ᱱᱚᱰᱮ ᱡᱟᱦᱟᱱᱟᱜ ᱜᱮ ᱱᱚᱝᱠᱟ ᱡᱩᱫᱤ ᱯᱮ ᱵᱮᱱᱟᱣᱟ, ᱵᱟᱯᱞᱟ ᱨᱮᱱᱟᱜ ᱠᱟᱨᱰ ᱡᱩᱫᱤ ᱱᱚᱝᱠᱟ ᱯᱮ ᱵᱮᱱᱟᱣᱟ, ᱟᱨ ᱵᱟᱝᱠᱷᱟᱱ ᱫᱚ ᱦᱩᱭᱩᱜ ᱠᱟᱱᱟ ᱵᱷᱟᱸᱰᱟᱱ ᱨᱮᱱᱟᱜ ᱦᱚᱸ ᱠᱟᱨᱰ ᱵᱮᱱᱟᱣ ᱜᱟᱱᱚᱜᱼᱟ᱾ ᱡᱟᱦᱟᱸ ᱞᱮᱠᱟᱱᱟᱜ, ᱡᱟᱦᱟᱸ ᱜᱮᱯᱮ ᱢᱚᱱᱮᱭᱟ ᱰᱤᱡᱟᱭᱤᱱ ᱱᱚᱰᱮ ᱵᱮᱱᱟᱣ ᱠᱟᱛᱮ ᱚᱱᱟ ᱯᱮ ᱯᱨᱤᱱᱴ ᱩᱰᱩᱠ ᱫᱟᱲᱮᱭᱟᱜᱼᱟ ᱟᱯᱮᱭᱟᱜ ᱱᱤᱡᱮ ᱞᱮᱠᱟᱛᱮ, ᱵᱩᱡᱽ ᱠᱮᱫᱟ ᱯᱮ? ᱡᱮᱢᱚᱱ ᱟᱫᱚᱧ ᱩᱫᱩᱜ ᱟᱯᱮ ᱜᱮ ᱟᱨᱠᱤ, ᱢᱟᱱᱮ ᱪᱮᱫ ᱪᱮᱫ ᱰᱤᱡᱟᱭᱤᱱ ᱠᱚᱧ ᱵᱮᱱᱟᱣ ᱠᱟᱫᱟ, ᱤᱧᱟᱹᱜ ᱪᱮᱫ ᱪᱮᱫ ᱠᱚ ᱢᱟᱱᱮ ᱥᱮᱞ ᱠᱟᱹᱫᱟᱹᱧ, ᱴᱟᱠᱟ ᱫᱤᱭᱮ ᱪᱮᱫ ᱠᱚᱧ ᱥᱮᱞ ᱠᱟᱫᱟ ᱵᱮᱱᱟᱣ ᱠᱟᱛᱮ, ᱚᱱᱟᱧ ᱩᱫᱩᱜ ᱟᱯᱮ ᱠᱟᱱᱟ᱾ ᱟᱪᱪᱷᱟ, ᱦᱟᱯᱮ, ᱱᱚᱸᱰᱮ ᱠᱷᱚᱱᱟᱜ ᱫᱚ ᱵᱟᱝ᱾ ᱱᱚᱜᱼᱚᱭ ᱧᱮᱞ ᱧᱟᱢ ᱫᱟᱯᱮ, ᱚᱱᱟ ᱫᱚ ᱤᱧᱟᱹᱜ ᱢᱤᱫᱴᱤᱡ ᱜᱟᱛᱮ, ᱫᱚ ᱫᱟᱫᱟ ᱟᱨᱠᱤ, ᱢᱤᱫᱴᱤᱡ ᱫᱟᱫᱟ ᱠᱟᱱᱟᱭ᱾ ᱩᱱᱤᱭᱟᱜ ᱵᱟᱯᱞᱟ ᱨᱮᱱᱟᱜ ᱞᱟᱹᱭᱫᱟ ᱚᱱᱟ ᱥᱟᱨᱡᱚᱢ ᱥᱟᱠᱟᱢ ᱪᱮᱛᱟᱱ ᱨᱮ ᱱᱚᱣᱟ ᱠᱚ ᱚᱞ ᱛᱟᱦᱮᱱ ᱢᱟ᱾ ᱚᱱᱟ ᱯᱷᱳᱴᱳ ᱡᱟᱦᱟᱸ ᱟᱵᱚᱣᱟᱜ ᱥᱟᱱᱛᱟᱲᱟᱜ ᱵᱟᱯᱞᱟ ᱠᱟᱱᱟ, ᱟᱨ ᱱᱚᱣᱟ ᱯᱷᱳᱴᱳ ᱫᱚ ᱦᱩᱭᱩᱜ ᱠᱟᱱᱟ ᱵᱟᱦᱨᱮ ᱠᱷᱚᱱᱟᱜ, ᱢᱟᱱᱮ ᱮᱢ ᱠᱟᱣᱫᱤᱧᱟ, ᱠᱳᱞ ᱠᱟᱣᱫᱤᱧᱟ, ᱚᱱᱟᱧ ᱟᱯᱞᱳᱰ ᱠᱟᱫᱟ᱾ ᱟᱯᱞᱳᱰ ᱠᱟᱛᱮ ᱦᱩᱭ ᱠᱟᱱᱟ ᱟᱨᱠᱤ, ᱚᱱᱟ ᱵᱟᱯᱞᱟ ᱫᱚ ᱯᱟᱨᱚᱢᱮᱱ ᱛᱟᱹᱠᱤᱱᱟ᱾ ᱟᱫᱚ ᱚᱱᱟ ᱦᱩᱭᱩᱜ ᱠᱟᱱᱟ ᱠᱟᱛᱷᱟ᱾ ᱢᱟᱱᱮ ᱡᱷᱚᱛᱚ ᱠᱤᱪᱷᱩ ᱜᱮ ᱵᱮᱱᱟᱣ ᱜᱟᱱᱚᱜᱼᱟ ᱟᱨᱠᱤ, ᱚᱱᱟ ᱠᱮᱱᱵᱷᱟ ᱨᱮ, ᱚᱱᱟᱜᱤᱧ ᱩᱫᱩᱜ ᱟᱯᱮ ᱠᱟᱱᱟ ᱟᱨᱠᱤ᱾ ᱱᱚᱜᱼᱚᱭ, ᱟᱪᱪᱷᱟ, ᱥᱚᱨᱚᱥᱚᱛᱤ, ᱟᱪᱪᱷᱟ, ᱟᱪᱪᱷᱟ, ᱱᱚᱣᱟ ᱨᱮᱜᱮ ᱰᱤᱡᱟᱭᱤᱱ ᱠᱟᱫᱟᱭ, ᱴᱷᱤᱠ, ᱴᱷᱤᱠ, ᱴᱷᱤᱠ᱾ ᱱᱚᱣᱟ ᱵᱟᱯᱞᱟ ᱫᱚ ᱦᱚᱞᱟ ᱛᱟᱦᱮᱸ ᱠᱟᱱᱟ, ᱦᱚᱞᱟ ᱢᱟᱦᱫᱮᱨ ᱪᱟᱞᱟᱣ ᱮᱱᱟ᱾ ᱢᱳᱦᱤᱛ ᱥᱚᱨᱚᱥᱚᱛᱤ, ᱴᱷᱤᱠ, ᱴᱷᱤᱠ᱾ ᱛᱚ ᱱᱚᱣᱟ ᱦᱩᱭᱩᱜ ᱠᱟᱱᱟ ᱠᱟᱛᱷᱟ ᱟᱨᱠᱤ, ᱱᱚᱣᱟ ᱠᱚ